ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱪᱚᱞᱚ ᱛᱟᱦᱚᱞᱮ ᱛᱮᱦᱮᱧ ᱫᱚ ᱟᱵᱚ ᱵᱷᱟᱨᱚᱛᱤᱭᱚ ᱥᱚᱝᱵᱤᱫᱷᱟᱱ ᱵᱟ ᱡᱟᱦᱟᱸ ᱤᱱᱰᱤᱭᱟᱱ ᱠᱚᱱᱥᱴᱤᱴᱤᱭᱩᱥᱚᱱ ᱵᱚᱱ ᱢᱮᱱᱫᱟ, ᱚᱱᱟ ᱨᱮᱱᱟᱜ ᱥᱩᱪᱤ ᱯᱚᱛᱨᱚ ᱧᱮᱞᱟᱵᱚᱱ ᱟᱨ ᱚᱱᱟ ᱨᱮᱱᱟᱜ ᱯᱨᱚᱛᱷᱚᱢ ᱵᱟᱨᱭᱟ ᱪᱮᱯᱴᱟᱨ ᱛᱮᱦᱮᱧ ᱟᱞᱳᱪᱚᱱᱟᱭᱟᱵᱚᱱ᱾ ᱱᱚᱰᱮ ᱡᱮᱢᱚᱱ ᱵᱷᱟᱨᱚᱛᱤᱭᱚ ᱥᱚᱝᱵᱤᱫᱷᱟᱱ ᱨᱮ ᱟᱵᱚᱣᱟᱜ ᱦᱤᱥᱟᱹᱵ ᱛᱮ ᱡᱩᱫᱤ ᱵᱚᱱ ᱧᱮᱞᱟ ᱡᱮ ᱚᱠᱟ ᱠᱚ ᱟᱵᱚ ᱵᱚᱱ ᱯᱟᱲᱦᱟᱣᱟ, ᱚᱱᱟ ᱠᱚ ᱞᱟᱦᱟ ᱵᱚᱱ ᱧᱮᱞ ᱞᱮᱜᱮ, ᱚᱱᱟ ᱥᱤᱞᱮᱵᱟᱥᱴᱟ᱾ ᱱᱚᱰᱮ ᱡᱮᱢᱚᱱ ᱯᱨᱚᱛᱷᱚᱢ ᱨᱮ ᱢᱮᱱᱟᱜ ᱛᱟᱵᱚᱱᱟ ᱥᱚᱝᱵᱤᱫᱷᱟᱱ ᱨᱚᱪᱚᱱᱟ ᱨᱮᱱᱟᱜ ᱳᱭᱛᱤᱦᱟᱥᱤᱠ ᱯᱚᱴᱚᱵᱷᱩᱢᱤ, ᱛᱟᱨᱯᱚᱨ ᱜᱚᱱᱚᱯᱚᱨᱤᱥᱚᱫ ᱥᱚᱢᱯᱚᱨᱠᱮ ᱟᱞᱳᱪᱚᱱᱟᱭᱟᱵᱚᱱ, ᱥᱚᱝᱵᱤᱫᱷᱟᱱ ᱨᱮᱱᱟᱜ ᱵᱳᱭᱥᱤᱥᱴᱚ, ᱩৎᱥᱚ, ᱯᱨᱚᱥᱛᱟᱵᱚᱱᱟ, ᱵᱷᱟᱨᱚᱛᱤᱭᱚ ᱤᱭᱩᱱᱤᱭᱚᱱ, ᱚᱱᱟ ᱨᱮᱱᱟᱜ ᱵᱷᱩᱠᱷᱚᱱᱰᱚ, ᱱᱟᱜᱚᱨᱤᱠᱚᱛᱛᱚ, ᱛᱟᱨᱯᱚᱨᱮ ᱢᱳᱣᱞᱤᱠ ᱚᱫᱷᱤᱠᱟᱨ, ᱨᱟᱥᱴᱨᱚ ᱯᱚᱨᱤᱪᱟᱞᱚᱱᱟ ᱨᱮᱱᱟᱜ ᱱᱤᱨᱫᱮᱥᱢᱩᱞᱚᱠ ᱱᱤᱛᱤ ᱥᱚᱢᱩᱦᱚ, ᱢᱳᱣᱞᱤᱠ ᱠᱚᱨᱛᱚᱵᱵᱚ, ᱥᱚᱝᱠᱷᱟᱜᱚᱨᱤᱥᱴᱷᱚᱛᱟ, ᱠᱮᱱᱫᱨᱤᱭᱚ ᱥᱟᱥᱚᱱ ᱵᱤᱵᱷᱟᱜᱽ ᱚᱨᱛᱷᱟᱛ ᱨᱟᱥᱴᱨᱚᱯᱚᱛᱤ, ᱩᱯᱚᱨᱟᱥᱴᱨᱚᱯᱚᱛᱤ, ᱯᱨᱚᱫᱷᱟᱱ ᱢᱚᱱᱛᱨᱤ, ᱩᱯᱚᱯᱨᱚᱫᱷᱟᱱ ᱢᱚᱱᱛᱨᱤ, ᱟᱨ ᱠᱮᱱᱫᱨᱤᱭᱚ ᱟᱭᱤᱱ ᱵᱤᱵᱷᱟᱜᱽ, ᱞᱳᱠᱥᱚᱵᱷᱟ, ᱨᱟᱡᱽᱡᱚᱥᱚᱵᱷᱟ, ᱵᱷᱟᱨᱚᱛ ᱨᱮᱱᱟᱜ ᱵᱤᱪᱟᱨ ᱵᱤᱵᱷᱟᱜᱽ, ᱨᱟᱡᱽᱡᱚ ᱨᱮᱱᱟᱜ ᱡᱟᱦᱟᱸ ᱥᱟᱥᱚᱱ ᱵᱤᱵᱷᱟᱜᱽ ᱚᱱᱟ, ᱛᱟᱨᱯᱚᱨᱮ 15 ᱱᱟᱢᱵᱟᱨ ᱨᱮ ᱨᱟᱡᱽᱡᱚ ᱟᱭᱤᱱ ᱥᱚᱵᱷᱟ, ᱛᱟᱨᱯᱚᱨ ᱱᱚᱰᱮ 16 ᱱᱟᱢᱵᱟᱨ ᱚᱨᱛᱷᱟᱛ 16 ᱱᱟᱢᱵᱟᱨ ᱨᱮ ᱨᱟᱡᱽᱡᱚ ᱨᱮᱱᱟᱜ ᱵᱤᱪᱟᱨ ᱵᱤᱵᱷᱟᱜᱽ, ᱛᱟᱨᱯᱚᱨ ᱚᱫᱷᱚᱥᱛᱚᱱ ᱟᱫᱟᱞᱚᱛ, ᱥᱛᱷᱟᱱᱤᱭᱚ ᱥᱟᱭᱚᱛᱛᱚ ᱥᱟᱥᱚᱱ ᱵᱮᱵᱚᱥᱛᱷᱟ, ᱠᱮᱱᱫᱨᱚ ᱟᱨ ᱨᱟᱡᱽᱡᱚ ᱨᱮᱱᱟᱜ ᱥᱚᱢᱯᱚᱨᱠᱚ, ᱥᱚᱨᱠᱟᱨᱤ ᱵᱷᱟᱥᱟ, ᱛᱚᱯᱚᱥᱤᱞᱤ ᱡᱟᱹᱛᱤ ᱩᱯᱚᱡᱟᱹᱛᱤ ᱥᱚᱝᱠᱨᱟᱱᱛᱚ ᱵᱤᱥᱚᱭ, ᱥᱟᱝᱵᱤᱫᱷᱟᱱᱤᱠ ᱥᱚᱝᱥᱛᱷᱟ ᱟᱨ ᱥᱚᱝᱵᱤᱫᱷᱟᱱ ᱵᱚᱦᱤᱨᱵᱷᱩᱛ ᱥᱚᱝᱥᱛᱷᱟ ᱥᱚᱢᱩᱦᱚ ᱡᱟᱦᱟᱸ ᱠᱚ ᱢᱮᱱᱟᱜᱼᱟ, ᱚᱱᱟ ᱥᱚᱢᱯᱚᱨᱠᱮ ᱵᱟᱰᱟᱭᱟᱵᱚᱱ᱾ ᱟᱨ ᱢᱩᱪᱟᱹᱫ ᱨᱮ ᱢᱮᱱᱟᱜ ᱛᱟᱵᱚᱱᱟ ᱥᱚᱝᱵᱤᱫᱷᱟᱱ ᱨᱮᱱᱟᱜ ᱥᱚᱝᱥᱳᱫᱷᱚᱱ ᱥᱚᱢᱩᱦᱚ, ᱱᱚᱣᱟ ᱠᱚ᱾ ᱛᱮᱦᱮᱧ ᱫᱚ ᱟᱵᱚ ᱥᱚᱝᱵᱤᱫᱷᱟᱱ ᱨᱮᱱᱟᱜ ᱡᱟᱦᱟᱸ ᱳᱭᱛᱤᱦᱟᱥᱤᱠ ᱯᱚᱴᱚᱵᱷᱩᱢᱤ ᱟᱨ ᱜᱚᱱᱚᱯᱚᱨᱤᱥᱚᱫ, ᱱᱚᱣᱟ ᱵᱟᱨᱭᱟ ᱥᱚᱢᱯᱚᱨᱠᱮ ᱵᱟᱰᱟᱭᱟᱵᱚᱱ᱾ ᱪᱚᱞᱚ ᱛᱟᱦᱚᱞᱮ, ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱪᱤᱠᱟᱹ ᱠᱟᱛᱮ ᱨᱚᱪᱚᱱᱟ ᱞᱮᱱᱟ, ᱚᱱᱟ ᱞᱟᱦᱟ ᱨᱮ ᱛᱚ ᱠᱤᱪᱷᱩ ᱳᱭᱛᱤᱦᱟᱥᱤᱠ ᱜᱷᱚᱴᱚᱱᱟ ᱠᱚ ᱢᱮᱱᱟᱜᱼᱟ, ᱚᱱᱟ ᱠᱚ ᱥᱚᱢᱯᱚᱨᱠᱮ ᱜᱮ ᱟᱵᱚ ᱵᱟᱰᱟᱭᱟᱵᱚᱱ, ᱵᱟ ᱡᱟᱦᱟᱸ ᱫᱚ historical background of the Indian Constitution᱾ ᱱᱚᱰᱮ ᱡᱩᱫᱤ ᱟᱵᱚ ᱵᱚᱱ ᱧᱮᱞᱟ ᱡᱮ ᱵᱨᱤᱴᱤᱥ ᱠᱚ 1600 ᱠᱷᱨᱤᱥᱴᱟᱵᱫᱚ ᱨᱮ ᱡᱟᱦᱟᱸ ᱤᱥᱴ ᱤᱱᱰᱤᱭᱟ ᱠᱳᱢᱯᱟᱱᱤ ᱧᱩᱛᱩᱢ ᱛᱮ ᱩᱱᱠᱩ ᱵᱮᱵᱚᱥᱟᱭᱤ ᱦᱤᱥᱟᱹᱵ ᱛᱮ ᱟᱵᱚ ᱵᱷᱟᱨᱚᱛ ᱨᱮ ᱵᱟᱱᱤᱡᱽᱡᱚ ᱠᱚ ᱦᱮᱡ ᱞᱮᱱᱟ᱾ ᱫᱤᱭᱮ ᱯᱚᱨᱚᱵᱚᱨᱛᱤ ᱠᱟᱞ ᱨᱮ ᱠᱤᱪᱷᱩ ᱡᱮᱢᱚᱱ ᱡᱟᱦᱟᱸ ᱠᱚ ᱤᱢᱯᱚᱨᱴᱮᱱᱴ ᱜᱮ ᱛᱟᱵᱚᱱᱟ, ᱤᱛᱤᱦᱟᱥ ᱨᱮᱱᱟᱜ ᱜᱷᱚᱴᱚᱱᱟ ᱠᱚᱜᱮ ᱱᱚᱰᱮ ᱠᱤᱪᱷᱩ ᱟᱵᱚ ᱧᱟᱢᱟᱵᱚᱱ᱾ ᱩᱱᱟᱹᱜ ᱰᱤᱴᱮᱞᱥ ᱫᱚ ᱵᱟᱝᱵᱚᱱ ᱯᱟᱲᱦᱟᱣᱟ, ᱡᱮᱴᱩᱠᱩ ᱟᱵᱚᱣᱟᱜ ᱫᱚᱨᱠᱟᱨ ᱥᱮᱴᱩᱠᱩ ᱟᱵᱚ ᱵᱚᱱ ᱧᱮᱞᱟ ᱥᱩᱫᱷᱩ᱾ ᱡᱮᱢᱚᱱ ᱱᱚᱰᱮ 1757, ᱱᱚᱰᱮ 1600 ᱯᱚᱨ ᱠᱷᱚᱱ 1757 ᱢᱚᱫᱽᱫᱷᱮ ᱟᱨᱚ ᱟᱹᱰᱤ ᱟᱭᱢᱟ ᱜᱟᱱ ᱢᱟᱱᱮ ᱳᱭᱛᱤᱦᱟᱥᱤᱠ ᱜᱷᱚᱴᱚᱱᱟ ᱢᱮᱱᱟᱜ ᱛᱟᱵᱚᱱᱟ᱾ ᱛᱟᱨ ᱢᱚᱫᱽᱫᱷᱮ ᱟᱵᱚᱣᱟᱜ ᱡᱟᱦᱟᱸ ᱠᱚ ᱢᱟᱱᱮ ᱱᱚᱰᱮ ᱠᱷᱮᱛᱨᱮ ᱯᱨᱚᱭᱳᱡᱚᱱ, ᱚᱱᱟ ᱠᱚᱜᱮ ᱟᱵᱚ ᱞᱟᱹᱭᱟᱵᱚᱱ᱾ 1757 ᱠᱷᱨᱤᱥᱴᱟᱵᱫᱚ ᱨᱮ ᱡᱮᱢᱚᱱ ᱯᱚᱞᱟᱥᱤ ᱨᱮᱱᱟᱜ ᱡᱩᱫᱽᱫᱷᱚ ᱨᱮ ᱡᱚᱭᱞᱟᱵᱷ ᱠᱟᱛᱮ ᱵᱨᱤᱴᱤᱥ ᱠᱚ ᱟᱵᱚ ᱵᱷᱟᱨᱚᱛ ᱨᱮᱱᱟᱜ ᱡᱟᱦᱟᱸ ᱱᱚᱰᱮ ᱵᱟᱱᱤᱡᱽᱡᱚ ᱨᱮᱱᱟᱜ ᱚᱫᱷᱤᱠᱟᱨ ᱛᱟᱠᱚ ᱟᱠᱚᱣᱟᱜ, ᱚᱱᱟ ᱡᱮᱢᱚᱱ ᱟᱠᱚ ᱞᱟᱵᱷ ᱞᱮᱫᱟ ᱠᱚ᱾ ᱛᱟᱨᱯᱚᱨ ᱱᱚᱰᱮ ᱡᱩᱫᱤ ᱵᱚᱱ ᱧᱮᱞᱟ, 1765 ᱠᱷᱨᱤᱥᱴᱟᱵᱫᱚ ᱨᱮ ᱢᱩᱜᱷᱚᱞ ᱥᱚᱢᱨᱟᱴ ᱫᱤᱛᱤᱭᱚ ᱥᱟᱦᱚ ᱟᱞᱚᱢ, ᱫᱤᱛᱤᱭᱚ ᱥᱟᱦᱚ ᱟᱞᱚᱢ ᱩᱱᱤ ᱴᱷᱮᱱ ᱠᱷᱚᱱ ᱵᱟᱝᱞᱟ, ᱵᱤᱦᱟᱨ, ᱩᱲᱤᱥᱥᱟ ᱨᱮᱱᱟᱜ ᱡᱟᱦᱟᱸ ᱨᱟᱡᱚᱥᱥᱚ ᱟᱫᱟᱭ ᱟᱨ ᱵᱤᱪᱟᱨ ᱨᱮᱱᱟᱜ ᱚᱫᱷᱤᱠᱟᱨ ᱠᱚ ᱧᱟᱢ ᱞᱮᱫᱟ᱾ ᱛᱟᱨᱯᱚᱨ ᱱᱚᱰᱮ 1857 ᱠᱷᱨᱤᱥᱴᱟᱵᱫᱚ ᱨᱮ ᱥᱤᱯᱟᱦᱤ ᱵᱤᱫᱽᱫᱨᱳᱦᱚ, ᱡᱮᱢᱚᱱ ᱥᱤᱯᱟᱦᱤ ᱵᱤᱫᱽᱫᱨᱳᱦᱚ ᱨᱮᱱ ᱡᱩᱫᱤ ᱟᱵᱚ ᱧᱮᱞᱟᱵᱚᱱ ᱡᱮ ᱡᱚᱱᱚᱠ ᱢᱚᱝᱜᱚᱞ ᱯᱟᱱᱰᱮ, ᱩᱱᱤᱭᱟᱜ ᱠᱟᱛᱷᱟ ᱢᱟ ᱟᱵᱚ ᱤᱛᱤᱦᱟᱥ ᱨᱮ ᱵᱟᱰᱟᱭ ᱠᱟᱜ ᱜᱮᱭᱟᱵᱚᱱ᱾ ᱱᱚᱰᱮ ᱡᱚᱠᱷᱚᱱ 1857 ᱠᱷᱨᱤᱥᱴᱟᱵᱫᱚ ᱨᱮ ᱥᱤᱯᱟᱦᱤ ᱵᱤᱫᱽᱫᱨᱳᱦᱚ ᱨᱮᱱᱟᱜ ᱥᱩᱪᱚᱱᱟ ᱦᱩᱭ ᱞᱮᱱᱟ, ᱚᱱᱟ ᱨᱮᱱᱟᱜ ᱯᱷᱚᱞᱥᱚᱨᱩᱯ ᱢᱮᱱᱫᱟᱭ 1858 ᱠᱷᱨᱤᱥᱴᱟᱵᱫᱚ ᱨᱮ ᱤᱥᱴ ᱤᱱᱰᱤᱭᱟ ᱠᱳᱢᱯᱟᱱᱤ ᱥᱟᱥᱚᱱ ᱨᱮᱱᱟᱜ ᱚᱵᱚᱥᱟᱱ ᱚᱨᱛᱷᱟᱛ ᱪᱟᱵᱟ ᱞᱮᱱᱟ᱾ ᱫᱤᱭᱮ ᱡᱟᱦᱟᱸ ᱥᱚᱢᱯᱩᱨᱱᱚ ᱥᱟᱥᱚᱱ, ᱚᱱᱟ ᱥᱟᱥᱚᱱ ᱤᱝᱞᱮᱱᱰᱟᱜ, ᱢᱟᱱᱮ ᱤᱝᱞᱮᱱᱰ ᱟᱫᱚ ᱩᱱᱠᱩ ᱟᱫᱚ ᱠᱚ ᱥᱟᱥᱚᱱᱟ, ᱩᱱᱠᱩ ᱴᱷᱮᱱ ᱪᱟᱞᱟᱣ ᱞᱮᱱᱟ ᱱᱚᱣᱟ ᱫᱟᱭᱵᱷᱟᱨ ᱵᱟ ᱫᱟᱭᱤᱛᱛᱚ᱾ ᱡᱩᱫᱤ ᱟᱵᱚ ᱧᱮᱞᱟᱵᱚᱱ ᱡᱮ ᱥᱚᱢᱚᱜᱨᱚ ᱵᱨᱤᱴᱤᱥ ᱥᱟᱥᱚᱱ ᱵᱟᱨᱭᱟ ᱦᱟᱹᱴᱤᱧ ᱛᱮ ᱦᱟᱹᱴᱤᱧ ᱞᱮᱱᱟ, ᱢᱤᱫᱴᱮᱱ ᱫᱚ ᱠᱳᱢᱯᱟᱱᱤ ᱥᱟᱥᱚᱱ, ᱠᱳᱢᱯᱟᱱᱤ ᱥᱟᱥᱚᱱ ᱟᱨ ᱵᱨᱤᱴᱤᱥ ᱥᱚᱨᱠᱟᱨ ᱵᱟ ᱤᱝᱞᱮᱱᱰᱟᱜ, ᱤᱝᱞᱮᱱᱰ ᱨᱮᱱ ᱡᱟᱦᱟᱸᱭ ᱨᱟᱱᱤ, ᱩᱱᱤᱭᱟᱜ ᱥᱟᱥᱚᱱ᱾ ᱠᱳᱢᱯᱟᱱᱤ ᱥᱟᱥᱚᱱ ᱫᱚ ᱛᱟᱦᱮᱸ ᱠᱟᱱᱟ 1773 ᱠᱷᱚᱱ 1858 ᱠᱷᱨᱤᱥᱴᱟᱵᱫᱚ ᱯᱚᱨᱡᱚᱱᱛᱚ᱾ ᱱᱚᱰᱮ ᱡᱟᱦᱟᱸ ᱠᱚ ᱜᱷᱚᱴᱚᱱᱟ ᱟᱵᱚ ᱧᱟᱢ ᱟᱵᱚᱱ, ᱡᱮᱢᱚᱱ ᱱᱚᱰᱮ ᱨᱮᱜᱩᱞᱮᱴᱤᱝ ᱮᱠᱴ 1773, ᱱᱚᱣᱟ ᱨᱮᱜᱩᱞᱮᱴᱤᱝ ᱮᱠᱴ ᱢᱟᱫᱽᱫᱷᱚᱢ ᱛᱮᱜᱮ ᱵᱨᱤᱴᱤᱥ ᱥᱚᱨᱠᱟᱨ ᱥᱚᱨᱵᱚᱯᱨᱚᱛᱷᱚᱢ ᱟᱵᱚ ᱱᱚᱣᱟ ᱵᱷᱟᱨᱚᱛ ᱨᱮ ᱡᱟᱦᱟᱸ ᱤᱥᱴ ᱤᱱᱰᱤᱭᱟ ᱠᱳᱢᱯᱟᱱᱤ ᱨᱮᱱᱟᱜ ᱠᱟᱨᱡᱚᱠᱚᱞᱟᱯ, ᱡᱟᱦᱟᱸ ᱩᱱᱤᱭᱟᱜ ᱠᱟᱹᱢᱤ ᱠᱚ ᱱᱤᱭᱚᱱᱛᱨᱚᱱ ᱨᱮᱱᱟᱜ ᱮ ᱪᱮᱥᱴᱟ ᱞᱮᱫᱟ᱾ ᱛᱟᱨᱯᱚᱨᱮ ᱵᱟᱝᱞᱟ ᱨᱮᱱ ᱡᱟᱦᱟᱸᱭ ᱜᱚᱵᱷᱚᱨᱱᱚᱨ ᱞᱚᱨᱰ ᱣᱟᱨᱮᱱ ᱦᱮᱥᱴᱤᱝ ᱛᱟᱦᱮᱸ ᱠᱟᱱᱟᱭ, ᱩᱱᱤᱜᱮ ᱵᱟᱝᱞᱟ ᱨᱮᱱ ᱜᱚᱵᱷᱚᱨᱱᱚᱨ ᱡᱮᱱᱟᱨᱮᱞ ᱯᱚᱫᱽ ᱨᱮ ᱩᱱᱱᱤᱛᱚ ᱞᱮᱱᱟᱭ᱾ ᱚᱨᱛᱷᱟᱛ ᱡᱟᱦᱟᱸᱭ ᱵᱟᱝᱞᱟ ᱨᱮᱱ ᱜᱚᱵᱷᱚᱨᱱᱚᱨ ᱛᱟᱦᱮᱸ ᱠᱟᱱᱟᱭ, ᱩᱱᱤᱜᱮ ᱵᱟᱝᱞᱟ ᱨᱮᱱ ᱜᱚᱵᱷᱚᱨᱱᱚᱨ ᱡᱮᱱᱟᱨᱮᱞ ᱦᱤᱥᱟᱹᱵ ᱛᱮᱜᱮ ᱩᱱᱱᱤᱛᱚ ᱞᱮᱱᱟᱭ᱾ ᱛᱟᱨᱯᱚᱨ ᱜᱚᱵᱷᱚᱨᱱᱚᱨ ᱡᱮᱱᱟᱨᱮᱞᱟᱜ ᱡᱟᱦᱟᱸ ᱥᱚᱦᱟᱭᱚᱛᱟ ᱡᱚᱱᱱᱚ ᱛᱮ ᱢᱮᱱᱫᱟᱭ ᱡᱮ ᱯᱩᱱ ᱦᱚᱲ ᱥᱚᱫᱚᱥᱥᱚ ᱱᱚᱰᱮ ᱛᱟᱦᱮᱱ, ᱱᱚᱣᱟ ᱯᱚᱨᱤᱥᱚᱫ ᱜᱚᱴᱷᱚᱱ ᱡᱚᱱᱱᱮ ᱛᱟᱦᱮᱸ ᱠᱟᱱᱟ ᱠᱚ᱾ ᱛᱟᱨ ᱢᱚᱫᱽᱫᱷᱮ ᱢᱤᱫ ᱦᱚᱲ ᱫᱚ ᱦᱩᱭᱩᱜ ᱠᱟᱱᱟᱭ ᱯᱨᱚᱫᱷᱟᱱ ᱵᱤᱪᱟᱨᱯᱚᱛᱤ ᱛᱟᱦᱮᱱᱟᱭ ᱟᱨ ᱩᱱᱤ ᱥᱚᱸᱜᱮ ᱯᱮᱭᱟ ᱵᱤᱪᱟᱨᱚᱠ ᱠᱚ ᱛᱟᱦᱮᱱᱟ᱾ ᱛᱟᱨᱯᱚᱨ 1774 ᱠᱷᱨᱤᱥᱴᱟᱵᱫᱚ ᱨᱮ ᱠᱳᱞᱠᱟᱛᱟ ᱨᱮ ᱡᱟᱦᱟᱸ ᱥᱩᱯᱨᱤᱢ ᱠᱳᱨᱴ ᱯᱨᱚᱛᱤᱥᱴᱷᱤᱛᱚ ᱞᱮᱱᱟ, ᱚᱱᱟ ᱨᱮᱱ ᱯᱨᱚᱛᱷᱚᱢ ᱵᱤᱪᱟᱨᱯᱚᱛᱤ ᱛᱟᱦᱮᱸ ᱠᱟᱱᱟᱭ ᱥᱮᱨ ᱮᱞᱤᱡᱟ ᱤᱢᱯᱮ᱾ ᱚᱱᱮᱠ ᱥᱚᱢᱚᱭ ᱟᱵᱚᱣᱟᱜ ᱮᱠᱡᱟᱢ ᱠᱚᱨᱮ ᱦᱤᱡᱩᱜ ᱜᱮᱭᱟ ᱡᱮ ᱥᱩᱯᱨᱤᱢ ᱠᱳᱨᱴ ᱨᱮᱱ ᱯᱨᱚᱛᱷᱚᱢ ᱵᱤᱪᱟᱨᱯᱚᱛᱤ ᱚᱠᱚᱭ ᱛᱟᱦᱮᱸ ᱠᱟᱱᱟᱭ? ᱛᱟᱦᱞᱮ ᱥᱮᱨ ᱮᱞᱤᱡᱟ ᱤᱢᱯᱮ᱾ ᱛᱟᱨᱯᱚᱨᱮ ᱵᱳᱢᱵᱟᱭ ᱢᱟᱫᱽᱨᱟᱡᱽ ᱯᱨᱚᱫᱮᱥ ᱨᱮᱱᱟᱜ ᱡᱟᱦᱟᱸ ᱥᱟᱥᱚᱱ ᱵᱷᱟᱨ, ᱱᱚᱣᱟ ᱫᱚ ᱵᱟᱝᱞᱟ ᱨᱮᱱ ᱡᱟᱦᱟᱸᱭ ᱜᱚᱵᱷᱚᱨᱱᱚᱨ ᱛᱟᱦᱮᱸ ᱠᱟᱱᱟᱭ, ᱩᱱᱤᱭᱟᱜ ᱫᱟᱭᱤᱛᱛᱚ ᱨᱮᱜᱮ ᱛᱟᱦᱮᱸ ᱠᱟᱱᱟ᱾ ᱛᱟᱨᱯᱚᱨ ᱵᱨᱤᱴᱤᱥ ᱥᱚᱨᱠᱟᱨ ᱴᱷᱮᱱ ᱠᱷᱚᱱ ᱵᱷᱟᱨᱚᱛ ᱡᱚᱠᱷᱚᱱ ᱫᱮᱣᱟᱱᱤ ᱵᱟ ᱨᱟᱡᱚᱥᱥᱚ ᱟᱨᱚ ᱵᱤᱵᱷᱤᱱᱱᱚ ᱟᱞᱟᱫᱟ ᱵᱤᱥᱚᱭ ᱠᱚ ᱨᱤᱯᱳᱨᱴ ᱯᱨᱚᱫᱟᱱ ᱡᱚᱱᱱᱮ ᱠᱳᱨᱴ ᱚᱯᱷ ᱰᱤᱨᱮᱠᱴᱚᱨᱥ ᱜᱚᱴᱷᱚᱱ ᱠᱮᱫᱟᱭ᱾ ᱱᱚᱣᱟ ᱠᱳᱨᱴ ᱚᱯᱷ ᱰᱤᱨᱮᱠᱴᱚᱨᱥ ᱫᱚ ᱛᱟᱦᱚᱞᱮ ᱪᱮᱫ ᱠᱟᱱᱟ? ᱱᱚᱣᱟ ᱫᱚ ᱢᱤᱫᱴᱮᱱ ᱠᱳᱢᱯᱟᱱᱤ ᱥᱚᱝᱥᱛᱷᱟ ᱠᱟᱱᱟ, ᱱᱚᱣᱟ ᱠᱳᱨᱴ ᱚᱯᱷ ᱰᱤᱨᱮᱠᱴᱚᱨᱥ, ᱡᱟᱦᱟᱸ ᱫᱚ ᱡᱩᱫᱤ ᱵᱚᱱ ᱧᱮᱞᱟ ᱡᱮ ᱦᱚᱸᱜᱼᱚᱭ ᱡᱟᱦᱟᱸ ᱞᱟᱹᱭ ᱠᱮᱫᱟ ᱵᱚᱱ ᱡᱮ 1973 ᱥᱟᱞ ᱨᱮ ᱡᱟᱦᱟᱸ ᱨᱮᱜᱩᱞᱮᱴᱤᱝ ᱮᱠᱴ, ᱱᱚᱣᱟ ᱚᱫᱷᱤᱱ ᱨᱮᱜᱮ ᱱᱚᱣᱟ ᱫᱚ ᱪᱟᱹᱞᱩ ᱞᱮᱱᱟ᱾ ᱛᱟᱨᱯᱚᱨᱮ ᱠᱳᱢᱯᱟᱱᱤ ᱨᱮᱱ ᱠᱚᱨᱢᱚᱪᱟᱨᱤ ᱠᱚ ᱵᱮᱠᱛᱤᱜᱚᱛᱚ ᱵᱟᱱᱤᱡᱽᱡᱚ ᱠᱷᱚᱱ ᱢᱟᱱᱮ ᱵᱤᱨᱚᱛᱚ ᱛᱟᱦᱮᱸ ᱨᱮᱱᱟᱜ ᱱᱤᱨᱫᱮᱥ ᱮᱢ ᱦᱩᱭ ᱞᱮᱱᱟ ᱱᱚᱣᱟ ᱨᱮᱜᱩᱞᱮᱴᱤᱝ ᱮᱠᱴ ᱨᱮᱜᱮ᱾ ᱛᱟᱨᱯᱚᱨ 1781 ᱥᱟᱞ ᱨᱮ ᱡᱟᱦᱟᱸ ᱮᱠᱴ ᱚᱯᱷ ᱥᱮᱴᱮᱞᱢᱮᱱᱴ, ᱚᱱᱟ 1773 ᱥᱟᱞ ᱨᱮᱱᱟᱜ ᱟᱭᱤᱱᱮ ᱥᱚᱝᱥᱳᱫᱷᱚᱱ ᱞᱮᱫᱟ᱾ ᱛᱟᱨᱯᱚᱨ ᱡᱩᱫᱤ ᱟᱵᱚ ᱧᱮᱞᱟᱵᱚᱱ ᱯᱤᱴᱮᱨ ᱵᱷᱟᱨᱚᱛ ᱥᱟᱥᱚᱱ ᱟᱭᱤᱱ ᱵᱟ ᱯᱤᱴᱟᱨ ᱵᱷᱟᱨᱚᱛ ᱥᱟᱥᱚᱱ ᱟᱭᱤᱱ, ᱡᱟᱦᱟᱸ 1784 ᱠᱷᱨᱤᱥᱴᱟᱵᱫᱚ ᱨᱮ ᱦᱩᱭ ᱞᱮᱱᱟ ᱱᱚᱣᱟ ᱫᱚ᱾ ᱱᱚᱣᱟ ᱡᱟᱦᱟᱸ ᱯᱤᱴᱟᱨ ᱵᱷᱟᱨᱚᱛ ᱥᱟᱥᱚᱱ ᱟᱭᱤᱱ ᱵᱚᱱ ᱢᱮᱱᱫᱟ, ᱱᱚᱣᱟ ᱫᱚ ᱤᱥᱴ ᱤᱱᱰᱤᱭᱟ ᱠᱳᱢᱯᱟᱱᱤ ᱧᱩᱛᱩᱢ ᱛᱮᱦᱚᱸ ᱯᱚᱨᱤᱪᱤᱛᱚ ᱛᱟᱦᱮᱸ ᱠᱟᱱᱟ᱾ ᱱᱚᱰᱮ ᱢᱮᱱᱫᱟᱭ ᱡᱮ ᱨᱮᱜᱩᱞᱮᱴᱤᱝ ᱮᱠᱴ ᱡᱟᱦᱟᱸ 1773 ᱠᱷᱨᱤᱥᱴᱟᱵᱫᱚ ᱨᱮ ᱦᱩᱭ ᱞᱮᱱ ᱛᱟᱵᱚᱱᱟ, ᱚᱱᱟ ᱫᱚ ᱯᱷᱚᱞᱚᱯᱨᱚᱥᱩ ᱵᱟᱝ ᱦᱩᱭ ᱠᱟᱱᱛᱮ ᱱᱚᱣᱟ ᱡᱟᱦᱟᱸ ᱯᱤᱴᱟᱨ ᱵᱷᱟᱨᱚᱛ ᱥᱟᱥᱚᱱ ᱟᱭᱤᱱ 1784 ᱱᱚᱣᱟ ᱜᱚᱴᱷᱚᱱ ᱞᱮᱱᱟ᱾ 1784 ᱥᱟᱞ ᱨᱮ ᱵᱨᱤᱴᱮᱱ ᱯᱟᱨᱞᱟᱢᱮᱱᱴ ᱨᱮ ᱛᱚᱛᱠᱟᱞᱤᱱ ᱵᱨᱤᱴᱤᱥ ᱯᱨᱚᱫᱷᱟᱱ ᱢᱚᱱᱛᱨᱤ ᱩᱭᱞᱤᱭᱟᱢ ᱯᱤᱴ ᱱᱚᱣᱟ ᱟᱭᱤᱱᱮ ᱩᱯᱚᱥᱛᱷᱟᱯᱤᱛᱚ ᱞᱮᱫᱟ᱾ ᱛᱟᱦᱞᱮ ᱯᱤᱴᱟᱨ ᱵᱷᱟᱨᱚᱛ ᱥᱟᱥᱚᱱ ᱟᱭᱤᱱ ᱛᱤᱱᱟᱹᱜ ᱥᱟᱞ ᱨᱮ ᱜᱚᱴᱷᱚᱱ ᱞᱮᱱ ᱛᱟᱵᱚᱱᱟ? 1784᱾ ᱟᱨ ᱚᱱᱟ ᱩᱱ ᱥᱚᱢᱚᱭ ᱯᱨᱚᱫᱷᱟᱱ ᱢᱚᱱᱛᱨᱤ ᱚᱠᱚᱭ ᱛᱟᱦᱮᱸ ᱠᱟᱱᱟᱭ? ᱵᱨᱤᱴᱤᱥ ᱯᱨᱚᱫᱷᱟᱱ ᱢᱚᱱᱛᱨᱤ ᱩᱭᱞᱤᱭᱟᱢ ᱯᱤᱴ᱾ ᱱᱚᱣᱟ ᱟᱭᱤᱱ ᱢᱟᱫᱽᱫᱷᱚᱢ ᱛᱮᱜᱮ ᱠᱳᱢᱯᱟᱱᱤ ᱨᱮᱱᱟᱜ ᱵᱟণᱤᱡᱽᱡᱤᱠ ᱟᱨ ᱨᱟᱡᱽᱱᱳᱭᱛᱤᱠ ᱠᱚᱨᱢᱚᱠᱟᱱᱰᱚ ᱢᱟᱱᱮ ᱟᱞᱟᱫᱟ ᱜᱟᱱᱚᱜ ᱠᱟᱱ ᱛᱟᱦᱮᱸᱫ ᱵᱟ ᱵᱷᱮᱜᱟᱨ ᱜᱟᱱᱚᱜ ᱠᱟᱱ ᱛᱟᱦᱮᱸᱫ᱾ ᱛᱟᱨᱯᱚᱨᱮ ᱵᱟণᱤᱡᱽᱡᱤᱠ ᱠᱟᱨᱡᱟᱵᱚᱞᱤ ᱯᱚᱨᱤᱪᱟᱞᱚᱱᱟ ᱡᱟᱦᱟᱸᱭ ᱠᱚ ᱠᱚᱨᱟᱣ ᱠᱮᱭᱟ, ᱩᱱᱠᱩ ᱫᱚ ᱠᱳᱨᱴ ᱚᱯᱷ ᱰᱤᱨᱮᱠᱴᱚᱨᱥ, ᱡᱟᱦᱟᱸ ᱟᱵᱚ ᱵᱚᱱ ᱞᱟᱹᱭ ᱠᱮᱫᱟ ᱡᱮ ᱱᱚᱣᱟ ᱫᱚ ᱢᱤᱫᱴᱮᱱ ᱠᱳᱢᱯᱟᱱᱤ ᱥᱚᱝᱥᱛᱷᱟ ᱠᱟᱱᱟ᱾ ᱟᱨ ᱨᱟᱡᱽᱱᱳᱭᱛᱤᱠ ᱠᱟᱨᱡᱟᱵᱚᱞᱤ ᱫᱚ ᱯᱚᱨᱤᱪᱟᱞᱚᱱᱟ ᱠᱮᱭᱟᱭ ᱵᱳᱨᱰ ᱚᱯᱷ ᱠᱚᱱᱴᱨᱳᱞ᱾ ᱱᱚᱣᱟ ᱛᱟᱦᱞᱮ ᱵᱳᱨᱰ ᱚᱯᱷ ᱠᱚᱱᱴᱨᱳᱞ ᱫᱚ ᱪᱮᱫ ᱠᱟᱱᱟ? ᱱᱚᱣᱟ ᱫᱚ 1784 ᱠᱷᱚᱱ ᱡᱟᱦᱟᱸ 1858 ᱠᱷᱨᱤᱥᱴᱟᱵᱫᱚ ᱯᱚᱨᱡᱚᱱᱛᱚ ᱵᱨᱤᱴᱤᱥ ᱤᱥᱴ ᱤᱱᱰᱤᱭᱟ ᱠᱳᱢᱯᱟᱱᱤ ᱡᱟᱦᱟᱸ, ᱚᱱᱟ ᱨᱮᱱᱟᱜ ᱥᱟᱥᱚᱱ ᱡᱟᱦᱟᱸ ᱱᱤᱭᱚᱱᱛᱨᱚᱱ ᱡᱚᱱᱱᱮ ᱱᱚᱣᱟ ᱵᱨᱤᱴᱤᱥ ᱥᱚᱝᱥᱠᱟᱨᱤ ᱥᱚᱝᱥᱛᱷᱟ, ᱡᱟᱦᱟᱸ ᱵᱨᱤᱴᱤᱥ ᱥᱚᱨᱠᱟᱨᱤ ᱥᱚᱝᱥᱛᱷᱟ ᱱᱚᱣᱟ ᱫᱚ ᱠᱟᱱᱟ᱾ ᱱᱚᱣᱟ ᱫᱚ 1784 ᱠᱷᱚᱱ 1858 ᱠᱷᱨᱤᱥᱴᱟᱵᱫᱚ ᱯᱚᱨᱡᱚᱱᱛᱚ ᱱᱚᱣᱟ ᱨᱮᱱᱟᱜ ᱥᱚᱢᱚᱭ ᱠᱟᱞ ᱫᱚ ᱛᱟᱦᱮᱸ ᱠᱟᱱᱟ᱾ ᱱᱚᱣᱟ ᱟᱭᱤᱱ ᱢᱟᱫᱽᱫᱷᱚᱢ ᱛᱮᱜᱮ ᱥᱚᱨᱵᱚᱯᱨᱚᱛᱷᱚᱢ ᱟᱵᱚ ᱵᱷᱟᱨᱚᱛ ᱨᱮ ᱤᱥᱴ ᱤᱱᱰᱤᱭᱟ ᱚᱫᱷᱤᱠᱨᱤᱛᱚ ᱚᱧᱪᱚᱞ ᱠᱚ ᱵᱟ ᱵᱷᱟᱨᱚᱛ ᱵᱨᱤᱴᱤᱥ ᱨᱮᱱᱟᱜ ᱥᱚᱢᱯᱚᱛᱛᱤ ᱵᱚᱞᱮ ᱫᱟᱹᱵᱤ ᱞᱮᱫᱟᱭ ᱡᱮ ᱵᱷᱟᱨᱚᱛ ᱫᱚ ᱵᱨᱤᱴᱤᱥ ᱨᱮᱱ ᱥᱚᱢᱯᱚᱛᱛᱤ ᱠᱟᱱᱟᱭ, ᱤᱥᱴ ᱤᱱᱰᱤᱭᱟ ᱠᱳᱢᱯᱟᱱᱤ ᱱᱚᱣᱟ ᱫᱟᱹᱵᱤ ᱞᱮᱫᱟᱭ᱾ ᱛᱟᱨᱯᱚᱨ ᱢᱮᱱᱟᱜ ᱛᱟᱵᱚᱱᱟ ᱪᱟᱨᱴᱟᱨ ᱮᱠᱴ, ᱡᱟᱦᱟᱸ ᱫᱚ 1813 ᱨᱮ ᱦᱩᱭ ᱞᱮᱱᱟ᱾ ᱱᱚᱣᱟ ᱪᱟᱨᱴᱟᱨ ᱮᱠᱴ ᱢᱟᱫᱽᱫᱷᱚᱢ ᱛᱮᱜᱮ ᱠᱷᱨᱤᱥᱴᱟᱱ ᱢᱤᱥᱚᱱᱟᱨᱤ ᱠᱚ ᱵᱷᱟᱨᱚᱛ ᱨᱮ ᱫᱷᱚᱨᱢᱚ ᱯᱨᱚᱪᱟᱨ ᱨᱮᱱᱟᱜ ᱚᱱᱩᱢᱚᱛᱤ ᱠᱚ ᱮᱢᱟᱜ ᱠᱚ ᱛᱟᱦᱮᱸᱫ᱾ ᱤᱥᱴ ᱤᱱᱰᱤᱭᱟ ᱠᱳᱢᱯᱟᱱᱤ ᱪᱤᱱ ᱫᱤᱥᱚᱢ ᱠᱷᱚᱱ ᱡᱟᱦᱟᱸ ᱪᱟ ᱟᱹᱜᱩᱭᱮᱫ ᱛᱟᱦᱮᱸᱫ ᱮ, ᱚᱱᱟ ᱵᱟᱱᱤᱡᱽᱡᱚ ᱨᱮᱱᱟᱜ ᱚᱫᱷᱤᱠᱟᱨ ᱢᱮᱱᱫᱟᱭ ᱵᱤᱞᱩᱯᱛᱚ᱾ ᱥᱩᱫᱷᱩᱢᱟᱛᱨᱚ ᱢᱮᱱᱫᱟᱭ ᱡᱮ ᱪᱟ ᱥᱚᱸᱜᱮ ᱟᱨᱚ ᱮᱴᱟᱜ ᱠᱤᱪᱷᱩ ᱡᱤᱱᱤᱥ ᱫᱚ ᱱᱚᱰᱮ ᱵᱟᱭ ᱟᱹᱜᱩ ᱫᱟᱲᱮᱭᱟᱜᱼᱟ, ᱥᱩᱫᱷᱩᱢᱟᱛᱨᱚ ᱪᱟ ᱜᱮ ᱱᱚᱰᱮ ᱟᱹᱜᱩ ᱫᱟᱲᱮᱭᱟᱜᱼᱟᱭ᱾ ᱛᱟᱨᱯᱚᱨᱮ ᱵᱷᱟᱨᱚᱛᱤᱭᱚ ᱥᱤᱠᱠᱷᱟ ᱠᱷᱟᱛ ᱨᱮ 1 ᱞᱚᱠᱠᱷᱚ ᱴᱟᱠᱟ ᱵᱚᱨᱟᱫᱫᱚ ᱞᱮᱱᱟ᱾ ᱱᱚᱣᱟ ᱛᱟᱦᱚᱞᱮ ᱡᱟᱦᱟᱸ ᱵᱚᱱ ᱢᱮᱱᱫᱟ ᱪᱟᱨᱴᱟᱨ ᱮᱠᱴ 1813, ᱱᱚᱣᱟ ᱮᱠᱴ ᱚᱱᱩᱡᱟᱭᱤ ᱜᱮ᱾ ᱟᱨ ᱠᱳᱢᱯᱟᱱᱤ ᱠᱚᱣᱟᱜ ᱥᱚᱱᱚᱫ ᱨᱮᱱᱟᱜ ᱢᱮᱭᱟᱫ 20 ᱵᱚᱪᱷᱚᱨ ᱵᱨᱤᱫᱫᱷᱤ ᱞᱮᱱᱟ᱾ ᱦᱚᱸᱜᱼᱚᱭ ᱡᱮ ᱵᱤᱵᱷᱤᱱᱱᱚ ᱨᱚᱠᱚᱢ, ᱦᱚᱸᱜᱼᱚᱭ ᱵᱤᱵᱷᱤᱱᱱᱚ ᱠᱳᱢᱯᱟᱱᱤ ᱠᱚ ᱟᱵᱚᱣᱟᱜ ᱱᱚᱣᱟ ᱫᱤᱥᱚᱢ ᱨᱮ ᱦᱮᱡ ᱠᱟᱛᱮ ᱠᱚ ᱵᱟᱱᱤᱡᱽᱡᱚᱭᱮᱫ ᱛᱟᱦᱮᱸᱫ, ᱩᱱᱠᱩᱣᱟᱜ ᱢᱮᱭᱟᱫ ᱚᱨᱛᱷᱟᱛ ᱞᱟᱭᱥᱮᱱᱥ ᱡᱟᱦᱟᱸ, ᱚᱱᱟ 20 ᱵᱚᱪᱷᱚᱨ ᱵᱨᱤᱫᱫᱷᱤ ᱞᱮᱱ ᱛᱟᱠᱚᱣᱟ᱾ ᱡᱟᱦᱟᱸᱭᱟᱜ ᱢᱟᱱᱮ ᱡᱟᱦᱟᱸ ᱛᱟᱦᱮᱸ ᱠᱟᱱ ᱛᱟᱠᱚᱣᱟ, ᱚᱱᱟ ᱠᱷᱚᱱ 20 ᱵᱚᱪᱷᱚᱨ ᱠᱟᱛᱮ ᱵᱨᱤᱫᱫᱷᱤ ᱞᱮᱱᱟ᱾ ᱛᱟᱨᱯᱚᱨ ᱱᱚᱰᱮ ᱪᱟᱨᱴᱟᱨ ᱮᱠᱴ 1833, ᱱᱚᱣᱟ ᱨᱮᱫᱚ ᱪᱮᱫ ᱠᱚ ᱦᱩᱭ ᱞᱮᱱᱟ? ᱡᱮ ᱵᱟᱝᱞᱟ ᱨᱮᱱ ᱡᱟᱦᱟᱸᱭ governor general Lord William Bentinck, Bharat ᱨᱮᱱ ᱜᱚᱵᱷᱚᱨᱱᱚᱨ ᱡᱮᱱᱟᱨᱮᱞ ᱦᱤᱥᱟᱹᱵ ᱛᱮ ᱩᱱᱤᱜᱮ ᱯᱚᱨᱤᱪᱤᱛᱚ ᱞᱮᱱᱟᱭ᱾ ᱜᱚᱵᱷᱚᱨᱱᱚᱨ ᱡᱮᱱᱟᱨᱮᱞ ᱨᱮᱱ ᱠᱟᱣᱩᱱᱥᱤᱞ ᱨᱮ ᱯᱨᱚᱛᱷᱚᱢ ᱟᱭᱤᱱ ᱢᱚᱱᱛᱨᱤ ᱡᱟᱦᱟᱸᱭ ᱵᱟ ᱟᱭᱤᱱ ᱢᱚᱱᱛᱨᱤ ᱯᱚᱫ ᱨᱮ ᱡᱟᱦᱟᱸᱭ ᱡᱩᱠᱛᱚ ᱛᱟᱦᱮᱸ ᱠᱟᱱᱟᱭ, ᱩᱱᱤ ᱫᱚ ᱛᱟᱦᱮᱸ ᱠᱟᱱᱟᱭ ᱞᱚᱨᱰ ᱢᱮᱠᱞᱮ᱾ 1834 ᱠᱷᱨᱤᱥᱴᱟᱵᱫᱚ ᱨᱮ ᱟᱭᱤᱱ ᱠᱚᱢᱤᱥᱚᱱ ᱡᱟᱦᱟᱸ ᱜᱚᱴᱷᱚᱱ ᱦᱩᱭ ᱞᱮᱱᱟ, ᱚᱱᱟ ᱨᱮᱱ ᱪᱮᱭᱟᱨᱢᱮᱱ ᱫᱚ ᱛᱟᱦᱮᱸ ᱠᱟᱱᱟᱭ ᱱᱩᱭ ᱡᱟᱦᱟᱸᱭ ᱵᱚᱱ ᱢᱮᱛᱟᱭ ᱠᱟᱱᱟ ᱡᱮ ᱯᱨᱚᱛᱷᱚᱢ ᱟᱭᱤᱱ ᱢᱚᱱᱛᱨᱤ ᱡᱟᱦᱟᱸᱭ, ᱱᱩᱭ ᱞᱚᱨᱰ ᱢᱮᱠᱞᱮ ᱜᱮ᱾ ᱛᱟᱨᱯᱚᱨᱮ ᱱᱚᱣᱟ ᱵᱷᱟᱨᱚᱛ ᱠᱷᱚᱱ ᱫᱟᱥ ᱯᱨᱚᱛᱷᱟ ᱨᱮᱱᱟᱜ ᱚᱵᱚᱥᱟᱱ ᱦᱩᱭ ᱞᱮᱱᱟ᱾ ᱵᱳᱢᱵᱮ, ᱢᱟᱫᱽᱨᱟᱡᱽ ᱯᱨᱚᱵᱷᱤᱱᱥ ᱱᱚᱣᱟ ᱟᱭᱤᱱ ᱯᱨᱚᱬᱚᱭᱚᱱ ᱢᱟᱫᱽᱫᱷᱚᱢ ᱛᱮ ᱠᱷᱚᱢᱚᱛᱟ ᱨᱮᱱᱟᱜ ᱵᱤᱞᱩᱯᱛᱤ ᱚᱨᱛᱷᱟᱛ ᱪᱟᱵᱟ ᱞᱮᱱᱟ ᱱᱚᱣᱟ ᱠᱷᱚᱢᱚᱛᱟ᱾ ᱛᱟᱨᱯᱚᱨ ᱱᱚᱰᱮ ᱢᱮᱱᱟᱜ ᱛᱟᱵᱚᱱᱟ ᱪᱟᱨᱴᱟᱨ ᱮᱠᱴ, ᱡᱟᱦᱟᱸ ᱫᱚ 1853 ᱥᱟᱞ ᱵᱟ ᱠᱷᱨᱤᱥᱴᱟᱵᱫᱚ ᱨᱮ ᱦᱩᱭ ᱞᱮᱱᱟ᱾ ᱱᱚᱣᱟ ᱢᱟᱱᱮ ᱪᱟᱨᱴᱟᱨ ᱮᱠᱴ ᱟᱭᱤᱱ, ᱱᱚᱣᱟ ᱨᱮᱫᱚ ᱪᱮᱫ ᱠᱚ ᱞᱟᱹᱭ ᱦᱩᱭ ᱞᱮᱱᱟ? ᱡᱮ ᱠᱳᱢᱯᱟᱱᱤ ᱨᱮᱱᱟᱜ ᱡᱟᱦᱟᱸ ᱵᱟণᱤᱡᱽᱡᱤᱠ ᱚᱫᱷᱤᱠᱟᱨ ᱠᱚ ᱛᱟᱦᱮᱱᱟ, ᱦᱟᱸᱰᱮ ᱵᱚᱱ ᱧᱮᱞ ᱠᱮᱫᱟ ᱡᱮ ᱠᱳᱢᱯᱟᱱᱤ ᱨᱮᱱᱟᱜ ᱡᱟᱦᱟᱸ ᱵᱟণᱤᱡᱽᱡᱤᱠ ᱚᱫᱷᱤᱠᱟᱨ, ᱚᱱᱟ ᱠᱚ ᱵᱟ ᱞᱟᱭᱥᱮᱱᱥ ᱡᱟᱦᱟᱸ ᱠᱚ, ᱚᱱᱟ ᱠᱚ 20 ᱵᱚᱪᱷᱚᱨ ᱵᱨᱤᱫᱽᱫᱷᱤ ᱠᱮᱫᱟᱭ᱾ ᱠᱤᱱᱛᱩ ᱱᱚᱰᱮ ᱫᱚ ᱟᱵᱟᱨ ᱪᱟᱨᱴᱟᱨ ᱮᱠᱴ 1853 ᱨᱮᱫᱚ ᱩᱱᱠᱩᱣᱟᱜ ᱡᱟᱦᱟᱸ ᱞᱟᱭᱥᱮᱱᱥ ᱨᱮᱱᱟᱜ ᱚᱫᱷᱤᱠᱟᱨ, ᱚᱱᱟ ᱫᱚ ᱚᱱᱤᱨᱫᱤᱥᱴᱚ ᱠᱟᱞ ᱡᱚᱱᱱᱚ ᱵᱨᱤᱫᱽᱫᱷᱤᱭᱮᱱᱟ᱾ ᱚᱨᱛᱷᱟᱛ ᱚᱱᱤᱨᱫᱤᱥᱴᱚ ᱡᱮ ᱱᱤᱱᱟᱹᱜ ᱵᱚᱪᱷᱚᱨ ᱥᱮ ᱩᱱᱟᱹᱜ ᱵᱚᱪᱷᱚᱨ ᱚᱱᱠᱟ ᱫᱚ ᱵᱟᱝ, ᱚᱱᱤᱨᱫᱤᱥᱴᱚ ᱠᱟᱞ ᱡᱚᱱᱱᱮ ᱵᱨᱤᱫᱽᱫᱷᱤᱭᱮᱱᱟ᱾ ᱛᱟᱨᱯᱚᱨᱮ ᱵᱟᱝᱞᱟ ᱨᱮ ᱡᱟᱦᱟᱸ ᱞᱮᱯᱷᱴᱮᱱᱮᱱᱴ ᱜᱚᱵᱷᱚᱨᱱᱚᱨ ᱯᱚᱫ ᱡᱩᱠᱛᱚᱭᱮᱱᱟ᱾ ᱛᱟᱨᱯᱚᱨᱮ ᱥᱤᱵᱷᱤᱞ ᱥᱟᱨᱵᱷᱤᱥ ᱯᱚᱨᱤᱠᱠᱷᱟ ᱨᱮ ᱵᱷᱟᱨᱚᱛᱤᱭᱚ ᱠᱚ ᱡᱟᱛᱮ ᱠᱚ ᱱᱤᱭᱳᱜᱽ ᱡᱚᱱᱱᱮ ᱯᱨᱚᱛᱤᱡᱳᱜᱤᱛᱟ ᱨᱮᱠᱚ ᱚᱝᱥᱚᱜᱨᱚᱦᱚᱱ ᱫᱟᱲᱮᱭᱟᱜ ᱢᱟ, ᱚᱱᱟ ᱨᱮᱱᱟᱜ ᱵᱮᱵᱚᱥᱛᱷᱟ ᱦᱩᱭ ᱞᱮᱱᱟ᱾ ᱛᱟᱨᱯᱚᱨᱮ ᱵᱷᱟᱨᱚᱛ ᱨᱮ ᱯᱟᱨᱞᱟᱢᱮᱱᱴᱟᱨᱤ ᱵᱮᱵᱚᱥᱛᱷᱟ ᱨᱮᱱᱟᱜ ᱵᱷᱤᱛᱛᱤ ᱥᱛᱷᱟᱯᱚᱱ ᱞᱮᱱᱟ᱾ ᱟᱨ ᱠᱳᱨᱴ ᱚᱯᱷ ᱰᱤᱨᱮᱠᱴᱚᱨᱥ, ᱱᱚᱣᱟ ᱨᱮᱱ ᱥᱚᱫᱚᱥᱥᱚ ᱥᱚᱝᱠᱷᱟ 24 ᱠᱷᱚᱱ ᱠᱚᱢ ᱠᱟᱛᱮ 18 ᱦᱩᱭ ᱞᱮᱱᱟ᱾ ᱛᱟᱨᱯᱚᱨ ᱯᱨᱚᱛᱷᱚᱢᱵᱟᱨ ᱢᱚᱛᱚ ᱜᱚᱵᱷᱚᱨᱱᱚᱨ ᱡᱟᱦᱟᱸ ᱡᱮᱱᱟᱨᱮᱞᱟᱜ ᱠᱟᱨᱡᱚᱱᱤᱨᱵᱟᱦᱤ ᱯᱚᱨᱤᱥᱚᱫ ᱟᱭᱤᱱ ᱟᱨ ᱥᱟᱥᱚᱱ ᱵᱤᱵᱷᱟᱜᱽ ᱥᱚᱝᱠᱨᱟᱱᱛᱚ ᱡᱟᱦᱟᱸ ᱠᱚ ᱠᱟᱹᱢᱤ ᱠᱚ, ᱚᱱᱟ ᱠᱚ ᱢᱚᱫᱽᱫᱷᱮ ᱯᱨᱤᱛᱷᱚᱠ ᱵᱷᱟᱵᱮ ᱚᱱᱟ ᱠᱚ ᱠᱚᱨᱟᱣ ᱦᱩᱭᱩᱜ ᱠᱟᱱ ᱛᱟᱦᱮᱸᱫ᱾ ᱜᱚᱵᱷᱚᱨᱱᱚᱨ ᱡᱮᱱᱟᱨᱮᱞᱟᱜ ᱡᱟᱦᱟᱸ ᱠᱟᱣᱩᱱᱥᱤᱞ ᱨᱮ ᱡᱟᱦᱟᱸᱭ ᱥᱚᱫᱚᱥᱥᱚ ᱠᱚᱠᱚ ᱛᱟᱦᱮᱸ ᱠᱟᱱᱟ, ᱚᱸᱰᱮ ᱢᱮᱱᱫᱟᱭ ᱡᱮ ᱟᱨᱚ ᱪᱷᱚ ᱡᱚᱱ ᱱᱚᱛᱩᱱ ᱥᱚᱫᱚᱥᱥᱚ ᱠᱚ ᱡᱩᱠᱛᱚ ᱞᱮᱱᱟ᱾ 1854 ᱥᱟᱞ ᱨᱮ ᱢᱮᱠᱠᱟᱞᱮ ᱠᱚᱢᱤᱴᱤ ᱥᱤᱵᱤᱞ ᱥᱟᱨᱵᱷᱤᱥ ᱥᱚᱝᱥᱠᱟᱨ ᱡᱚᱱᱱᱚ ᱜᱚᱴᱷᱚᱱ ᱦᱩᱭ ᱞᱮᱱᱟ᱾ ᱟᱨ ᱯᱨᱚᱛᱷᱚᱢ ᱵᱷᱟᱨᱚᱛᱤᱭᱚ ᱥᱤᱵᱤᱞ ᱥᱟᱨᱵᱷᱤᱥ ᱨᱮ ᱦᱩᱭᱩᱜ ᱠᱟᱱ ᱛᱟᱵᱚᱱᱟᱭ ᱥᱚᱛᱭᱮᱱᱫᱨᱚᱱᱟᱛᱷ ᱴᱷᱟᱠᱩᱨ᱾ ᱱᱚᱣᱟ ᱠᱚᱫᱚ ᱛᱟᱦᱚᱞᱮ ᱛᱟᱦᱮᱸ ᱠᱟᱱ ᱛᱟᱵᱚᱱᱟ ᱡᱟᱦᱟᱸ ᱠᱳᱢᱯᱟᱱᱤ ᱥᱟᱥᱚᱱ 1773 ᱠᱷᱚᱱ 1858 ᱠᱷᱨᱤᱥᱴᱟᱵᱫᱚ ᱯᱚᱨᱡᱚᱱᱛᱚ᱾ ᱨᱮᱜᱩᱞᱮᱴᱤᱝ ᱮᱠᱴ, ᱯᱤᱴᱟᱨ ᱵᱟ ᱯᱤᱴᱮᱨ ᱵᱷᱟᱨᱚᱛ ᱥᱟᱥᱚᱱ ᱟᱭᱤᱱ, ᱪᱟᱨᱴᱟᱨ ᱮᱠᱴ 1813, ᱟᱵᱟᱨ ᱪᱟᱨᱴᱟᱨ ᱮᱠᱴ 1833, ᱪᱟᱨᱴᱟᱨ ᱮᱠᱴ 1853᱾ ᱱᱤᱛᱚᱜ ᱫᱚ ᱮᱨᱯᱚᱨ ᱟᱵᱚ ᱵᱚᱱ ᱧᱮᱞᱟ ᱵᱨᱤᱴᱤᱥ ᱥᱚᱨᱠᱟᱨᱟᱜ ᱥᱟᱥᱚᱱ, ᱚᱨᱛᱷᱟᱛ 1858 ᱠᱷᱚᱱ 1947 ᱠᱷᱨᱤᱥᱴᱟᱵᱫᱚ, ᱚᱨᱛᱷᱟᱛ ᱟᱵᱚ ᱵᱷᱟᱨᱚᱛ ᱥᱟᱫᱷᱤᱱ ᱞᱟᱦᱟ ᱯᱚᱨᱡᱚᱱᱛᱚ ᱡᱟᱦᱟᱸ ᱜᱷᱚᱴᱚᱱᱟ ᱠᱚ ᱜᱷᱚᱴᱟᱣ ᱞᱮᱱᱟ, ᱚᱱᱟ ᱠᱚ᱾ ᱵᱷᱟᱨᱚᱛ ᱥᱟᱥᱚᱱ ᱟᱭᱤᱱ, ᱵᱟ ᱜᱚᱵᱷᱚᱨᱱᱢᱮᱱᱴ ᱚᱯᱷ ᱤᱱᱰᱤᱭᱟ ᱮᱠᱴ, ᱡᱟᱦᱟᱸ ᱫᱚ 1858᱾ 1858 ᱥᱟᱞᱨᱮ ᱡᱚᱠᱷᱚᱱ ᱥᱤᱯᱟᱦᱤ ᱵᱤᱫᱽᱫᱨᱳᱦᱚ ᱦᱩᱭ ᱞᱮᱱᱟ, ᱢᱮᱱᱫᱟᱭ ᱤᱝᱨᱮᱡᱽ ᱤᱥᱴ ᱤᱱᱰᱤᱭᱟ ᱠᱳᱢᱯᱟᱱᱤ ᱱᱚᱣᱟ ᱥᱟᱥᱚᱱ ᱨᱮᱱᱟᱜ ᱵᱮᱨᱛᱷᱚᱛᱟ ᱠᱚ ᱯᱨᱚᱠᱟᱥ ᱠᱮᱫᱟ᱾ ᱯᱷᱚᱞᱮ ᱵᱨᱤᱴᱤᱥ ᱥᱚᱨᱠᱟᱨ ᱵᱷᱟᱨᱚᱛ ᱨᱮᱱᱟᱜ ᱥᱟᱥᱚᱱ ᱱᱤᱡᱮᱨᱟᱜ ᱦᱟᱛ ᱨᱮ, ᱚᱨᱛᱷᱟᱛ ᱱᱤᱡᱮ ᱚᱱᱟ ᱫᱟᱭᱤᱛᱛᱚ ᱦᱟᱛᱟᱣ ᱠᱮᱫᱟᱭ᱾ ᱛᱟᱨᱯᱚᱨᱮ ᱱᱚᱰᱮ ᱵᱷᱟᱨᱚᱛ ᱥᱚᱪᱤᱵᱽ ᱨᱮᱱᱟᱜ ᱡᱟᱦᱟᱸ ᱯᱚᱫᱽ, ᱚᱱᱟ ᱥᱨᱤᱥᱴᱤ ᱦᱩᱭᱱᱟ, ᱡᱟᱦᱟᱸᱭ ᱫᱚ ᱵᱷᱟᱨᱚᱛᱤᱭᱚ ᱥᱟᱥᱚᱱ ᱠᱟᱨᱡᱚ ᱥᱚᱝᱠᱨᱟᱱᱛᱚ ᱡᱟᱦᱟᱸ ᱵᱤᱵᱷᱤᱱᱱᱚ ᱠᱟᱹᱢᱤ ᱠᱚ ᱪᱟᱞᱟᱣᱟᱭ, ᱟᱵᱟᱨ ᱡᱟᱦᱟᱸ ᱵᱨᱤᱴᱤᱥ ᱯᱟᱨᱞᱟᱢᱮᱱᱴ, ᱚᱱᱟ ᱥᱚᱸᱜᱮ ᱩᱱᱤ ᱥᱚᱝᱡᱩᱠᱛᱚ ᱛᱟᱦᱮᱱᱟᱭ᱾ ᱟᱨ ᱡᱟᱦᱟᱸᱭ ᱱᱩᱭ ᱵᱷᱟᱨᱚᱛ ᱥᱚᱪᱤᱵᱽ ᱛᱟᱦᱮᱱ ᱛᱟᱵᱚᱱᱟᱭ, ᱩᱱᱤ ᱥᱚᱦᱟᱭᱚᱛᱟᱨ ᱡᱚᱱᱱᱮ ᱟᱨᱚ 15 ᱡᱚᱱ ᱥᱚᱫᱚᱥᱥᱚ ᱵᱤᱥᱤᱥᱴᱚ ᱢᱤᱫᱴᱮᱱ ᱠᱟᱣᱩᱱᱥᱤᱞ ᱜᱚᱴᱷᱚᱱᱚᱜᱼᱟ᱾ ᱟᱨ ᱯᱨᱚᱛᱷᱚᱢ ᱵᱷᱟᱨᱚᱛ ᱥᱚᱪᱤᱵᱽ ᱫᱚ ᱛᱟᱦᱮᱸ ᱠᱟᱱ ᱛᱟᱵᱚᱱᱟᱭ ᱞᱚᱨᱰ ᱥᱴᱮᱱᱞᱤ᱾ ᱛᱟᱦᱞᱮ ᱱᱚᱣᱟ ᱡᱮᱢᱚᱱ ᱤᱢᱯᱚᱨᱴᱮᱱᱴ ᱜᱮ ᱛᱟᱵᱚᱱᱟ, ᱯᱨᱚᱛᱷᱚᱢ ᱵᱷᱟᱨᱚᱛ ᱥᱚᱪᱤᱵᱽ ᱛᱟᱦᱮᱸ ᱠᱟᱱ ᱛᱟᱵᱚᱱᱟᱭ ᱞᱚᱨᱰ ᱥᱴᱮᱱᱞᱤ᱾ ᱟᱨ ᱵᱷᱟᱨᱚᱛ ᱨᱮᱱ ᱡᱟᱦᱟᱸᱭ ᱜᱚᱵᱷᱚᱨᱱᱚᱨ ᱡᱮᱱᱟᱨᱮᱞ, ᱩᱱᱤ ᱜᱮᱵᱚᱱ ᱢᱮᱛᱟᱭ ᱠᱟᱱᱟ ᱵᱷᱟᱨᱚᱛ ᱨᱮᱱ ᱵᱷᱟᱭᱥᱚᱨᱚᱭ᱾ ᱯᱨᱚᱛᱷᱚᱢ ᱵᱷᱟᱭᱥᱚᱨᱚᱭ ᱫᱚ ᱛᱟᱦᱮᱸ ᱠᱟᱱ ᱛᱟᱵᱚᱱᱟᱭ ᱞᱚᱨᱰ ᱠᱮᱱᱤᱝ᱾ ᱟᱨ ᱛᱟᱨᱯᱚᱨᱮ ᱚᱱᱮ ᱡᱮ ᱞᱟᱹᱭ ᱠᱮᱫᱟ ᱵᱚᱱ ᱡᱮ ᱠᱳᱨᱴ ᱚᱯᱷ ᱰᱤᱨᱮᱠᱴᱚᱨᱥ ᱟᱨ ᱵᱳᱨᱰ ᱚᱯᱷ ᱠᱚᱱᱴᱨᱳᱞ, ᱱᱚᱣᱟ ᱫᱚ ᱱᱚᱰᱮ ᱚᱵᱚᱞᱩᱯᱛᱤᱭᱮᱱᱟ, ᱚᱨᱛᱷᱟᱛ ᱪᱟᱵᱟᱭᱮᱱᱟ᱾ ᱛᱟᱨᱯᱚᱨ ᱵᱷᱟᱨᱚᱛᱤᱭᱚ ᱯᱚᱨᱤᱥᱚᱫ ᱟᱭᱤᱱ ᱵᱟ ᱤᱱᱰᱤᱭᱟᱱ ᱠᱟᱣᱩᱱᱥᱤᱞᱥ ᱮᱠᱴ 1861᱾ ᱵᱳᱢᱵᱟᱭ ᱟᱨ ᱢᱟᱫᱽᱨᱟᱡᱽ ᱯᱨᱚᱫᱮᱥ ᱨᱮ ᱜᱚᱵᱷᱚᱨᱱᱚᱨ ᱠᱚᱣᱟᱜ ᱡᱟᱦᱟᱸ ᱟᱭᱤᱱ ᱥᱚᱝᱠᱨᱟᱱᱛᱚ ᱠᱷᱚᱢᱚᱛᱟ ᱩᱱᱠᱩ ᱮᱢ ᱦᱩᱭᱱᱟ, ᱚᱨᱛᱷᱟᱛ ᱩᱱᱠᱩᱣᱟᱜ ᱡᱟᱦᱟᱸ ᱟᱭᱤᱱ ᱠᱷᱮᱛᱨᱮ ᱡᱟᱦᱟᱸ ᱠᱚ ᱩᱱᱠᱩᱣᱟᱜ ᱠᱷᱚᱢᱚᱛᱟ ᱫᱚᱨᱠᱟᱨ, ᱚᱱᱟ ᱠᱚ ᱱᱚᱣᱟ ᱵᱷᱟᱨᱚᱛᱤᱭᱚ ᱯᱚᱨᱤᱥᱚᱫ ᱟᱭᱤᱱ ᱵᱟ ᱤᱱᱰᱤᱭᱟᱱ ᱠᱟᱣᱩᱱᱥᱤᱞᱥ ᱮᱠᱴ ᱡᱟᱦᱟᱸ 1861 ᱠᱷᱨᱤᱥᱴᱟᱵᱫᱚ ᱨᱮ ᱦᱩᱭ ᱞᱮᱱᱟ, ᱱᱚᱰᱮ ᱩᱱᱠᱩ ᱠᱷᱚᱢᱚᱛᱟ ᱯᱨᱚᱫᱟᱱ ᱦᱩᱭᱱᱟ᱾ ᱛᱟᱨᱯᱚᱨᱮ ᱵᱟᱝᱞᱟ, ᱩᱛᱛᱚᱨ ᱯᱚᱥᱪᱤᱢ ᱥᱤᱢᱟᱱᱛᱚ ᱯᱨᱚᱫᱮᱥ ᱟᱨ ᱯᱟᱧᱡᱟᱵᱽ, ᱱᱚᱣᱟ ᱡᱚᱱᱱᱮ ᱢᱮᱱᱫᱟᱭ ᱟᱭᱤᱱᱤ ᱯᱚᱨᱤᱥᱚᱫ ᱜᱚᱴᱷᱚᱱ ᱮᱱᱟ᱾ ᱯᱨᱚᱛᱷᱚᱢ ᱵᱷᱟᱭᱥᱚᱨᱚᱭᱟᱜ ᱟᱭᱤᱱ ᱥᱚᱵᱷᱟ ᱨᱮ ᱵᱮᱥᱚᱨᱠᱟᱨᱤ ᱥᱚᱫᱚᱥᱥᱚ ᱦᱤᱥᱟᱹᱵ ᱛᱮ ᱟᱵᱚ ᱵᱷᱟᱨᱚᱛᱤᱭᱚ ᱠᱚ ᱡᱳᱜᱽᱫᱟᱱ ᱨᱮᱱᱟᱜ ᱥᱩᱡᱳᱜᱽ ᱠᱚ ᱧᱟᱢ ᱠᱮᱫᱟ᱾ ᱞᱚᱨᱰ ᱠᱮᱱᱤᱝ ᱯᱳর্ᱴᱯᱷᱳᱞᱤᱭᱳ ᱵᱮᱵᱚᱥᱛᱷᱟ 1859 ᱠᱷᱨᱤᱥᱴᱟᱵᱫᱚ ᱨᱮ ᱯᱨᱚᱵᱚᱨᱛᱚᱱ ᱞᱮᱫᱟᱭ ᱵᱟ ᱪᱟᱹᱞᱩ ᱞᱮᱫᱟᱭ᱾ ᱵᱷᱟᱭᱥᱚᱨᱚᱭ ᱡᱚᱨᱩᱨᱤ ᱚᱵᱚᱥᱛᱷᱟ ᱨᱮ ᱚᱨᱰᱤᱱᱮᱱᱥ ᱡᱟᱹᱨᱤ ᱨᱮᱱᱟᱜ ᱠᱷᱚᱢᱚᱛᱟ ᱧᱟᱢᱟᱭ ᱟᱨ ᱵᱷᱤᱴᱳ ᱠᱷᱚᱢᱚᱛᱟ ᱯᱨᱚᱭᱳᱜᱽ ᱨᱮᱱᱟᱜ ᱚᱫᱷᱤᱠᱟᱨ ᱦᱚᱸ ᱞᱟᱵᱟᱭ᱾ ᱱᱚᱣᱟ ᱵᱷᱤᱴᱳ ᱠᱷᱚᱢᱚᱛᱟ ᱡᱩᱫᱤ ᱟᱵᱚ ᱧᱮᱞᱟᱵᱚᱱ, ᱱᱚᱣᱟ ᱵᱷᱤᱴᱳ ᱠᱷᱚᱢᱚᱛᱟ ᱫᱚ ᱛᱟᱦᱚᱞᱮ ᱪᱮᱫ ᱠᱟᱱᱟ? ᱢᱮᱱᱫᱟᱭ ᱡᱮ ᱠᱳᱱᱳ ᱥᱤᱫᱽᱫᱷᱟᱱᱛᱚ ᱵᱟ ᱢᱤᱫᱴᱮᱱ ᱡᱟᱦᱟᱸ ᱯᱨᱚᱥᱛᱟᱵ ᱛᱟᱦᱮᱱᱟ, ᱚᱱᱟ ᱵᱟ ᱡᱮ ᱠᱳᱱᱳ ᱟᱭᱤᱱ ᱨᱮᱱᱟᱜ ᱡᱟᱦᱟᱸ ᱢᱟᱱᱮ ᱢᱤᱫ ᱛᱚᱨᱯᱷᱟ ᱡᱟᱦᱟᱸ ᱵᱚᱱ ᱢᱮᱱᱫᱟ ᱪᱩᱲᱟᱱᱛᱚ ᱥᱛᱷᱚᱜᱤᱛᱟᱫᱮᱥ ᱵᱟ ᱯᱨᱚᱛᱛᱟᱠᱠᱷᱮᱱ ᱠᱚᱨᱟᱣ ᱨᱮᱱᱟᱜ ᱩᱱᱤᱭᱟᱜ ᱠᱷᱚᱢᱚᱛᱟ ᱛᱟᱦᱮᱱ ᱛᱟᱭᱟ᱾ ᱛᱟᱨᱯᱚᱨᱮ ᱦᱩᱭᱩᱜ ᱠᱟᱱ ᱛᱟᱵᱚᱱᱟ ᱵᱷᱟᱨᱚᱛᱤᱭᱚ ᱯᱚᱨᱤᱥᱚᱫ ᱟᱭᱤᱱ ᱵᱟ ᱤᱱᱰᱤᱭᱟᱱ ᱠᱟᱣᱩᱱᱥᱤᱞᱥ ᱮᱠᱴ, ᱡᱟᱦᱟᱸ ᱫᱚ 1892 ᱠᱷᱨᱤᱥᱴᱟᱵᱫᱚ ᱨᱮ ᱦᱩᱭ ᱞᱮᱱᱟ᱾ ᱠᱮᱱᱫᱨᱚ ᱟᱨ ᱯᱨᱚᱫᱮᱥ ᱨᱮ ᱠᱟᱣᱩᱱᱥᱤᱞ, ᱠᱮᱱᱫᱨᱚ ᱟᱨ ᱯᱨᱚᱫᱮᱥ ᱨᱮᱱᱟᱜ ᱡᱟᱦᱟᱸ ᱠᱟᱣᱩᱱᱥᱤᱞ, ᱚᱸᱰᱮ ᱥᱚᱫᱚᱥᱥᱚ ᱥᱚᱝᱠᱷᱟ ᱵᱟᱲᱦᱟᱣ ᱞᱮᱫ ᱠᱚᱣᱟ ᱠᱚ᱾ ᱟᱨ ᱜᱚᱵᱷᱚᱨᱱᱚᱨ ᱡᱮᱱᱟᱨᱮᱞᱟᱜ ᱠᱟᱨᱡᱚᱱᱤᱨᱵᱟᱦᱤ ᱯᱚᱨᱤᱥᱚᱫ ᱨᱮ ᱚᱛᱤᱨᱤᱠᱛᱚ ᱢᱮᱱᱫᱟᱭ 10 ᱛᱷᱮᱠᱮ 16 ᱡᱚᱱ ᱥᱚᱫᱚᱥᱥᱚ ᱟᱨᱚ ᱠᱚ ᱡᱳᱜ ᱞᱮᱫ ᱠᱚᱣᱟ᱾ ᱟᱨ ᱵᱤᱫᱷᱟᱱ ᱯᱚᱨᱤᱥᱚᱫ ᱠᱚ ᱵᱟᱡᱮᱴ ᱟᱞᱳᱪᱚᱱᱟ ᱵᱟ ᱯᱨᱚᱥᱱᱚ ᱠᱚᱨᱟᱣ ᱨᱮᱱᱟᱜ ᱩᱱᱠᱩ ᱢᱚᱫᱽᱫᱷᱮ ᱠᱷᱚᱢᱚᱛᱟ ᱮᱢ ᱦᱩᱭ ᱞᱮᱱᱟ᱾ ᱛᱟᱨᱯᱚᱨᱮ ᱵᱷᱟᱨᱚᱛᱤᱭᱚ ᱯᱚᱨᱤᱥᱚᱫ ᱟᱭᱤᱱ, ᱤᱱᱰᱤᱭᱟᱱ ᱠᱟᱣᱩᱱᱥᱤᱞᱥ ᱮᱠᱴ, ᱡᱟᱦᱟᱸ ᱫᱚ 1909 ᱠᱷᱨᱤᱥᱴᱟᱵᱫᱚ ᱨᱮ ᱦᱩᱭ ᱞᱮᱱᱟ᱾ ᱱᱚᱣᱟ ᱡᱟᱦᱟᱸ ᱵᱷᱟᱨᱚᱛᱤᱭᱚ ᱯᱚᱨᱤᱥᱚᱫ ᱟᱭᱤᱱ ᱵᱚᱱ ᱢᱮᱱᱫᱟ, ᱡᱟᱦᱟᱸ 1909 ᱠᱷᱨᱤᱥᱴᱟᱵᱫᱚ ᱨᱮ ᱦᱩᱭ ᱞᱮᱱᱟ, ᱱᱚᱣᱟ ᱜᱮ ᱟᱵᱟᱨ ᱢᱚᱨᱞᱮ ᱢᱤᱱᱴᱳ ᱥᱚᱝᱥᱠᱟᱨ ᱟᱭᱤᱱ ᱦᱤᱥᱟᱹᱵ ᱛᱮᱦᱚᱸ ᱢᱮᱛᱟᱜ ᱠᱟᱱᱟ ᱠᱚ, ᱵᱟ ᱱᱚᱣᱟ ᱱᱟᱢᱮ ᱦᱚᱸ ᱯᱚᱨᱤᱪᱤᱛᱚ, ᱧᱩᱛᱩᱢ ᱛᱮ ᱯᱚᱨᱤᱪᱤᱛᱚ ᱛᱟᱦᱮᱸ ᱠᱟᱱᱟ᱾ ᱱᱚᱣᱟ ᱥᱚᱢᱚᱭ ᱵᱷᱟᱨᱚᱛ ᱥᱚᱪᱤᱵᱽ ᱫᱚ ᱛᱟᱦᱮᱸ ᱠᱟᱱᱟᱭ ᱞᱚᱨᱰ ᱢᱚᱨᱞᱮ ᱟᱨ ᱵᱷᱟᱭᱥᱚᱨᱚᱭ ᱫᱚ ᱛᱟᱦᱮᱸ ᱠᱟᱱᱟᱭ ᱞᱚᱨᱰ ᱢᱤᱱᱴᱳ᱾ ᱛᱟᱦᱚᱞᱮ ᱱᱚᱣᱟ ᱢᱚᱨᱞᱮ ᱢᱤᱱᱴᱳ ᱥᱚᱝᱥᱠᱟᱨ ᱟᱭᱤᱱ ᱵᱟ ᱡᱟᱦᱟᱸ ᱵᱷᱟᱨᱚᱛᱤᱭᱚ ᱯᱚᱨᱤᱥᱚᱫ ᱟᱭᱤᱱ ᱵᱚᱱ ᱢᱮᱱᱫᱟ, ᱱᱚᱣᱟ ᱥᱚᱢᱚᱭ ᱫᱚ ᱵᱷᱟᱨᱚᱛ ᱥᱚᱪᱤᱵᱽ ᱛᱟᱦᱮᱸ ᱠᱟᱱᱟᱭ ᱞᱚᱨᱰ ᱢᱚᱨᱞᱮ ᱟᱨ ᱵᱷᱟᱭᱥᱚᱨᱚᱭ ᱫᱚ ᱛᱟᱦᱮᱸ ᱠᱟᱱᱟᱭ ᱞᱚᱨᱰ ᱢᱤᱱᱴᱳ᱾ ᱛᱟᱨᱯᱚᱨᱮ ᱱᱚᱣᱟ ᱟᱭᱤᱱ ᱨᱮ ᱢᱩᱥᱞᱤᱢ ᱠᱚ ᱡᱚᱱᱱᱮ ᱯᱨᱤᱛᱷᱚᱠ ᱱᱤᱨᱵᱟᱪᱚᱱ ᱨᱮᱱᱟᱜ ᱵᱮᱵᱚᱥᱛᱷᱟ ᱠᱚᱨᱟᱣ ᱦᱩᱭ ᱞᱮᱱᱟ᱾ ᱞᱚᱨᱰ ᱢᱤᱱᱴᱳ ᱱᱚᱣᱟ ᱵᱮᱵᱚᱥᱛᱷᱟ ᱠᱚᱨᱟᱣ ᱞᱮᱫᱟᱭ, ᱚᱱᱟ ᱡᱚᱱᱱᱮ ᱩᱱᱤ ᱫᱚ ᱥᱟᱢᱯᱨᱚᱫᱟᱭᱤᱠ ᱵᱷᱳᱴ ᱫᱟᱱ ᱨᱮᱱ ᱡᱚᱱᱚᱠ ᱠᱚ ᱢᱮᱛᱟᱭ ᱠᱟᱱᱟ᱾ ᱛᱟᱦᱚᱞᱮ ᱡᱩᱫᱤ ᱟᱵᱚ ᱠᱚ ᱢᱮᱛᱟ ᱵᱚᱱᱟ ᱡᱮ ᱦᱚᱭᱛᱚ ᱱᱚᱝᱠᱟ ᱠᱚᱥᱪᱮᱱ ᱧᱩᱨᱩ ᱫᱟᱲᱮᱭᱟᱜ ᱛᱟᱵᱚᱱᱟ ᱡᱮ ᱚᱠᱟ ᱢᱟᱱᱮ ᱟᱭᱤᱱ ᱨᱮ ᱢᱩᱥᱞᱤᱢ ᱠᱚ ᱡᱚᱱᱱᱮ ᱯᱨᱤᱛᱷᱚᱠ ᱱᱤᱨᱵᱟᱪᱚᱱ ᱨᱮᱱᱟᱜ ᱵᱮᱵᱚᱥᱛᱷᱟ ᱠᱚᱨᱟᱣ ᱦᱩᱭ ᱞᱮᱱᱟ, ᱛᱟᱦᱚᱞᱮ ᱱᱚᱣᱟ ᱢᱚᱨᱞᱮ ᱢᱤᱱᱴᱳ ᱥᱚᱝᱥᱠᱟᱨ ᱟᱭᱤᱱ, ᱡᱟᱦᱟᱸ ᱫᱚ 1909 ᱠᱷᱨᱤᱥᱴᱟᱵᱫᱚ ᱨᱮ ᱦᱩᱭ ᱞᱮᱱᱟ, ᱵᱟ ᱡᱟᱦᱟᱸ ᱫᱚ ᱵᱷᱟᱨᱚᱛᱤᱭᱚ ᱯᱚᱨᱤᱥᱚᱫ ᱟᱭᱤᱱ ᱵᱟ ᱤᱱᱰᱤᱭᱟᱱ ᱠᱟᱣᱩᱱᱥᱤᱞ ᱮᱠᱴ ᱵᱚᱱ ᱢᱮᱛᱟᱜ ᱠᱟᱱᱟ ᱡᱟᱦᱟᱸ, ᱱᱚᱣᱟ ᱨᱮ᱾ ᱛᱟᱦᱚᱞᱮ ᱢᱩᱥᱞᱤᱢ ᱠᱚ ᱡᱚᱱᱱᱮ ᱯᱨᱤᱛᱷᱚᱠ ᱱᱤᱨᱵᱟᱪᱚᱱ ᱵᱮᱵᱚᱥᱛᱷᱟ ᱫᱚ ᱠᱚᱨᱟᱣ ᱦᱩᱭ ᱞᱮᱱᱟ ᱱᱚᱣᱟ ᱡᱟᱦᱟᱸ ᱢᱚᱨᱞᱮ ᱢᱤᱱᱴᱳ ᱥᱚᱝᱥᱠᱟᱨ ᱟᱭᱤᱱ, ᱱᱚᱣᱟ ᱨᱮ᱾ ᱛᱟᱨᱯᱚᱨᱮ ᱜᱚᱵᱷᱚᱨᱱᱚᱨ ᱡᱮᱱᱟᱨᱮᱞᱟᱜ ᱠᱟᱣᱩᱱᱥᱤᱞ ᱨᱮ ᱡᱟᱦᱟᱸ ᱥᱚᱫᱚᱥᱥᱚ ᱥᱚᱝᱠᱷᱟ 16 ᱠᱷᱚᱱ ᱵᱟᱲᱦᱟᱣ ᱠᱟᱛᱮ 60 ᱠᱚ ᱦᱩᱭ ᱞᱮᱱᱟ᱾ ᱟᱨ ᱵᱷᱟᱨᱚᱛᱤᱭᱚ ᱠᱚ ᱡᱟᱦᱟᱸᱭ ᱵᱷᱟᱭᱥᱚᱨᱚᱭ ᱟᱨ ᱠᱟᱨᱡᱚᱱᱤᱨᱵᱟᱦᱤ ᱯᱚᱨᱤᱥᱚᱫ ᱨᱮ ᱩᱱ ᱥᱚᱢᱚᱭ ᱱᱤᱭᱳᱜᱽ ᱥᱩᱨᱩ ᱞᱮᱱᱟ ᱱᱚᱣᱟ ᱢᱚᱨᱞᱮ ᱢᱤᱱᱴᱳ ᱥᱚᱝᱥᱠᱟᱨ ᱟᱭᱤᱱ, ᱡᱟᱦᱟᱸ 1909 ᱠᱷᱨᱤᱥᱴᱟᱵᱫᱚ ᱨᱮ ᱪᱟᱹᱞᱩ ᱞᱮᱱᱟ, ᱱᱚᱣᱟ ᱨᱮ᱾ ᱟᱨ ᱥᱚᱛᱭᱮᱱᱫᱨᱚ ᱯᱨᱚᱥᱟᱫᱽ ᱥᱤᱱᱦᱟ ᱵᱷᱟᱭᱥᱚᱨᱚᱭ ᱨᱮᱱ ᱠᱟᱨᱡᱚᱵᱟᱦᱤ ᱯᱚᱨᱤᱥᱚᱫ ᱨᱮᱱ ᱯᱨᱚᱛᱷᱚᱢ ᱵᱷᱟᱨᱚᱛᱤᱭᱚ ᱥᱚᱫᱚᱥᱥᱚ ᱛᱟᱦᱮᱸ ᱠᱟᱱᱟᱭ᱾ ᱛᱟᱦᱚᱞᱮ ᱟᱵᱚ ᱵᱷᱟᱨᱚᱛᱤᱭᱚ ᱨᱮ ᱠᱟᱨᱡᱚᱱᱤᱨᱵᱟᱦᱤ ᱯᱚᱨᱤᱥᱚᱫ ᱨᱮᱱ ᱯᱨᱚᱛᱷᱚᱢ ᱵᱷᱟᱨᱚᱛᱤᱭᱚ ᱥᱚᱫᱚᱥᱥᱚ ᱫᱚ ᱛᱟᱦᱮᱸ ᱠᱟᱱᱟᱭ ᱥᱚᱛᱭᱮᱱᱫᱨᱚ ᱯᱨᱚᱥᱟᱫᱽ ᱥᱤᱱᱦᱟ᱾ ᱛᱟᱨᱯᱚᱨ ᱦᱩᱭᱩᱜ ᱠᱟᱱ ᱛᱟᱵᱚᱱᱟ ᱵᱷᱟᱨᱚᱛ ᱥᱟᱥᱚᱱ ᱟᱭᱤᱱ, ᱡᱟᱦᱟᱸ ᱫᱚ 1919 ᱠᱷᱨᱤᱥᱴᱟᱵᱫᱚ ᱨᱮ ᱦᱩᱭ ᱞᱮᱱᱟ᱾ ᱱᱚᱣᱟ ᱟᱭᱤᱱ ᱫᱚ ᱢᱚᱱᱴᱮᱜᱩ ᱪᱮᱢᱥᱯᱷᱳᱨᱰ ᱥᱚᱝᱥᱠᱟᱨ ᱟᱭᱤᱱ ᱱᱟᱢᱮ ᱯᱚᱨᱤᱪᱤᱛᱚ, ᱡᱟᱦᱟᱸ 1909 ᱨᱮ ᱦᱩᱭ ᱞᱮᱱᱟ, ᱚᱱᱟ ᱫᱚᱵᱚᱱ ᱢᱮᱱ ᱠᱮᱫᱟ ᱡᱮ ᱢᱚᱨᱞᱮ ᱢᱤᱱᱴᱳ ᱥᱚᱝᱥᱠᱟᱨ ᱟᱭᱤᱱ, ᱟᱨ ᱱᱚᱣᱟ ᱡᱟᱦᱟᱸ 1909 ᱨᱮ, ᱱᱚᱣᱟ ᱫᱚᱵᱚᱱ ᱢᱮᱱᱫᱟ ᱢᱚᱱᱴᱮᱜᱩ ᱪᱮᱢᱥᱯᱷᱳᱨᱰ ᱥᱚᱝᱥᱠᱟᱨ ᱟᱭᱤᱱ᱾ ᱱᱚᱣᱟ ᱥᱚᱢᱚᱭ ᱫᱚ ᱵᱷᱟᱨᱚᱛ ᱨᱮᱱ ᱥᱚᱪᱤᱵᱽ ᱫᱚ ᱛᱟᱦᱮᱸ ᱠᱟᱱᱟᱭ ᱞᱚᱨᱰ ᱢᱚᱱᱴᱮᱜᱩ ᱟᱨ ᱵᱷᱟᱭᱥᱚᱨᱚᱭ ᱫᱚ ᱛᱟᱦᱮᱸ ᱠᱟᱱᱟᱭ ᱞᱚᱨᱰ ᱪᱮᱢᱥᱯᱷᱳᱨᱰ᱾ ᱛᱟᱨᱯᱚᱨ ᱯᱨᱟᱫᱮᱥᱤᱠ ᱡᱟᱦᱟᱸ ᱛᱟᱹᱞᱤᱠᱟ, ᱱᱚᱣᱟ ᱨᱮ ᱚᱱᱛᱚᱨᱵᱷᱩᱠᱛᱚ ᱵᱤᱥᱚᱭ ᱠᱚ ᱢᱮᱱᱫᱟᱭ ᱡᱮ ᱵᱟᱨᱭᱟ ᱦᱟᱹᱴᱤᱧ ᱛᱮ ᱦᱟᱹᱴᱤᱧ ᱟᱠᱟᱱᱟ, ᱦᱚᱥᱛᱟᱱᱛᱚᱨᱤᱛᱚ ᱟᱨ ᱥᱚᱝᱨᱚᱠᱠᱷᱤᱛᱚ᱾ ᱦᱚᱥᱛᱟᱱᱛᱚᱨᱤᱛᱚ ᱨᱮᱫᱚ ᱢᱚᱱᱛᱨᱤ ᱠᱚᱣᱟᱜ ᱱᱤᱭᱚᱱᱛᱨᱚᱱ, ᱥᱚᱝᱥᱚᱫ ᱢᱚᱫᱽᱫᱷᱮ ᱡᱟᱦᱟᱸ ᱫᱟᱭᱵᱚᱫᱽᱫᱷᱚᱛᱟ, ᱚᱱᱟ ᱠᱚ ᱛᱟᱦᱮᱸ ᱠᱟᱱᱟ, ᱟᱨ ᱥᱚᱝᱨᱚᱠᱠᱷᱤᱛᱚ ᱨᱮᱫᱚ ᱜᱚᱵᱷᱚᱨᱱᱚᱨ ᱟᱨ ᱱᱤᱨᱵᱟᱦᱤ ᱯᱚᱨᱤᱥᱚᱫ ᱨᱮᱱᱟᱜ ᱱᱤᱭᱚᱱᱛᱨᱚᱱ, ᱱᱚᱣᱟ ᱠᱚ ᱵᱤᱥᱚᱭ ᱥᱚᱢᱯᱚᱨᱠᱮ ᱟᱞᱳᱪᱚᱱᱟ ᱛᱟᱦᱮᱸ ᱠᱟᱱᱟ᱾ ᱛᱟᱨᱯᱚᱨᱮ ᱱᱚᱰᱮ ᱯᱨᱚᱛᱷᱚᱢ ᱫᱚᱭᱛᱚ ᱥᱟᱥᱚᱱ ᱵᱮᱵᱚᱥᱛᱷᱟ ᱪᱟᱹᱞᱩ ᱞᱮᱱᱟ ᱱᱚᱣᱟ ᱢᱚᱱᱴᱮᱜᱩ ᱪᱮᱢᱥᱯᱷᱳᱨᱰ ᱱᱚᱣᱟ ᱟᱭᱤᱱ ᱨᱮᱜᱮ᱾ ᱛᱟᱨᱯᱚᱨᱮ 1926 ᱥᱟᱞ ᱨᱮ ᱯᱟᱵᱽᱞᱤᱠ ᱥᱟᱨᱵᱷᱤᱥ ᱠᱚᱢᱤᱥᱚᱱ ᱜᱚᱴᱷᱚᱱ ᱞᱮᱱᱟ᱾ ᱚᱱᱮᱠ ᱥᱚᱢᱚᱭ ᱮᱠᱡᱟᱢ ᱠᱚᱨᱮ ᱦᱤᱡᱩᱜ ᱜᱮᱭᱟ ᱡᱮ ᱯᱟᱵᱽᱞᱤᱠ ᱥᱟᱨᱵᱷᱤᱥ ᱠᱚᱢᱤᱥᱚᱱ ᱫᱚ ᱛᱤᱥ ᱜᱚᱴᱷᱚᱱ ᱞᱮᱱᱟ? ᱛᱟᱦᱞᱮ 1926 ᱥᱟᱞ ᱨᱮ ᱯᱟᱵᱽᱞᱤᱠ ᱥᱟᱨᱵᱷᱤᱥ ᱠᱚᱢᱤᱥᱚᱱ ᱜᱚᱴᱷᱚᱱ ᱞᱮᱱᱟ᱾ ᱛᱟᱨᱯᱚᱨᱮ ᱢᱩᱥᱞᱤᱢ, ᱥᱤᱠᱷ, ᱤᱭᱩᱨᱳᱯᱤᱭᱟᱱ, ᱠᱷᱨᱤᱥᱴᱟᱱ, ᱮᱝᱞᱳ ᱤᱱᱰᱤᱭᱟᱱ ᱱᱩᱝᱠᱩ ᱡᱚᱱᱱᱮ ᱯᱨᱤᱛᱷᱚᱠ ᱵᱷᱳᱴ ᱫᱟᱱ ᱨᱮᱱᱟᱜ ᱵᱮᱵᱚᱥᱛᱷᱟ ᱦᱩᱭ ᱞᱮᱱᱟ ᱱᱚᱣᱟ ᱟᱭᱤᱱ ᱨᱮᱜᱮ᱾ ᱛᱟᱨᱯᱚᱨ ᱦᱩᱭᱩᱜ ᱠᱟᱱ ᱛᱟᱵᱚᱱᱟ ᱵᱷᱟᱨᱚᱛ ᱥᱟᱥᱚᱱ ᱟᱭᱤᱱ, ᱡᱟᱦᱟᱸ ᱫᱚ 1935 ᱠᱷᱨᱤᱥᱴᱟᱵᱫᱚ᱾ ᱱᱚᱣᱟ ᱟᱭᱤᱱ ᱨᱮᱫᱚ ᱵᱷᱟᱨᱚᱛ ᱡᱩᱠᱛᱚᱨᱟᱥᱴᱨᱤᱭᱚ ᱵᱮᱵᱚᱥᱛᱷᱟ ᱜᱚᱴᱷᱚᱱ ᱞᱮᱫᱟᱭ ᱟᱨ ᱵᱷᱟᱨᱚᱛ ᱵᱟᱨᱭᱟ ᱦᱟᱹᱴᱤᱧ ᱛᱮ ᱦᱟᱹᱴᱤᱧ ᱞᱮᱱᱟ, ᱵᱨᱤᱴᱤᱥ ᱵᱷᱟᱨᱚᱛ ᱟᱨ ᱫᱮᱥᱤᱭᱚ ᱨᱟᱡᱽᱡᱚ ᱥᱚᱢᱩᱦᱚ᱾ ᱛᱟᱨᱯᱚᱨᱮ ᱯᱨᱚᱫᱮᱥ ᱠᱚ ᱥᱟᱭᱚᱛᱛᱚ ᱥᱟᱥᱚᱱ ᱨᱮᱱᱟᱜ ᱚᱫᱷᱤᱠᱟᱨ ᱮᱢ ᱦᱩᱭ ᱞᱮᱱᱟ, ᱚᱨᱛᱷᱟᱛ ᱯᱨᱚᱫᱮᱥ ᱵᱚᱞᱛᱮ ᱱᱚᱰᱮ ᱫᱚ ᱨᱟᱡᱽᱡᱚ ᱠᱚ ᱡᱟᱦᱟᱸ ᱛᱟᱦᱮᱸ ᱠᱟᱱᱟ, ᱚᱱᱟ ᱠᱚ ᱥᱟᱭᱚᱛᱛᱚ ᱥᱟᱥᱚᱱ ᱨᱮᱱᱟᱜ ᱚᱫᱷᱤᱠᱟᱨ ᱮᱢ ᱦᱩᱭ ᱞᱮᱱᱟ᱾ ᱛᱟᱨᱯᱚᱨᱮ ᱱᱚᱰᱮ ᱡᱟᱦᱟᱸ ᱠᱷᱚᱢᱚᱛᱟ ᱯᱮᱭᱟ ᱛᱟᱹᱞᱤᱠᱟᱛᱮ ᱦᱟᱹᱴᱤᱧ ᱠᱟᱱᱟ, ᱡᱟᱦᱟᱸ ᱫᱚ ᱠᱮᱱᱫᱨᱤᱭᱚ ᱛᱟᱹᱞᱤᱠᱟ, ᱯᱨᱟᱫᱮᱥᱤᱠ ᱵᱟ ᱡᱟᱦᱟᱸ ᱨᱟᱡᱽᱡᱚ ᱛᱟᱹᱞᱤᱠᱟ ᱟᱨ ᱡᱩᱜᱽᱢᱚ ᱛᱟᱹᱞᱤᱠᱟ, ᱱᱚᱣᱟ ᱯᱮᱭᱟ ᱦᱟᱹᱴᱤᱧ ᱛᱮ᱾ ᱟᱨ ᱚᱵᱚᱥᱤᱥᱴᱚ ᱡᱟᱦᱟᱸ ᱠᱚ ᱠᱷᱚᱢᱚᱛᱟ ᱛᱟᱦᱮᱸ ᱠᱟᱱᱟ, ᱚᱱᱟ ᱠᱚᱫᱚ ᱜᱚᱵᱷᱚᱨᱱᱚᱨ ᱡᱮᱱᱟᱨᱮᱞ ᱪᱮᱛᱟᱱ ᱨᱮᱜᱮ ᱫᱟᱭᱤᱛᱛᱚ ᱛᱟᱦᱮᱸ ᱠᱟᱱᱟ᱾ ᱛᱟᱨᱯᱚᱨᱮ 1935 ᱥᱟᱞ ᱨᱮᱱᱟᱜ 1 April reserve bank of India ᱜᱚᱴᱷᱚᱱ ᱞᱮᱱᱟ᱾ ᱱᱚᱣᱟ ᱦᱚᱸ ᱱᱚᱰᱮ ᱡᱮᱢᱚᱱ ᱤᱢᱯᱚᱨᱴᱮᱱᱴ ᱜᱮ ᱛᱟᱵᱚᱱᱟ ᱡᱮ ᱨᱤᱡᱟᱨᱵᱷ ᱵᱮᱝᱠ ᱚᱯᱷ ᱤᱱᱰᱤᱭᱟ ᱛᱤᱥ ᱜᱚᱴᱷᱚᱱ ᱞᱮᱱᱟ, ᱛᱟᱦᱞᱮ 1935 ᱥᱟᱞ ᱨᱮᱱᱟᱜ 1 ᱮᱯᱨᱤᱞ ᱜᱚᱴᱷᱚᱱ ᱞᱮᱱᱟ᱾ ᱱᱚᱣᱟ 1935 ᱥᱟᱞ ᱨᱮ ᱛᱟᱦᱞᱮ ᱨᱤᱡᱟᱨᱵᱷ ᱵᱮᱝᱠ ᱚᱯᱷ ᱤᱱᱰᱤᱭᱟ ᱡᱟᱦᱟᱸ ᱱᱚᱣᱟ ᱠᱳᱞᱠᱟᱛᱟ ᱨᱮ ᱜᱚᱴᱷᱚᱱ ᱞᱮᱱᱟ᱾ ᱟᱨ 1937 ᱥᱟᱞ ᱨᱮᱫᱚ ᱱᱚᱣᱟ ᱨᱤᱡᱟᱨᱵᱷ ᱵᱮᱝᱠ ᱤᱱᱰᱤᱭᱟ ᱜᱮ ᱢᱩᱢᱵᱟᱭ ᱨᱮ ᱥᱛᱷᱟᱱᱟᱱᱛᱚᱨᱤᱛᱚ ᱞᱮᱱᱟ ᱠᱳᱞᱠᱟᱛᱟ ᱠᱷᱚᱱ᱾ ᱛᱟᱨᱯᱚᱨᱮ ᱟᱵᱟᱨ 1937 ᱥᱟᱞ ᱨᱮᱜᱮ ᱫᱤᱞᱞᱤ ᱨᱮ ᱡᱟᱦᱟᱸ ᱡᱩᱠᱛᱚᱨᱟᱥᱴᱨᱤᱭᱚ ᱟᱫᱟᱞᱚᱛ ᱵᱟ ᱯᱷᱮᱰᱟᱨᱮᱞ ᱠᱳᱨᱴ, ᱚᱱᱟ ᱜᱚᱴᱷᱚᱱ ᱞᱮᱱᱟ᱾ ᱵᱟᱝᱞᱟ, ᱵᱤᱦᱟᱨ, ᱵᱳᱢᱵᱟᱭ, ᱢᱟᱫᱽᱨᱟᱡᱽ, ᱟᱥᱟᱢ, ᱩᱛᱛᱚᱨ ᱯᱨᱚᱫᱮᱥ, ᱱᱚᱣᱟ ᱱᱚᱰᱮᱱᱟᱜ ᱟᱭᱤᱱ ᱥᱚᱵᱷᱟ ᱠᱚ ᱵᱟᱨᱭᱟ ᱠᱚᱠᱠᱷᱚ ᱵᱤᱥᱤᱥᱴᱚ ᱠᱚᱨᱟᱣ ᱞᱮᱫᱟ ᱠᱚ᱾ ᱛᱟᱨᱯᱚᱨᱮ ᱱᱚᱰᱮ ᱛᱚᱯᱚᱥᱤᱞᱤ ᱡᱟᱹᱛᱤ, ᱩᱯᱚᱡᱟᱹᱛᱤ ᱟᱨ ᱠᱩᱲᱤ ᱦᱚᱯᱚᱱ ᱠᱚ ᱡᱚᱱᱱᱮ ᱱᱤᱨᱵᱟᱪᱚᱱ ᱨᱮ ᱩᱱᱠᱩ ᱡᱩᱫᱤ ᱛᱮᱸᱜᱳᱱᱟᱠᱚ, ᱩᱱᱠᱩ ᱡᱚᱱᱱᱮ ᱟᱞᱟᱫᱟ ᱥᱚᱝᱨᱚᱠᱠᱷᱚᱱ ᱵᱮᱵᱚᱥᱛᱷᱟ ᱠᱚᱨᱟᱣ ᱦᱩᱭ ᱞᱮᱱᱟ᱾ ᱟᱨ ᱱᱚᱣᱟ ᱟᱭᱤᱱ ᱨᱮ 321ᱴᱤ ᱫᱷᱟᱨᱟ ᱟᱨ 10ᱴᱤ ᱛᱚᱯᱚᱥᱤᱞ ᱛᱟᱦᱮᱸ ᱠᱟᱱᱟ᱾ ᱫᱷᱟᱨᱟ ᱵᱚᱞᱛᱮ ᱱᱚᱰᱮ ᱫᱚ ᱡᱟᱦᱟᱸ ᱵᱚᱱ ᱢᱮᱱᱫᱟ ᱟᱨᱴᱤᱠᱮᱞ, ᱟᱨ ᱛᱚᱯᱚᱥᱤᱞᱤ ᱵᱚᱞᱛᱮ ᱡᱟᱦᱟᱸ ᱥᱤᱰᱩᱞ ᱵᱚᱱ ᱢᱮᱱᱫᱟ, ᱱᱚᱣᱟ᱾ ᱱᱤᱛᱚᱜ ᱫᱚ ᱟᱵᱚ ᱜᱚᱱᱚᱯᱚᱨᱤᱥᱚᱫ ᱵᱟ ᱡᱟᱦᱟᱸ ᱫᱚ ᱠᱚᱱᱥᱴᱤᱴᱤᱭᱩᱮᱱᱴ ᱮᱥᱮᱢᱵᱞᱤ, ᱱᱚᱣᱟ ᱥᱚᱢᱯᱚᱨᱠᱮ ᱵᱟᱰᱟᱭᱟᱵᱚᱱ᱾ ᱜᱚᱱᱚᱯᱚᱨᱤᱥᱚᱫ ᱫᱚ ᱦᱩᱭᱩᱜ ᱠᱟᱱᱟ ᱢᱤᱫᱴᱮᱱ ᱥᱚᱝᱥᱛᱷᱟ, ᱡᱟᱦᱟᱸ ᱫᱚ ᱱᱚᱣᱟ ᱫᱤᱥᱚᱢ ᱨᱮᱱ, ᱚᱨᱛᱷᱟᱛ ᱟᱵᱚ ᱵᱷᱟᱨᱚᱛ ᱨᱮᱱ ᱫᱤᱥᱚᱢ ᱨᱮᱱ ᱡᱚᱱᱚᱜᱚᱱ, ᱱᱚᱰᱮ ᱡᱚᱱᱚᱜᱚᱱ ᱠᱚ ᱢᱤᱞᱤᱛᱚ ᱠᱟᱛᱮ ᱩᱱᱠᱩ ᱡᱟᱦᱟᱸᱭ ᱠᱚ ᱱᱤᱨᱵᱟᱪᱤᱛᱚ ᱠᱚᱣᱟ ᱡᱮ ᱱᱩᱝᱠᱩ ᱟᱵᱚ ᱵᱷᱟᱨᱚᱛ ᱨᱮᱱᱟᱜ ᱥᱚᱝᱵᱤᱫᱷᱟᱱ ᱨᱚᱪᱚᱱᱟᱭᱟᱠᱚ, ᱩᱱᱠᱩ ᱥᱚᱫᱚᱥᱥᱚ ᱠᱚ, ᱩᱱᱠᱩ ᱱᱤᱨᱵᱟᱪᱤᱛᱚ ᱠᱚᱣᱟ ᱠᱚ, ᱩᱱᱠᱩ ᱜᱮ ᱟᱵᱚᱣᱟᱜ ᱥᱚᱝᱵᱤᱫᱷᱟᱱ ᱨᱚᱪᱚᱱᱟ ᱨᱮᱱᱟᱜ ᱫᱟᱭᱤᱛᱛᱚ ᱠᱚ ᱦᱟᱛᱟᱣᱟ᱾ ᱱᱚᱣᱟ ᱟᱵᱚᱣᱟᱜ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ, ᱱᱚᱣᱟ ᱛᱚ ᱟᱨ ᱦᱚᱴᱟᱛ ᱠᱚᱨᱮ ᱵᱟᱝ ᱦᱩᱭ ᱠᱟᱱ ᱛᱟᱵᱚᱱᱟ᱾ ᱟᱹᱰᱤ ᱯᱚᱨᱤᱠᱚᱞᱯᱚᱱᱟ ᱵᱟ ᱟᱹᱰᱤ ᱵᱤᱵᱷᱤᱱᱱᱚ ᱨᱚᱠᱚᱢ ᱠᱟᱛᱮ ᱛᱟᱨᱯᱚᱨ ᱟᱵᱚᱣᱟᱜ ᱱᱚᱣᱟ ᱜᱚᱱᱚᱯᱚᱨᱤᱥᱚᱫ ᱜᱚᱴᱷᱚᱱ ᱞᱮᱱ ᱛᱟᱵᱚᱱᱟ᱾ ᱱᱤᱛᱚᱜ ᱫᱚ ᱟᱵᱚ ᱧᱮᱞᱟᱵᱚᱱ ᱡᱮ ᱟᱵᱚ ᱱᱚᱣᱟ ᱜᱚᱱᱚᱯᱚᱨᱤᱥᱚᱫ, ᱡᱟᱦᱟᱸ ᱜᱚᱱᱚᱯᱚᱨᱤᱥᱚᱫ ᱜᱚᱴᱷᱚᱱ ᱨᱮᱱᱟᱜ ᱯᱨᱮᱠᱠᱷᱟᱯᱚᱴ᱾ 1906 ᱥᱟᱞ ᱨᱮ ᱯᱨᱚᱛᱷᱚᱢ ᱡᱟᱛᱤᱭᱚ ᱠᱚᱝᱜᱨᱮᱥ ᱟᱠᱚᱣᱟᱜ ᱥᱚᱨᱟᱡᱽ ᱥᱚᱝᱠᱨᱟᱱᱛᱚ ᱫᱟᱹᱵᱤ ᱠᱚ ᱱᱚᱣᱟ ᱜᱚᱱᱚᱯᱚᱨᱤᱥᱚᱫ, ᱢᱟᱱᱮ ᱥᱚᱨᱟᱡᱽ ᱥᱚᱝᱠᱨᱟᱱᱛᱚ ᱫᱟᱹᱵᱤ ᱥᱟᱛᱷᱮ ᱥᱟᱛᱷᱮ ᱱᱚᱣᱟ ᱜᱚᱱᱚᱯᱚᱨᱤᱥᱚᱫ ᱜᱚᱴᱷᱚᱱ ᱨᱮᱱᱟᱜ ᱠᱚ ᱫᱟᱹᱵᱤ ᱞᱮᱫᱟ᱾ ᱚᱨᱛᱷᱟᱛ ᱥᱚᱨᱟᱡᱽ ᱥᱚᱝᱠᱨᱟᱱᱛᱚ ᱵᱚᱞᱛᱮ ᱪᱮᱫ? ᱱᱚᱰᱮ ᱟᱠᱚ ᱠᱚ ᱫᱟᱹᱵᱤ ᱞᱮᱫᱟ ᱡᱮ ᱱᱚᱰᱮ ᱫᱚ ᱟᱫᱚ ᱟᱵᱚ ᱮᱴᱟᱜ ᱠᱚ ᱵᱟᱝᱵᱚᱱ ᱨᱟᱡᱚᱛᱛᱚ ᱦᱚᱪᱚ ᱟᱠᱚᱣᱟ᱾ ᱟᱵᱚ ᱱᱤᱭᱟᱹ ᱠᱤᱪᱷᱩ ᱫᱤᱱ ᱢᱚᱫᱽᱫᱷᱮ ᱦᱳᱠ ᱵᱟ ᱟᱨᱚ 10-15 ᱵᱚᱪᱷᱚᱨ ᱯᱚᱨᱮ ᱦᱳᱠ, ᱟᱵᱚ ᱱᱩᱝᱠᱩ ᱫᱚ ᱱᱚᱰᱮ, ᱢᱟᱱᱮ ᱤᱝᱨᱮᱡᱽ ᱡᱟᱦᱟᱸᱭ ᱠᱚ ᱨᱟᱡᱚᱛᱛᱚᱭᱮᱫ ᱛᱟᱦᱮᱸᱫ, ᱩᱱᱠᱩ ᱟᱵᱚ ᱱᱚᱰᱮ ᱠᱷᱚᱱ ᱵᱚᱱ ᱞᱟᱜᱟ ᱠᱚᱣᱟ᱾ ᱫᱤᱭᱮ ᱟᱵᱚ ᱢᱤᱫᱴᱮᱱ ᱯᱩᱨᱱᱚ ᱥᱚᱨᱟᱡᱽ, ᱚᱨᱛᱷᱟᱛ ᱯᱩᱨᱱᱚ ᱥᱟᱫᱷᱤᱱᱚᱛᱟ ᱟᱵᱚᱣᱟᱜ ᱫᱚᱨᱠᱟᱨ᱾ ᱱᱚᱣᱟ ᱩᱱᱠᱩ ᱱᱚᱣᱟ ᱥᱚᱝᱠᱨᱟᱱᱛᱚ ᱫᱟᱹᱵᱤ ᱥᱟᱛᱷᱮ ᱥᱟᱛᱷᱮ ᱜᱮ ᱱᱚᱣᱟ ᱜᱚᱱᱚᱯᱚᱨᱤᱥᱚᱫ ᱜᱚᱴᱷᱚᱱ ᱨᱮᱱᱟᱜ ᱦᱚᱸᱠᱚ ᱫᱟᱹᱵᱤ ᱞᱮᱫᱟ 1906 ᱥᱟᱞ ᱨᱮ᱾ ᱛᱟᱨᱯᱚᱨᱮ 1934 ᱥᱟᱞ ᱨᱮ ᱢᱟᱱᱚᱵᱮᱱᱫᱨᱚᱱᱟᱛᱷ ᱨᱟᱭ ᱥᱚᱨᱵᱚᱯᱨᱚᱛᱷᱚᱢ ᱞᱟᱹᱭ ᱞᱮᱫᱟᱭ ᱡᱮ ᱥᱚᱝᱵᱤᱫᱷᱟᱱ ᱨᱚᱪᱚᱱᱟ ᱡᱚᱱᱱᱮ ᱫᱚ ᱜᱚᱱᱚᱯᱚᱨᱤᱥᱚᱫ ᱨᱮᱱᱟᱜ ᱯᱨᱚᱭᱳᱡᱚᱱ ᱢᱮᱱᱟᱜᱼᱟ᱾ 1935 ᱥᱟᱞ ᱨᱮ ᱡᱟᱛᱤᱭᱚ ᱠᱚᱝᱜᱨᱮᱥ ᱜᱚᱱᱚᱯᱚᱨᱤᱥᱚᱫ ᱨᱮᱱᱟᱜ ᱡᱟᱦᱟᱸ ᱫᱷᱟᱨᱚᱱᱟ, ᱚᱱᱟ ᱟᱭᱤᱱ ᱥᱚᱢᱢᱚᱛᱚ ᱨᱩᱯᱮ ᱮᱢ ᱞᱮᱫᱟ᱾ ᱱᱚᱰᱮ ᱢᱟ ᱩᱱᱠᱩ ᱠᱚ ᱞᱟᱹᱭ ᱠᱮᱫᱟ ᱡᱮ ᱢᱤᱫᱴᱮᱱ ᱫᱟᱹᱵᱤ ᱞᱮᱫᱟ ᱠᱚ, ᱠᱤᱱᱛᱩ 1935 ᱥᱟᱞ ᱨᱮᱫᱚ ᱩᱱᱤ ᱱᱚᱣᱟ ᱟᱠᱚᱣᱟᱜ ᱡᱟᱦᱟᱸ ᱫᱟᱹᱵᱤ, ᱱᱚᱣᱟ ᱜᱮ ᱟᱭᱤᱱ ᱥᱚᱢᱢᱚᱛᱚ ᱨᱩᱯᱮ ᱮᱢ ᱞᱮᱫᱟᱭ ᱡᱟᱛᱤᱭᱚ ᱠᱚᱝᱜᱨᱮᱥ 1935 ᱥᱟᱞ ᱨᱮ᱾ ᱛᱟᱨᱯᱚᱨᱮ ᱵᱷᱟᱭᱥᱚᱨᱚᱭ ᱞᱚᱨᱰ ᱞᱤᱱᱞᱤᱛᱷᱜᱳ ᱯᱨᱚᱛᱷᱚᱢ 1940 ᱠᱷᱨᱤᱥᱴᱟᱵᱫᱚ ᱨᱮ ᱜᱚᱱᱚᱯᱚᱨᱤᱥᱚᱫ ᱜᱚᱴᱷᱚᱱ ᱨᱮᱱᱟᱜ ᱵᱤᱥᱚᱭ ᱟᱜᱚᱥᱴ ᱯᱨᱚᱥᱛᱟᱵ ᱢᱟᱫᱽᱫᱷᱚᱢ ᱛᱮ ᱥᱤᱠᱟᱨ ᱞᱮᱫᱟᱭ᱾ ᱚᱨᱛᱷᱟᱛ 1940 ᱠᱷᱨᱤᱥᱴᱟᱵᱫᱚ ᱨᱮ ᱡᱟᱦᱟᱸᱭ ᱵᱷᱟᱭᱥᱚᱨᱚᱭ ᱛᱟᱦᱮᱸ ᱠᱟᱱᱟᱭ ᱩᱱ ᱥᱚᱢᱚᱭ ᱞᱚᱨᱰ ᱞᱤᱱᱞᱤᱛᱷᱜᱳ, ᱱᱩᱭ ᱜᱚᱱᱚᱯᱚᱨᱤᱥᱚᱫ ᱡᱮ ᱜᱚᱴᱷᱚᱱ ᱦᱩᱭᱩᱜᱼᱟ ᱚᱱᱟ ᱨᱮᱱᱟᱜ ᱵᱤᱥᱚᱭ ᱟᱜᱚᱥᱴ ᱯᱨᱚᱥᱛᱟᱵ ᱢᱟᱫᱽᱫᱷᱚᱢ ᱛᱮ ᱚᱱᱟ ᱨᱟᱠᱟᱵ ᱞᱮᱫᱟᱭ᱾ ᱚᱨᱛᱷᱟᱛ ᱚᱱᱟ ᱯᱨᱚᱥᱛᱟᱵ ᱩᱱᱤ ᱡᱟᱹᱨᱤ ᱞᱮᱫᱟᱭ᱾ ᱛᱟᱨᱯᱚᱨᱮ 1942 ᱠᱷᱨᱤᱥᱴᱟᱵᱫᱚ ᱨᱮ ᱠᱨᱤᱯᱥ ᱢᱤᱥᱚᱱ ᱱᱚᱣᱟ ᱜᱚᱴᱷᱚᱱ ᱦᱩᱭ ᱞᱮᱱᱟ᱾ ᱟᱨ 1945 ᱠᱷᱨᱤᱥᱴᱟᱵᱫᱚ ᱨᱮᱫᱚ ᱳᱭᱟᱵᱷᱮᱞ ᱯᱚᱨᱤᱠᱚᱞᱯᱚᱱᱟ, ᱱᱚᱣᱟ ᱜᱚᱱᱚᱯᱚᱨᱤᱥᱚᱫ ᱨᱮᱱᱟᱜ ᱡᱟᱦᱟᱸ ᱫᱷᱟᱨᱚᱱᱟ, ᱱᱚᱣᱟ ᱥᱯᱚᱥᱴᱚᱛᱟ ᱯᱨᱚᱫᱟᱱ ᱠᱟᱫᱟᱭ᱾ ᱛᱟᱦᱚᱞᱮ 1942 ᱠᱷᱨᱤᱥᱴᱟᱵᱫᱚ ᱨᱮ ᱡᱟᱦᱟᱸ ᱠᱨᱤᱯᱥ ᱢᱤᱥᱚᱱ ᱜᱚᱴᱷᱚᱱ ᱞᱮᱱ ᱛᱟᱵᱚᱱᱟ ᱟᱨ 1945 ᱠᱷᱨᱤᱥᱴᱟᱵᱫᱚ ᱨᱮ ᱳᱭᱟᱵᱷᱮᱞ ᱯᱚᱨᱤᱠᱚᱞᱯᱚᱱᱟ, ᱱᱚᱣᱟ ᱨᱮᱫᱚ ᱜᱚᱱᱚᱯᱚᱨᱤᱥᱚᱫ ᱫᱷᱟᱨᱚᱱᱟ, ᱢᱟᱱᱮ ᱜᱚᱱᱚᱯᱚᱨᱤᱥᱚᱫ ᱨᱮᱱᱟᱜ ᱡᱟᱦᱟᱸ ᱫᱷᱟᱨᱚᱱᱟ, ᱚᱱᱟ ᱨᱮᱱᱟᱜ ᱥᱯᱚᱥᱴᱚᱛᱟ ᱯᱨᱚᱫᱟᱱ ᱞᱮᱱᱟ ᱡᱮ ᱱᱚᱣᱟ ᱜᱚᱱᱚᱯᱚᱨᱤᱥᱚᱫ ᱛᱳᱭᱨᱤ ᱛᱮᱜᱮ ᱦᱩᱭᱩᱜᱼᱟ᱾ ᱱᱤᱛᱚᱜ ᱫᱚ ᱟᱵᱚ ᱡᱟᱦᱟᱸ ᱠᱨᱤᱯᱥ ᱢᱤᱥᱚᱱ 1942, ᱱᱚᱣᱟ ᱨᱮ ᱪᱮᱫ ᱠᱚ ᱜᱷᱚᱴᱚᱱᱟ ᱦᱩᱭ ᱞᱮᱱ ᱛᱟᱵᱚᱱᱟ, ᱚᱱᱟ ᱥᱚᱢᱯᱚᱨᱠᱮ ᱵᱟᱰᱟᱭᱟᱵᱚᱱ᱾ 1942 ᱠᱷᱨᱤᱥᱴᱟᱵᱫᱚ ᱨᱮ ᱵᱨᱤᱴᱤᱥ ᱢᱚᱱᱛᱨᱤ ᱥᱚᱵᱷᱟ ᱨᱮᱱ ᱥᱚᱫᱚᱥᱥᱚ ᱥᱮᱨ ᱥᱴᱮᱯᱷᱳᱨᱰ ᱠᱨᱤᱯᱥ ᱟᱵᱚ ᱵᱷᱟᱨᱚᱛ ᱨᱮ ᱦᱮᱡ ᱞᱮᱱᱟᱭ ᱟᱨ ᱜᱷᱳᱥᱚᱱᱟ ᱞᱮᱫᱟᱭ ᱡᱮ ᱫᱤᱛᱤᱭᱚ ᱵᱤᱥᱥᱚ ᱡᱩᱫᱽᱫᱷᱚ ᱯᱚᱨ ᱵᱷᱟᱨᱚᱛ ᱡᱚᱱᱱᱚ ᱥᱚᱛᱚᱱᱛᱨᱚ ᱥᱚᱝᱵᱤᱫᱷᱟᱱ ᱨᱚᱪᱚᱱᱟ ᱨᱮᱱᱟᱜ ᱩᱫᱽᱫᱮᱥᱥᱚ ᱛᱮ ᱢᱤᱫᱴᱮᱱ ᱜᱚᱱᱚᱯᱚᱨᱤᱥᱚᱫ ᱜᱚᱴᱷᱚᱱ ᱦᱩᱭᱩᱜᱼᱟ᱾ ᱚᱨᱛᱷᱟᱛ ᱟᱵᱚ ᱵᱷᱟᱨᱚᱛ ᱡᱚᱱᱱᱮ ᱢᱤᱫᱴᱮᱱ ᱥᱚᱛᱚᱱᱛᱨᱚ ᱥᱚᱝᱵᱤᱫᱷᱟᱱ, ᱚᱨᱛᱷᱟᱛ ᱟᱵᱚ ᱵᱷᱟᱨᱚᱛ ᱨᱮᱱᱟᱜ ᱢᱤᱫᱴᱮᱱ ᱱᱤᱡᱚᱥᱥᱚ ᱥᱚᱝᱵᱤᱫᱷᱟᱱ ᱛᱟᱦᱮᱱ ᱢᱟ, ᱡᱟᱦᱟᱸ ᱨᱮ ᱟᱵᱚᱣᱟᱜ ᱪᱮᱫ ᱠᱚ ᱢᱟᱱᱮ ᱢᱳᱣᱞᱤᱠ ᱠᱚᱨᱛᱚᱵᱵᱚ ᱛᱟᱵᱚᱱ ᱵᱟ ᱟᱵᱚᱣᱟᱜ ᱪᱮᱫ ᱠᱚ ᱟᱨᱚ ᱱᱟᱜᱚᱨᱤᱠᱚᱛᱛᱚ ᱚᱫᱷᱤᱠᱟᱨ ᱠᱚ ᱢᱮᱱᱟᱜ ᱛᱟᱵᱚᱱᱟ ᱵᱟ ᱪᱮᱫᱠᱟ ᱠᱟᱛᱮ ᱟᱵᱚᱣᱟᱜ ᱱᱚᱣᱟ ᱫᱤᱥᱚᱢ ᱪᱟᱞᱟᱜᱼᱟ, ᱚᱱᱟ ᱥᱚᱢᱯᱚᱨᱠᱮ ᱢᱮᱱᱫᱟᱭ ᱡᱮ ᱢᱤᱫᱴᱮᱱ ᱟᱵᱚᱣᱟᱜ ᱱᱤᱡᱚᱥᱥᱚ ᱢᱤᱫᱴᱮᱱ ᱥᱚᱝᱵᱤᱫᱷᱟᱱ ᱨᱚᱪᱚᱱᱟᱭ ᱦᱩᱭᱩᱜᱼᱟ᱾ ᱱᱚᱣᱟ ᱜᱚᱱᱚᱯᱚᱨᱤᱥᱚᱫ ᱜᱚᱴᱷᱚᱱ ᱠᱟᱛᱮ ᱱᱚᱣᱟ ᱥᱚᱝᱵᱤᱫᱷᱟᱱ ᱨᱚᱪᱚᱱᱟ ᱡᱚᱱᱱᱮ ᱱᱚᱣᱟ ᱫᱷᱟᱯ ᱠᱚ ᱵᱟ ᱯᱚᱨᱤᱠᱚᱞᱯᱚᱱᱟ ᱠᱚ ᱦᱟᱛᱟᱣ ᱦᱩᱭᱩᱜᱼᱟ᱾ ᱛᱟᱨᱯᱚᱨᱮ ᱱᱚᱰᱮ ᱢᱮᱱ ᱦᱩᱭ ᱞᱮᱱᱟ ᱱᱚᱣᱟ ᱠᱨᱤᱯᱥ ᱢᱤᱥᱚᱱ ᱯᱨᱚᱥᱛᱟᱵ ᱨᱮᱜᱮ ᱡᱮ ᱥᱚᱝᱵᱤᱫᱷᱟᱱ ᱡᱚᱛᱚᱫᱤᱱ ᱟᱵᱚᱣᱟᱜ ᱵᱟᱝ, ᱢᱟᱱᱮ ᱨᱚᱪᱚᱱᱟ ᱵᱟᱝ ᱦᱩᱭᱩᱜ ᱠᱟᱱᱟ, ᱛᱚᱛᱚᱫᱤᱱ ᱯᱚᱨᱡᱚᱱᱛᱚ ᱵᱷᱟᱨᱚᱛᱤᱭᱚ ᱠᱚᱣᱟᱜ ᱡᱟᱦᱟᱸ ᱱᱤᱨᱟᱯᱚᱛᱛᱟ, ᱱᱚᱣᱟ ᱨᱮᱱᱟᱜ ᱫᱟᱭᱤᱛᱛᱚ ᱫᱚ ᱛᱟᱦᱮᱱᱟ ᱵᱨᱤᱴᱤᱥ ᱠᱚ ᱪᱮᱛᱟᱱ ᱨᱮ᱾ ᱛᱟᱨᱯᱚᱨᱮ ᱡᱚᱠᱷᱚᱱ ᱫᱤᱛᱤᱭᱚ ᱵᱤᱥᱥᱚ ᱡᱩᱫᱽᱫᱷᱚ ᱢᱩᱪᱟᱹᱫ ᱮᱱᱟ ᱵᱟ ᱥᱚᱢᱟᱯᱛᱤ ᱮᱱᱟ, ᱩᱱ ᱥᱚᱢᱚᱭ ᱟᱵᱚ ᱵᱷᱟᱨᱚᱛ ᱨᱮ ᱢᱤᱫᱴᱮᱱ, ᱵᱷᱟᱨᱚᱛ ᱡᱟᱛᱮ ᱢᱤᱫᱴᱮᱱ ᱡᱩᱠᱛᱚᱨᱟᱥᱴᱨᱚ ᱨᱮ ᱯᱚᱨᱤᱱᱚᱛᱚᱭ ᱦᱩᱭᱩᱜᱼᱟ ᱵᱟ ᱥᱟᱭᱚᱛᱛᱚ ᱥᱟᱥᱚᱱ ᱨᱮᱱᱟᱜ ᱚᱫᱷᱤᱠᱟᱨ ᱟᱢᱟᱭ ᱦᱩᱭᱩᱜᱼᱟ, ᱱᱚᱣᱟ ᱨᱮᱱᱟᱜ ᱫᱟᱭᱤᱛᱛᱚ ᱜᱨᱚᱦᱚᱱ ᱞᱮᱱᱟ᱾ ᱟᱨ ᱱᱚᱣᱟ ᱡᱟᱦᱟᱸ ᱠᱨᱤᱯᱥ ᱢᱤᱥᱚᱱ, ᱱᱚᱣᱟ ᱢᱮᱱᱫᱟᱭ ᱡᱮ ᱱᱚᱣᱟ ᱵᱮᱨᱛᱷᱚ ᱞᱮᱱᱟ, ᱚᱱᱟ ᱠᱟᱨᱚᱱ ᱛᱮᱜᱮ ᱵᱮᱨᱛᱷᱚ ᱞᱮᱱᱟ ᱡᱮ ᱥᱚᱢᱯᱩᱨᱱᱚ ᱥᱟᱫᱷᱤᱱᱚᱛᱟ ᱨᱮᱱᱟᱜ ᱠᱟᱛᱷᱟ ᱫᱚ ᱩᱞᱞᱮᱠᱷ ᱵᱟᱝ ᱛᱟᱦᱮᱸ ᱠᱟᱱᱟ, ᱡᱮ ᱟᱵᱚ ᱥᱚᱢᱯᱩᱨᱱᱚ ᱯᱩᱨᱟᱹᱯᱩᱨᱤ ᱨᱩᱯᱮ ᱥᱟᱫᱷᱤᱱᱚᱜ ᱜᱮᱭᱟᱵᱚᱱ, ᱱᱚᱣᱟ ᱠᱟᱛᱷᱟ ᱫᱚ ᱩᱞᱞᱮᱠᱷ ᱵᱟᱝ ᱛᱟᱦᱮᱸ ᱠᱟᱱᱛᱮ ᱱᱚᱣᱟ ᱡᱟᱦᱟᱸ ᱠᱨᱤᱯᱥ ᱢᱤᱥᱚᱱ, ᱱᱚᱣᱟ ᱫᱚ ᱵᱮᱨᱛᱷᱚ ᱞᱮᱱᱟ᱾ ᱛᱟᱨᱯᱚᱨᱮ ᱳᱣᱟᱵᱷᱮᱞ ᱯᱚᱨᱤᱠᱚᱞᱯᱚᱱᱟ, ᱡᱟᱦᱟᱸ ᱫᱚ 1945 ᱨᱮ ᱦᱩᱭ ᱞᱮᱱᱟ᱾ ᱱᱚᱣᱟ ᱯᱚᱨᱤᱠᱚᱞᱯᱚᱱᱟ ᱨᱮ ᱞᱚᱨᱰ ᱳᱣᱟᱵᱷᱮᱞ ᱜᱷᱳᱥᱚᱱᱟ ᱞᱮᱫᱟᱭ ᱡᱮ ᱡᱚᱛᱚ ᱛᱟᱲᱟᱛᱟᱲᱤ ᱥᱚᱢᱵᱷᱚᱵ ᱵᱷᱟᱨᱚᱛᱤᱭᱚ ᱠᱚ ᱡᱚᱱᱱᱮ ᱥᱚᱝᱵᱤᱫᱷᱟᱱ ᱨᱚᱪᱚᱱᱟ ᱛᱮᱜᱮ ᱦᱩᱭᱩᱜᱼᱟ᱾ ᱡᱚᱛᱚᱫᱤᱱ ᱵᱟᱝ ᱥᱚᱝᱵᱤᱫᱷᱟᱱ ᱨᱚᱪᱤᱛᱚᱜ ᱠᱟᱱᱟ, ᱛᱚᱛᱚᱫᱤᱱ ᱯᱚᱨᱡᱚᱱᱛᱚ ᱚᱱᱛᱚᱨᱵᱚᱨᱛᱤᱠᱟᱞᱤᱱ ᱥᱚᱨᱠᱟᱨ ᱜᱚᱴᱷᱚᱱ ᱦᱩᱭᱩᱜᱼᱟ᱾ ᱛᱟᱨᱯᱚᱨᱮ 1946 ᱨᱮ ᱠᱮᱵᱤᱱᱮᱴ ᱢᱤᱥᱚᱱ ᱯᱚᱨᱤᱠᱚᱞᱯᱚᱱᱟ᱾ ᱱᱚᱣᱟ ᱠᱮᱵᱤᱱᱮᱴ ᱢᱤᱥᱚᱱ ᱯᱚᱨᱤᱠᱚᱞᱯᱚᱱᱟ ᱨᱮᱱ ᱥᱚᱫᱚᱥᱥᱚ ᱛᱟᱦᱮᱸ ᱠᱟᱱᱟ ᱠᱚ Lord Pethick Lawrence, Sir Stafford Cripps, A V Alexander. ᱚᱱᱮᱠ ᱥᱚᱢᱚᱭ ᱮᱠᱡᱟᱢ ᱨᱮ ᱦᱚᱭᱛᱳ ᱟᱵᱚᱣᱟᱜ ᱚᱯᱥᱚᱱ ᱦᱤᱥᱟᱹᱵ ᱛᱮ ᱱᱚᱰᱮᱱᱟᱜ ᱦᱚᱭᱛᱳ ᱵᱟᱨᱭᱟ ᱠᱤ ᱯᱮᱭᱟ ᱱᱚᱣᱟ ᱠᱚ ᱚᱯᱥᱚᱱ ᱠᱚ ᱮᱢ ᱠᱮᱫᱟ, ᱟᱨ ᱢᱤᱫᱴᱮᱱ ᱦᱚᱭᱛᱳ ᱵᱟᱝ ᱠᱚ ᱮᱢ ᱞᱮᱫᱟ, ᱮᱴᱟᱜ ᱚᱯᱥᱚᱱ ᱠᱚ ᱮᱢ ᱠᱮᱫᱟ᱾ ᱦᱚᱭᱛᱳ ᱟᱵᱚ ᱢᱮᱛᱟᱜ ᱵᱚᱱᱟ ᱠᱚ ᱡᱮ ᱠᱮᱵᱤᱱᱮᱴ ᱢᱤᱥᱚᱱ ᱯᱚᱨᱤᱠᱚᱞᱯᱚᱱᱟ ᱨᱮᱱ ᱥᱚᱫᱚᱥᱥᱚ ᱱᱚᱰᱮ ᱢᱚᱫᱽᱫᱷᱮ ᱚᱠᱚᱭ ᱛᱟᱦᱚᱞᱮ ᱵᱟᱝ ᱠᱟᱱᱟᱭ? ᱛᱟᱦᱚᱞᱮ ᱱᱚᱰᱮ ᱥᱚᱫᱚᱥᱥᱚ ᱠᱚᱣᱟᱜ ᱧᱩᱛᱩᱢ ᱟᱵᱚ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ, ᱡᱮ ᱠᱮᱵᱤᱱᱮᱴ ᱢᱤᱥᱚᱱ ᱯᱚᱨᱤᱠᱚᱞᱯᱚᱱᱟ ᱨᱮᱱ ᱥᱚᱫᱚᱥᱥᱚ ᱫᱚᱠᱚ ᱛᱟᱦᱮᱸ ᱠᱟᱱᱟ ᱞᱚᱨᱰ ᱯᱮᱛᱷᱤᱠ ᱞᱚᱨᱮᱱᱥ, ᱥᱟᱨ ᱥᱴᱮᱯᱷᱳᱨᱰ ᱠᱨᱤᱯᱥ, AV Alexander, ᱱᱩᱠᱩ ᱯᱮ ᱦᱚᱲ᱾ ᱛᱟᱨᱯᱚᱨᱮ ᱵᱷᱟᱨᱚᱛᱤᱭᱚ ᱥᱚᱝᱵᱤᱫᱷᱟᱱ ᱨᱚᱪᱚᱱᱟ ᱡᱚᱱᱱᱮ ᱜᱚᱱᱚᱯᱚᱨᱤᱥᱚᱫ ᱜᱚᱴᱷᱚᱱ ᱦᱩᱭᱩᱜᱼᱟ᱾ ᱟᱨ ᱠᱮᱱᱫᱨᱚ ᱟᱨ ᱨᱟᱡᱽᱡᱚ ᱨᱮ ᱡᱟᱦᱟᱸ ᱛᱨᱤᱥᱛᱚᱨᱤᱭᱚ ᱥᱟᱥᱚᱱ ᱵᱮᱵᱚᱥᱛᱷᱟ, ᱱᱚᱣᱟ ᱠᱚ ᱜᱚᱴᱷᱚᱱ ᱦᱩᱭᱩᱜᱼᱟ᱾ ᱛᱟᱨᱯᱚᱨᱮ ᱱᱚᱛᱩᱱ ᱥᱚᱨᱠᱟᱨ ᱡᱚᱛᱚᱫᱤᱱ ᱵᱟᱝ ᱜᱚᱴᱷᱚᱱᱚᱜ ᱠᱟᱱᱟ, ᱛᱚᱛᱚᱫᱤᱱ ᱯᱚᱨᱡᱚᱱᱛᱚ ᱚᱱᱛᱚᱨᱵᱚᱨᱛᱤᱠᱟᱞᱤᱱ ᱥᱚᱨᱠᱟᱨ ᱡᱟᱦᱟᱸ ᱠᱚ ᱜᱚᱴᱷᱚᱱ, ᱢᱟᱱᱮ ᱜᱚᱴᱷᱚᱱ ᱛᱟᱦᱮᱱᱟ, ᱚᱱᱟ ᱜᱚᱴᱷᱚᱱ ᱠᱚᱨᱟᱣ ᱦᱩᱭᱩᱜᱼᱟ᱾ ᱛᱟᱨᱯᱚᱨᱮ ᱱᱚᱣᱟ ᱯᱚᱨᱤᱠᱚᱞᱯᱚᱱᱟ ᱨᱮ ᱢᱮᱱᱫᱟᱭ ᱢᱩᱥᱞᱤᱢ ᱞᱤᱜᱽ ᱯᱨᱤᱛᱷᱚᱠ ᱯᱟᱠᱤᱥᱛᱷᱟᱱ ᱫᱟᱹᱵᱤ ᱯᱨᱚᱛᱛᱟᱠᱠᱷᱮᱱ ᱞᱮᱫ ᱛᱟᱠᱚᱣᱟ ᱠᱚ᱾ ᱢᱟᱱᱮ ᱠᱮᱵᱤᱱᱮᱴ ᱢᱤᱥᱚᱱ ᱯᱚᱨᱤᱠᱚᱞᱯᱚᱱᱟ ᱨᱮ ᱢᱩᱥᱞᱤᱢ ᱠᱚ ᱪᱮᱫ ᱠᱚ ᱪᱟᱹᱭ ᱠᱟᱱᱟ, ᱟᱠᱚ ᱦᱚᱸ ᱟᱠᱚᱣᱟᱜ ᱯᱨᱤᱛᱷᱚᱠ ᱯᱟᱠᱤᱥᱛᱷᱟᱱ ᱨᱮᱱᱟᱜ ᱫᱟᱹᱵᱤ ᱠᱚ ᱟᱠᱚ ᱢᱟᱱᱮ ᱞᱟᱹᱭ ᱞᱮᱫᱟ ᱠᱚ, ᱠᱤᱱᱛᱩ ᱱᱚᱰᱮ ᱱᱚᱣᱟ ᱯᱨᱚᱥᱛᱟᱵ ᱨᱮᱫᱚ ᱪᱮᱫ ᱦᱩᱭ ᱞᱮᱱᱟ, ᱟᱠᱚᱣᱟᱜ ᱱᱚᱣᱟ ᱯᱨᱤᱛᱷᱚᱠ ᱯᱟᱠᱤᱥᱛᱷᱟᱱ ᱡᱟᱦᱟᱸ ᱯᱨᱚᱥᱛᱟᱵ ᱛᱟᱠᱚ, ᱱᱚᱣᱟ ᱫᱚ ᱯᱨᱚᱛᱛᱟᱠᱠᱷᱟᱱ ᱞᱮᱫ ᱛᱟᱠᱚᱣᱟ ᱠᱚ᱾ ᱛᱟᱨᱯᱚᱨ 1946 ᱥᱟᱞ ᱨᱮᱱᱟᱜ ᱡᱟᱦᱟᱸ 9ᱭ ᱰᱤᱥᱮᱢᱵᱚᱨ ᱯᱨᱚᱛᱷᱚᱢ ᱥᱚᱵᱷᱟ ᱦᱩᱭ ᱞᱮᱱᱟ ᱰᱚᱠᱴᱚᱨ ᱥᱚᱪᱤᱫᱟᱱᱚᱱᱫᱚ ᱥᱤᱱᱦᱟ, ᱡᱟᱦᱟᱸ ᱨᱮ ᱱᱩᱭ ᱚᱥᱛᱷᱟᱭᱤ ᱥᱚᱵᱷᱟᱯᱚᱛᱤ ᱦᱤᱥᱟᱹᱵ ᱛᱮ ᱛᱟᱦᱮᱸ ᱠᱟᱱᱟᱭ᱾ 1946 ᱥᱟᱞ ᱨᱮ 11ᱭ ᱰᱤᱥᱮᱢᱵᱚᱨ ᱰᱚᱠᱴᱚᱨ ᱨᱟᱡᱮᱱᱫᱨᱚ ᱯᱨᱚᱥᱟᱫᱽ ᱥᱛᱷᱟᱭᱤ ᱥᱚᱵᱷᱟᱯᱚᱛᱤ ᱦᱤᱥᱟᱹᱵ ᱛᱮ ᱱᱤᱨᱵᱟᱪᱤᱛᱚ ᱞᱮᱱᱟᱭ᱾ ᱦᱚᱸᱜᱼᱚᱭ ᱡᱮ ᱱᱚᱰᱮ 1946 ᱥᱟᱞ ᱨᱮᱱᱟᱜ 9ᱭ ᱰᱤᱥᱮᱢᱵᱚᱨ ᱛᱮᱜᱮ ᱯᱨᱚᱛᱷᱚᱢ ᱥᱚᱵᱷᱟ ᱨᱮ ᱰᱚᱠᱴᱚᱨ ᱥᱚᱪᱤᱫᱟᱱᱚᱱᱫᱚ ᱥᱤᱱᱦᱟ ᱚᱥᱛᱷᱟᱭᱤ ᱥᱚᱵᱷᱟᱯᱚᱛᱤ ᱠᱮᱫᱮᱭᱟ ᱠᱚ᱾ ᱟᱵᱟᱨ ᱚᱱᱟ ᱵᱟᱨ ᱫᱤᱱ ᱯᱚᱨ ᱛᱮᱜᱮ ᱰᱚᱠᱴᱚᱨ ᱨᱟᱡᱮᱱᱫᱨᱚ ᱯᱨᱚᱥᱟᱫᱽ ᱱᱩᱭ ᱟᱵᱟᱨ ᱥᱚᱵᱷᱟᱯᱚᱛᱤ ᱦᱤᱥᱟᱹᱵ ᱛᱮ ᱱᱤᱨᱵᱟᱪᱤᱛᱚ ᱮᱱᱟᱭ᱾ ᱱᱚᱣᱟ ᱠᱟᱨᱚᱱ ᱛᱮᱜᱮ ᱱᱩᱭ ᱰᱚᱠᱴᱚᱨ ᱥᱚᱪᱤᱫᱟᱱᱚᱱᱫᱚ ᱥᱤᱱᱦᱟ ᱚᱥᱛᱷᱟᱭᱤ ᱥᱚᱵᱷᱟᱯᱚᱛᱤ ᱦᱤᱥᱟᱹᱵ ᱛᱮ ᱯᱨᱚᱛᱷᱚᱢ ᱫᱚᱦᱚ ᱞᱮᱫᱮᱭᱟ ᱠᱚ᱾ ᱡᱮᱦᱮᱛᱩ ᱢᱟᱱᱮ ᱡᱷᱚᱛᱚ ᱠᱷᱚᱱ ᱩᱱᱤᱜᱮ, ᱢᱟᱱᱮ ᱡᱚᱛᱚ ᱡᱚᱱ ᱥᱚᱫᱚᱥᱥᱚ ᱠᱚ ᱛᱟᱦᱮᱸ ᱠᱟᱱᱟ ᱩᱱᱠᱩ ᱢᱚᱫᱽᱫᱷᱮ ᱩᱱᱤ ᱛᱟᱦᱮᱸ ᱠᱟᱱᱟᱭ ᱡᱷᱚᱛᱚ ᱠᱷᱚᱱ ᱵᱚᱭᱚᱥᱠᱚ ᱚᱨᱛᱷᱟᱛ ᱯᱨᱚᱵᱤᱱᱛᱚᱢᱚ᱾ ᱚᱱᱟ ᱡᱚᱱᱱᱮ ᱱᱩᱭ ᱛᱟᱦᱮᱸ ᱠᱟᱱᱟᱭ᱾ ᱚᱱᱟ ᱵᱟᱨ ᱫᱤᱱ ᱯᱚᱨ ᱛᱮᱜᱮ ᱰᱚᱠᱴᱚᱨ ᱨᱟᱡᱮᱱᱫᱨᱚ ᱯᱨᱚᱥᱟᱫᱽ ᱥᱛᱷᱟᱭᱤ ᱥᱚᱵᱷᱟᱯᱚᱛᱤ ᱦᱤᱥᱟᱹᱵ ᱛᱮ ᱱᱤᱨᱵᱟᱪᱤᱛᱚ ᱮᱱᱟᱭ᱾ ᱛᱟᱨᱯᱚᱨ ᱱᱤᱛᱚᱜ ᱫᱚ ᱧᱮᱞᱟᱵᱚᱱ ᱢᱟᱣᱩᱱᱴ ᱵᱮᱴᱮᱱ ᱯᱚᱨᱤᱠᱚᱞᱯᱚᱱᱟ᱾ ᱱᱚᱣᱟ ᱯᱚᱨᱤᱠᱚᱞᱯᱚᱱᱟ ᱢᱟᱫᱽᱫᱷᱚᱢ ᱛᱮᱜᱮ ᱵᱷᱟᱨᱚᱛ ᱨᱮᱱᱟᱜ ᱥᱟᱫᱷᱤᱱᱚᱛᱟ ᱜᱷᱳᱥᱚᱱᱟ ᱦᱩᱭ ᱞᱮᱱᱟ᱾ ᱛᱟᱦᱚᱞᱮ ᱚᱱᱮᱠ ᱥᱚᱢᱚᱭ ᱮᱠᱡᱟᱢ ᱠᱚᱨᱮ ᱟᱵᱚᱣᱟᱜ ᱦᱤᱡᱩᱜ ᱛᱟᱵᱚᱱᱟ ᱡᱮ ᱵᱷᱟᱨᱚᱛ ᱨᱮᱱᱟᱜ ᱥᱟᱫᱷᱤᱱᱚᱛᱟ ᱜᱷᱳᱥᱚᱱᱟ ᱦᱩᱭ ᱞᱮᱱᱟ ᱚᱠᱟ ᱯᱚᱨᱤᱠᱚᱞᱯᱚᱱᱟ ᱨᱮ? ᱛᱟᱦᱚᱞᱮ ᱱᱚᱣᱟ ᱢᱟᱣᱩᱱᱴ ᱵᱮᱴᱮᱱ ᱯᱚᱨᱤᱠᱚᱞᱯᱚᱱᱟ ᱨᱮ᱾ ᱠᱚᱝᱜᱨᱮᱥ ᱟᱨ ᱢᱩᱥᱞᱤᱢ ᱞᱤᱜᱽ ᱱᱩᱠᱤᱱ ᱵᱟᱱᱟ ᱦᱚᱲ ᱜᱮ ᱱᱚᱣᱟ ᱯᱚᱨᱤᱠᱚᱞᱯᱚᱱᱟ ᱨᱮ ᱥᱚᱢᱢᱚᱛᱤ ᱠᱤᱱ ᱮᱢ ᱞᱮᱫᱟ, ᱢᱟᱣᱩᱱᱴ ᱵᱮᱴᱮᱱ ᱯᱚᱨᱤᱠᱚᱞᱯᱚᱱᱟ ᱨᱮ᱾ ᱱᱚᱣᱟ ᱯᱚᱨᱤᱠᱚᱞᱯᱚᱱᱟ ᱨᱮ ᱵᱷᱟᱨᱚᱛ ᱟᱨ ᱯᱟᱠᱤᱥᱛᱷᱟᱱ ᱡᱮ ᱦᱟᱹᱴᱤᱧᱚᱜᱼᱟ, ᱚᱱᱟ ᱨᱮᱱᱟᱜ ᱫᱤᱱ ᱱᱤᱨᱫᱷᱟᱨᱚᱱ ᱞᱮᱱᱟ 1947 ᱥᱟᱞ ᱨᱮᱱᱟᱜ 15ᱭ ᱟᱜᱚᱥᱴ᱾ ᱛᱟᱨᱯᱚᱨᱮ ᱵᱷᱟᱨᱚᱛ ᱨᱮᱱᱟᱜ ᱡᱟᱦᱟᱸ ᱥᱟᱫᱷᱤᱱᱚᱛᱟ ᱟᱭᱤᱱ 1947, 1947 ᱥᱟᱞ ᱨᱮᱱᱟᱜ 3ᱨᱟ ᱡᱩᱱ ᱯᱞᱮᱱ ᱵᱟ ᱱᱚᱣᱟ ᱜᱮᱠᱚ ᱢᱮᱛᱟᱜ ᱠᱟᱱᱟ ᱡᱟᱦᱟᱸ ᱢᱟᱣᱩᱱᱴ ᱵᱮᱴᱮᱱ ᱯᱞᱮᱱ, ᱱᱚᱣᱟ ᱨᱮᱱᱟᱜ ᱯᱨᱚᱥᱛᱟᱵ ᱢᱮᱱᱫᱟᱭ ᱟᱭᱤᱱ ᱥᱚᱢᱢᱚᱛᱚ ᱨᱩᱯ ᱛᱮ ᱯᱨᱚᱫᱟᱱ ᱞᱮᱱᱟ ᱱᱚᱣᱟ ᱟᱭᱤᱱ ᱯᱨᱚᱬᱚᱭᱚᱱ ᱠᱟᱛᱮ, ᱡᱟᱦᱟᱸ ᱵᱷᱟᱨᱚᱛ ᱨᱮᱱᱟᱜ ᱥᱟᱫᱷᱤᱱᱚᱛᱟ ᱟᱭᱤᱱ 1947 ᱨᱮ᱾ ᱱᱚᱣᱟ ᱟᱭᱤᱱ ᱫᱚ ᱢᱮᱱᱫᱟᱭ 1947 ᱥᱟᱞ ᱨᱮᱱᱟᱜ 18ᱭ ᱡᱩᱞᱟᱭ ᱨᱟᱡᱚᱠᱤᱭᱚ ᱥᱚᱢᱢᱚᱛᱤ ᱞᱟᱵᱷ ᱠᱮᱫᱟᱭ᱾ ᱵᱨᱤᱴᱮᱱ ᱯᱟᱨᱞᱟᱢᱮᱱᱴ ᱨᱮ ᱱᱚᱣᱟ ᱥᱤᱫᱽᱫᱷᱟᱱᱛᱚᱭᱮᱱᱟ, ᱱᱚᱣᱟ ᱟᱭᱤᱱ ᱡᱮ 1847 ᱨᱮᱱᱟᱜ 18ᱭ ᱡᱩᱞᱟᱭ, ᱱᱚᱣᱟ ᱡᱟᱦᱟᱸ 1947 ᱥᱟᱞ ᱨᱮᱱᱟᱜ 3ᱨᱟ ᱡᱩᱱ ᱯᱞᱮᱱ ᱵᱟ ᱢᱟᱣᱩᱱᱴ ᱵᱮᱴᱮᱱ ᱯᱞᱮᱱ ᱡᱟᱦᱟᱸ, ᱱᱚᱣᱟ᱾ ᱟᱨ ᱱᱚᱣᱟ ᱯᱚᱨᱤᱠᱚᱞᱯᱚᱱᱟ ᱢᱟᱫᱽᱫᱷᱚᱢ ᱛᱮᱜᱮ ᱵᱷᱟᱨᱚᱛ ᱟᱨ ᱯᱟᱠᱤᱥᱛᱷᱟᱱ ᱟᱞᱟᱫᱟ ᱥᱟᱫᱷᱤᱱ ᱨᱟᱥᱴᱨᱚ ᱦᱤᱥᱟᱹᱵ ᱛᱮ ᱜᱚᱴᱷᱚᱱ ᱮᱱᱟ᱾ ᱛᱟᱨᱯᱚᱨᱮ ᱱᱚᱣᱟ ᱟᱭᱤᱱ ᱨᱮ ᱞᱟᱹᱭ ᱦᱩᱭ ᱞᱮᱱᱟ ᱡᱮ ᱱᱚᱛᱩᱱ ᱥᱚᱝᱵᱤᱫᱷᱟᱱ ᱡᱚᱛᱚᱫᱤᱱ ᱵᱟᱝ ᱨᱚᱪᱤᱛᱚᱜ ᱠᱟᱱᱟ, ᱛᱚᱛᱚᱫᱤᱱ ᱯᱚᱨᱡᱚᱱᱛᱚ 1935 ᱥᱟᱞ ᱨᱮᱱᱟᱜ ᱡᱟᱦᱟᱸ ᱵᱷᱟᱨᱚᱛ ᱥᱟᱥᱚᱱ ᱟᱭᱤᱱ, ᱚᱱᱟ ᱫᱟᱨᱟ ᱵᱷᱟᱨᱚᱛ ᱥᱟᱥᱚᱱ ᱪᱟᱞᱟᱜᱼᱟ᱾ ᱱᱤᱛᱚᱜ ᱫᱚ ᱟᱵᱚ ᱱᱚᱣᱟ ᱜᱚᱱᱚ ᱯᱚᱨᱤᱥᱚᱫᱽ ᱨᱮᱱᱟᱜ ᱜᱚᱴᱷᱚᱱ ᱧᱮᱞᱟᱵᱚᱱ᱾ ᱱᱚᱣᱟ ᱜᱚᱱᱚ ᱯᱚᱨᱤᱥᱚᱫᱽ ᱜᱚᱴᱷᱚᱱ ᱨᱮ ᱚᱠᱚᱭ ᱠᱚ ᱛᱤᱱᱟᱹᱜ ᱜᱚᱴᱟᱝ ᱯᱚᱫᱽ ᱵᱟ ᱛᱟᱦᱮᱱ ᱠᱟᱱᱟ ᱠᱚ ᱵᱟ ᱛᱤᱱᱟᱹᱜ ᱜᱟᱱ ᱱᱤᱨᱵᱟᱪᱤᱛᱚ ᱥᱚᱫᱚᱥᱥᱚ, ᱚᱱᱟ ᱠᱚ ᱥᱚᱢᱯᱚᱨᱠᱮ ᱵᱟᱰᱟᱭᱟᱵᱚᱱ᱾ ᱵᱷᱟᱨᱚᱛ ᱨᱮ ᱜᱚᱱᱚ ᱯᱚᱨᱤᱥᱚᱫᱽ ᱜᱚᱴᱷᱚᱱ ᱨᱮᱱᱟᱜ ᱵᱷᱤᱛᱛᱤ ᱫᱚ ᱦᱩᱭᱩᱜ ᱠᱟᱱᱟ ᱠᱮᱵᱤᱱᱮᱴ ᱢᱤᱥᱚᱱ ᱯᱚᱨᱤᱠᱚᱞᱯᱚᱱᱟ᱾ 1946 ᱥᱟᱞ ᱨᱮ ᱜᱚᱱᱚ ᱯᱚᱨᱤᱥᱚᱫᱽ ᱜᱚᱴᱷᱚᱱ ᱞᱮᱱᱟ᱾ ᱛᱟᱦᱚᱞᱮ ᱛᱤᱱᱟᱹᱜ ᱥᱟᱞ ᱨᱮ ᱜᱚᱱᱚ ᱯᱚᱨᱤᱥᱚᱫᱽ ᱜᱚᱴᱷᱚᱱ ᱞᱮᱱ ᱛᱟᱵᱚᱱᱟ? 1946 ᱥᱟᱞ ᱨᱮ᱾ ᱱᱚᱰᱮ ᱜᱚᱱᱚᱯᱚᱨᱤᱥᱚᱫᱽ ᱨᱮ ᱢᱳᱴ ᱥᱚᱫᱚᱥᱥᱚ ᱥᱚᱝᱠᱷᱟ ᱫᱚ 389 ᱡᱚᱱ ᱠᱚ ᱛᱟᱦᱮᱸ ᱠᱟᱱᱟ᱾ ᱚᱱᱟ ᱢᱚᱫᱽᱫᱷᱮ 296 ᱡᱚᱱ ᱫᱚ ᱱᱤᱨᱵᱟᱪᱤᱛᱚ ᱥᱚᱫᱚᱥᱥᱚ ᱟᱨ 93 ᱡᱚᱱ ᱫᱚ ᱫᱮᱥᱤᱭᱚ ᱨᱟᱡᱽᱡᱚ ᱠᱚ ᱫᱟᱨᱟ ᱢᱚᱱᱳᱱᱤᱛᱚ᱾ ᱚᱨᱛᱷᱟᱛ ᱱᱩᱠᱩ ᱫᱚ ᱱᱤᱨᱵᱟᱪᱤᱛᱚ ᱥᱚᱫᱚᱥᱥᱚ ᱟᱨ 93 ᱡᱚᱱ ᱚᱱᱟ ᱡᱟᱦᱟᱸ ᱥᱛᱷᱟᱱᱤᱭᱚ ᱡᱟᱦᱟᱸᱭ, ᱢᱟᱱᱮ ᱡᱟᱦᱟᱸ ᱫᱤᱥᱚᱢ ᱠᱚ ᱨᱟᱡᱟᱣᱟᱜ ᱥᱟᱥᱚᱱ ᱨᱮ ᱛᱟᱦᱮᱸ ᱠᱟᱱᱟ, ᱚᱱᱟ ᱫᱮᱥᱤᱭᱚ ᱨᱟᱡᱽᱡᱚ ᱨᱮᱱ ᱨᱟᱡᱟ ᱠᱚ ᱱᱚᱣᱟ, ᱚᱱᱟ 93 ᱡᱚᱱ ᱡᱟᱦᱟᱸ, ᱚᱱᱟ ᱢᱚᱫᱽᱫᱷᱮ ᱩᱱᱠᱩ ᱫᱚ ᱢᱚᱱᱳᱱᱤᱛᱚ ᱠᱚ ᱛᱟᱦᱮᱱ ᱠᱟᱱ ᱛᱟᱦᱮᱸᱫ᱾ ᱱᱚᱣᱟ 296 ᱡᱚᱱ ᱢᱚᱫᱽᱫᱷᱮ ᱟᱵᱟᱨ 292 ᱡᱚᱱ ᱟᱨ 204 ᱡᱚᱱ, ᱱᱩᱠᱩ ᱟᱵᱟᱨ ᱟᱞᱟᱫᱟ ᱡᱮᱢᱚᱱ ᱦᱟᱹᱴᱤᱧ ᱛᱟᱦᱮᱱ ᱠᱟᱱ ᱛᱟᱠᱚᱣᱟ᱾ ᱚᱱᱟ ᱫᱚ ᱟᱵᱚ ᱯᱚᱨᱮᱛᱮ ᱧᱮᱞᱟᱵᱚᱱ᱾ ᱱᱚᱰᱮ ᱡᱮᱢᱚᱱ 292 ᱡᱚᱱ ᱡᱟᱦᱟᱸ ᱵᱚᱱ ᱞᱟᱹᱭ ᱠᱮᱫᱟ, ᱩᱱᱠᱩ ᱫᱚ ᱵᱨᱤᱴᱤᱥ ᱥᱟᱥᱤᱛᱚ ᱯᱨᱚᱫᱮᱥ ᱠᱷᱚᱱ ᱠᱚ ᱛᱟᱦᱮᱱᱟ, 292 ᱡᱚᱱ᱾ ᱟᱨ ᱱᱚᱣᱟ ᱡᱟᱦᱟᱸ ᱪᱟᱨ ᱡᱚᱱ, ᱚᱱᱟ ᱫᱚ ᱪᱤᱯ ᱠᱚᱢᱤᱥᱚᱱᱟᱨ ᱥᱟᱥᱤᱛᱚ ᱯᱨᱚᱫᱮᱥ ᱠᱷᱚᱱ᱾ ᱛᱟᱦᱞᱮ 292 ᱡᱚᱱ ᱫᱚ ᱦᱩᱭᱩᱜ ᱠᱟᱱᱟ ᱠᱚ ᱵᱨᱤᱴᱤᱥ ᱥᱟᱥᱤᱛᱚ ᱯᱨᱚᱫᱮᱥ ᱠᱷᱚᱱ 292, ᱟᱨ ᱪᱟᱨ ᱡᱚᱱ ᱫᱚ ᱦᱩᱭᱩᱜ ᱠᱟᱱᱟ ᱠᱚ ᱪᱤᱯ ᱠᱚᱢᱤᱥᱚᱱᱟᱨ ᱥᱟᱥᱤᱛᱚ ᱯᱨᱚᱫᱮᱥ ᱠᱷᱚᱱ᱾ ᱛᱟᱨᱯᱚᱨ ᱵᱷᱟᱨᱚᱛ ᱯᱟᱠᱤᱥᱛᱷᱟᱱ ᱵᱤᱵᱷᱚᱠᱛᱚ ᱦᱩᱭᱱᱟ, ᱚᱱᱟ ᱯᱚᱨᱮ ᱜᱚᱱᱚᱯᱚᱨᱤᱥᱚᱫᱽ ᱨᱮᱱᱟᱜ ᱥᱚᱫᱚᱥᱥᱚ ᱥᱚᱝᱠᱷᱟ 389 ᱠᱷᱚᱱ ᱠᱚᱢ ᱠᱟᱛᱮ 299 ᱦᱩᱭᱱᱟ᱾ ᱟᱨ ᱯᱟᱠᱤᱥᱛᱷᱟᱱ ᱨᱮᱱ ᱯᱨᱚᱛᱷᱚᱢ ᱜᱚᱵᱷᱚᱨᱱᱚᱨ ᱡᱮᱱᱟᱨᱮᱞ ᱫᱚ ᱛᱟᱦᱮᱸ ᱠᱟᱱᱟᱭ ᱢᱩᱦᱟᱢᱢᱚᱫ ᱟᱞᱤ ᱡᱤᱱᱱᱟᱦ᱾ ᱛᱟᱨᱯᱚᱨᱮ ᱯᱨᱚᱛᱤᱴᱤ ᱯᱨᱚᱫᱮᱥ ᱚᱨᱛᱷᱟᱛ ᱨᱟᱡᱽᱡᱚ ᱠᱷᱚᱱ ᱢᱩᱥᱞᱤᱢ, ᱚᱢᱩᱥᱞᱤᱢ, ᱥᱤᱠᱷ ᱟᱨ ᱥᱟᱫᱷᱟᱨᱚᱱ, ᱚᱨᱛᱷᱟᱛ ᱥᱟᱫᱷᱟᱨᱚᱱ ᱵᱚᱞᱛᱮ ᱡᱟᱦᱟᱸᱭ ᱟᱵᱚ ᱡᱮᱱᱟᱨᱮᱞ ᱠᱮᱴᱟᱜᱚᱨᱤ ᱵᱚᱱ ᱢᱮᱛᱟ ᱠᱚ ᱠᱟᱱᱟ, ᱱᱚᱣᱟ ᱯᱮᱭᱟ ᱥᱚᱢᱯᱨᱚᱫᱟᱭ ᱡᱚᱱᱚᱥᱚᱝᱠᱷᱟ ᱵᱷᱤᱛᱛᱤ ᱛᱮᱜᱮ ᱱᱚᱣᱟ ᱟᱥᱚᱱ ᱠᱚ ᱱᱤᱨᱵᱟᱪᱤᱛᱚ ᱛᱟᱦᱮᱸ ᱠᱟᱱᱟ᱾ ᱯᱨᱚᱛᱤ 10 ᱞᱚᱠᱠᱷᱚ ᱡᱚᱱᱚᱥᱚᱝᱠᱷᱟ ᱡᱚᱱᱱᱮ ᱢᱤᱫ ᱦᱚᱲ ᱯᱨᱚᱛᱤᱱᱤᱫᱷᱤ ᱛᱟᱦᱮᱱᱟᱭ ᱱᱚᱣᱟ ᱜᱚᱱᱚᱯᱚᱨᱤᱥᱚᱫᱽ ᱨᱮ, ᱱᱚᱣᱟ ᱴᱷᱤᱠ ᱞᱮᱱᱟ᱾ ᱱᱤᱛᱚᱜ ᱫᱚ ᱟᱵᱚ ᱧᱮᱞ ᱞᱮᱜᱮ ᱵᱚᱱ ᱜᱚᱱᱚᱯᱚᱨᱤᱥᱚᱫᱽ ᱨᱮ ᱥᱚᱫᱚᱥᱥᱚ ᱥᱚᱝᱠᱷᱟ᱾ ᱱᱚᱰᱮ ᱡᱮᱢᱚᱱ ᱧᱮᱞ ᱠᱮᱫᱟ ᱵᱚᱱ, ᱵᱨᱤᱴᱤᱥ ᱥᱟᱥᱤᱛᱚ ᱯᱨᱚᱫᱮᱥ ᱠᱷᱚᱱ 292 ᱡᱚᱱ, ᱪᱤᱯ ᱠᱚᱢᱤᱥᱚᱱᱟᱨ ᱥᱟᱥᱤᱛᱚ ᱯᱨᱚᱫᱮᱥ ᱠᱷᱚᱱ ᱯᱩᱱ ᱦᱚᱲ ᱠᱚ ᱛᱟᱦᱮᱱ ᱠᱟᱱᱟ, ᱫᱮᱥᱤᱭᱚ ᱨᱟᱡᱽᱡᱚ ᱠᱷᱚᱱ 93 ᱡᱚᱱ, ᱛᱟᱦᱞᱮ ᱥᱚᱨᱵᱚᱢᱳᱴ ᱦᱩᱭᱮᱱ ᱛᱟᱵᱚᱱᱟ ᱠᱚ 389 ᱡᱚᱱ᱾ ᱛᱟᱨᱯᱚᱨᱮ ᱥᱚᱢᱯᱨᱚᱫᱟᱭ ᱵᱷᱤᱛᱛᱤᱠ, ᱚᱨᱛᱷᱟᱛ ᱚᱠᱟ ᱠᱚ ᱠᱮᱴᱟᱜᱚᱨᱤ ᱠᱷᱚᱱ ᱪᱮᱫ ᱞᱮᱠᱟ ᱠᱚ ᱛᱟᱦᱮᱱᱟ, ᱚᱱᱟ ᱥᱚᱫᱚᱥᱥᱚ ᱥᱚᱝᱠᱷᱟ ᱱᱤᱛᱚᱜ ᱫᱚ ᱟᱵᱚ ᱧᱮᱞ ᱞᱮᱜᱮ ᱵᱚᱱ᱾ ᱱᱚᱰᱮ ᱡᱮᱢᱚᱱ ᱥᱟᱫᱷᱟᱨᱚᱱ ᱚᱨᱛᱷᱟᱛ ᱡᱮᱱᱟᱨᱮᱞ ᱠᱮᱴᱟᱜᱚᱨᱤ ᱡᱟᱦᱟᱸᱭ, ᱚᱸᱰᱮ ᱠᱷᱚᱱ 210 ᱡᱚᱱ, ᱢᱩᱥᱞᱤᱢ ᱚᱸᱰᱮ ᱠᱷᱚᱱ 78 ᱡᱚᱱ, ᱥᱤᱠᱷ ᱚᱸᱰᱮ ᱠᱷᱚᱱ ᱯᱩᱱ ᱦᱚᱲ, ᱛᱟᱦᱞᱮ ᱱᱚᱰᱮ ᱥᱚᱨᱵᱚᱢᱳᱴ ᱦᱩᱭᱮᱱ ᱛᱟᱵᱚᱱᱟ ᱠᱚ 292 ᱡᱚᱱ᱾ ᱛᱟᱨᱯᱚᱨᱮ 296 ᱡᱚᱱ ᱡᱟᱦᱟᱸ ᱥᱚᱫᱚᱥᱥᱚ ᱠᱚ ᱛᱟᱦᱮᱱ ᱠᱟᱱ ᱛᱟᱵᱚᱱᱟ, ᱱᱩᱠᱩᱣᱟᱜ ᱨᱟᱡᱽᱱᱳᱭᱛᱤᱠ ᱟᱥᱚᱱ ᱵᱤᱱᱱᱟᱥ ᱱᱚᱣᱟ ᱵᱚᱱ ᱧᱮᱞ ᱞᱮᱜᱮ᱾ ᱱᱚᱰᱮ ᱡᱮᱢᱚᱱ ᱠᱚᱝᱜᱨᱮᱥ ᱠᱷᱚᱱ ᱠᱚ ᱛᱟᱦᱮᱱ ᱠᱟᱱᱟ 208 ᱡᱚᱱ, ᱢᱩᱥᱞᱤᱢ ᱞᱤᱜᱽ ᱠᱷᱚᱱ 73 ᱡᱚᱱ, ᱠᱨᱤᱥᱚᱠ ᱯᱨᱚᱡᱟ ᱚᱸᱰᱮ ᱠᱷᱚᱱ ᱢᱤᱫ ᱡᱚᱱ, ᱛᱚᱯᱚᱥᱤᱞᱤ ᱡᱟᱹᱛᱤ ᱠᱷᱚᱱ ᱢᱤᱫ ᱡᱚᱱ, ᱚᱠᱚᱝᱜᱨᱮᱥᱤ ᱥᱤᱠᱷ ᱠᱷᱚᱱ ᱮᱠᱡᱚᱱ, ᱟᱨ ᱤᱭᱩᱱᱤᱭᱚᱱᱤᱥᱴ ᱚᱸᱰᱮ ᱠᱷᱚᱱ ᱮᱠᱡᱚᱱ, ᱤᱭᱩᱱᱤᱭᱚᱱᱤᱥᱴ ᱢᱩᱥᱞᱤᱢ ᱚᱸᱰᱮ ᱠᱷᱚᱱ ᱮᱠᱡᱚᱱ, ᱟᱨ ᱤᱭᱩᱱᱤᱭᱚᱱᱤᱥᱴ ᱛᱚᱯᱚᱥᱤᱞ ᱡᱟᱹᱛᱤ ᱚᱸᱰᱮ ᱠᱷᱚᱱ ᱮᱠᱡᱚᱱ, ᱟᱨ ᱠᱚᱢᱤᱭᱩᱱᱤᱥᱴ ᱠᱷᱚᱱ ᱮᱠᱡᱚᱱ, ᱟᱨ ᱱᱤᱨᱫᱚᱞ ᱯᱨᱟᱨᱛᱷᱤ ᱚᱸᱰᱮ ᱠᱷᱚᱱ ᱟᱴ ᱡᱚᱱ᱾ ᱱᱤᱛᱚᱜ ᱫᱚ ᱟᱵᱚ ᱜᱚᱱᱚᱯᱚᱨᱤᱥᱚᱫ ᱨᱮᱱᱟᱜ ᱡᱟᱦᱟᱸ ᱠᱟᱨᱡᱚᱠᱨᱚᱢ ᱵᱟ ᱪᱮᱫ ᱠᱚ ᱠᱟᱹᱢᱤ ᱠᱚ ᱛᱟᱦᱮᱸ ᱠᱟᱱ ᱛᱟᱭᱟ, ᱚᱱᱟ ᱠᱚ ᱧᱮᱞᱟᱵᱚᱱ᱾ 1946 ᱥᱟᱞ ᱨᱮᱱᱟᱜ 9 ᱰᱤᱥᱮᱢᱵᱚᱨ ᱱᱚᱛᱩᱱ ᱫᱤᱞᱞᱤ ᱨᱮᱱᱟᱜ ᱡᱟᱦᱟᱸ ᱠᱚᱱᱥᱴᱤᱴᱤᱭᱩᱥᱚᱱ ᱦᱚᱞ ᱨᱮ 299 ᱡᱚᱱ ᱥᱚᱫᱚᱥᱥᱚ ᱟᱛᱮ ᱜᱚᱱᱚᱯᱚᱨᱤᱥᱚᱫ ᱨᱮᱱᱟᱜ ᱯᱨᱚᱛᱷᱚᱢ ᱚᱫᱷᱤᱵᱮᱥᱚᱱ ᱚᱱᱩᱥᱴᱷᱤᱛᱚ ᱞᱮᱱᱟ᱾ ᱛᱟᱦᱞᱮ ᱜᱚᱱᱚᱯᱚᱨᱤᱥᱚᱫ ᱨᱮᱱᱟᱜ ᱯᱨᱚᱛᱷᱚᱢ ᱚᱫᱷᱤᱵᱮᱥᱚᱱ ᱛᱤᱥ ᱚᱱᱩᱥᱴᱷᱤᱛᱚ ᱞᱮᱱ ᱛᱟᱵᱚᱱᱟ? 1946 ᱥᱟᱞ ᱨᱮᱱᱟᱜ 9 ᱰᱤᱥᱮᱢᱵᱚᱨ ᱱᱚᱛᱩᱱ ᱫᱤᱞᱞᱤ ᱨᱮᱱᱟᱜ ᱠᱚᱱᱥᱴᱤᱴᱤᱭᱩᱥᱚᱱ ᱦᱚᱞ ᱨᱮ 299 ᱡᱚᱱ ᱥᱚᱫᱚᱥᱥᱚ ᱟᱛᱮ᱾ ᱢᱩᱥᱞᱤᱢ ᱞᱤᱜᱽ ᱱᱚᱣᱟ ᱚᱫᱷᱤᱵᱮᱥᱚᱱ ᱨᱮᱫᱚ ᱵᱟᱝ ᱠᱚ ᱚᱝᱥᱚᱜᱨᱚᱦᱚᱱ ᱠᱟᱫᱟ, ᱡᱮᱦᱮᱛᱩ ᱟᱠᱚᱣᱟᱜ ᱢᱟ ᱯᱟᱠᱤᱥᱛᱷᱟᱱ ᱟᱞᱟᱫᱟ ᱨᱟᱥᱴᱨᱚ ᱦᱤᱥᱟᱹᱵ ᱛᱮ ᱥᱤᱠᱨᱤᱛᱤ ᱧᱟᱢ ᱠᱟᱫᱟᱭ, ᱚᱱᱟ ᱡᱚᱱᱱᱮ ᱡᱟᱦᱟᱸ ᱢᱩᱥᱞᱤᱢ ᱞᱤᱜᱽ ᱨᱮᱱ ᱡᱟᱦᱟᱸᱭ ᱥᱚᱫᱚᱥᱥᱚ ᱠᱚ ᱛᱟᱦᱮᱸ ᱠᱟᱱᱟ, ᱩᱱᱠᱩ ᱫᱚ ᱱᱚᱰᱮ ᱫᱚ ᱵᱟᱝ ᱠᱚ ᱚᱝᱥᱚᱜᱨᱚᱦᱚᱱ ᱠᱟᱫᱟ᱾ ᱛᱟᱨᱯᱚᱨᱮ 1946 ᱥᱟᱞ ᱨᱮᱱᱟᱜ 9 ᱰᱤᱥᱮᱢᱵᱚᱨ ᱰᱚᱠᱴᱚᱨ ᱥᱚᱪᱤᱫᱟᱱᱚᱱᱫᱚ ᱥᱤᱱᱦᱟ, ᱱᱩᱭ ᱛᱟᱦᱮᱸ ᱠᱟᱱᱟᱭ ᱯᱨᱚᱛᱷᱚᱢ ᱚᱥᱛᱷᱟᱭᱤ ᱥᱚᱵᱷᱟᱯᱚᱛᱤ᱾ ᱚᱨᱛᱷᱟᱛ ᱟᱜᱮ ᱨᱮ ᱡᱟᱦᱟᱸ ᱟᱵᱚ ᱧᱮᱞ ᱠᱮᱫᱟ ᱵᱚᱱ, ᱚᱱᱟ ᱯᱚᱨᱤᱠᱚᱞᱯᱚᱱᱟ ᱨᱮᱱᱟᱜ ᱜᱮ ᱱᱚᱰᱮ᱾ ᱛᱟᱨᱯᱚᱨ ᱱᱚᱰᱮ ᱡᱟᱦᱟᱸ ᱱᱚᱰᱮ ᱞᱟᱹᱭ ᱠᱮᱫᱟ ᱵᱚᱱ ᱡᱮ ᱰᱚᱠᱴᱚᱨ ᱥᱚᱪᱤᱫᱟᱱᱚᱱᱫᱚ ᱥᱤᱱᱦᱟ ᱱᱚᱣᱟ ᱠᱟᱨᱚᱱ ᱛᱮᱜᱮ ᱯᱨᱚᱛᱷᱚᱢ ᱚᱥᱛᱷᱟᱭᱤ ᱥᱚᱵᱷᱟᱯᱚᱛᱤ ᱦᱤᱥᱟᱹᱵ ᱛᱮᱠᱚ ᱱᱤᱭᱳᱜᱽ ᱞᱮᱫᱮᱭᱟ, ᱡᱮᱦᱮᱛᱩ ᱩᱱᱤ ᱛᱟᱦᱮᱸ ᱠᱟᱱᱟᱭ ᱚᱱᱟ ᱡᱟᱦᱟᱸ ᱥᱚᱵᱷᱟᱯᱚᱛᱤ ᱠᱚ ᱡᱟᱦᱟᱸᱭ ᱠᱚᱠᱚ ᱛᱟᱦᱮᱸ ᱠᱟᱱᱟ ᱩᱱᱠᱩ ᱡᱷᱚᱛᱚ ᱢᱚᱫᱽᱫᱷᱮ ᱩᱱᱤᱜᱮ ᱥᱤᱱᱤᱭᱟᱨ ᱛᱟᱦᱮᱸ ᱠᱟᱱᱟᱭ ᱡᱷᱚᱛᱚ ᱠᱷᱚᱱ᱾ ᱛᱟᱨᱯᱚᱨᱮ 1946 ᱥᱟᱞᱨᱮ, ᱚᱨᱛᱷᱟᱛ 9ᱭ ᱰᱤᱥᱮᱢᱵᱚᱨ ᱨᱮᱱᱟᱜ ᱵᱟᱨ ᱫᱤᱱ ᱯᱚᱨ ᱜᱮ ᱰᱚᱠᱴᱚᱨ ᱨᱟᱡᱮᱱᱫᱨᱚ ᱯᱨᱚᱥᱟᱫᱽ ᱩᱱᱤ ᱥᱛᱷᱟᱭᱤ ᱥᱚᱵᱷᱟᱯᱚᱛᱤ ᱦᱤᱥᱟᱹᱵ ᱛᱮ ᱱᱤᱨᱵᱟᱪᱤᱛᱚ ᱮᱱᱟᱭ᱾ ᱛᱟᱨᱯᱚᱨᱮ ᱵᱷᱤ ᱴᱤ ᱠᱨᱤᱥᱱᱚᱢᱟᱪᱟᱨᱤ ᱟᱨ ᱦᱚᱨᱮᱱᱫᱨᱚ ᱠᱩᱢᱟᱨ ᱢᱩᱠᱷᱟᱨᱡᱤ ᱱᱩᱝᱠᱤᱱ ᱫᱚ ᱥᱚᱦᱚ ᱥᱚᱵᱷᱟᱯᱚᱛᱤ ᱦᱤᱥᱟᱹᱵ ᱛᱮᱠᱤᱱ ᱱᱤᱭᱳᱜᱽ ᱮᱱᱟ᱾ ᱟᱨ ᱥᱟᱝᱵᱤᱫᱷᱟᱱᱤᱠ ᱩᱯᱚᱫᱮᱥᱴᱟ ᱫᱚ ᱛᱟᱦᱮᱸ ᱠᱟᱱᱟᱭ ᱵᱤ ᱮᱱ ᱨᱟᱣ᱾ ᱜᱚᱱᱚᱯᱚᱨᱤᱥᱚᱫᱽ ᱨᱮᱱᱟᱜ ᱡᱟᱦᱟᱸ ᱚᱫᱷᱤᱵᱮᱥᱚᱱ, ᱚᱱᱟ ᱠᱚ ᱱᱤᱛᱚᱜ ᱫᱚ ᱟᱵᱚ ᱧᱮᱞᱟᱵᱚᱱ᱾ ᱡᱮᱢᱚᱱ ᱯᱨᱚᱛᱷᱚᱢ ᱚᱫᱷᱤᱵᱮᱥᱚᱱ, ᱱᱚᱣᱟ ᱫᱚ 1946 ᱥᱟᱞ ᱨᱮᱱᱟᱜ 9 ᱠᱷᱚᱱ 23 ᱰᱤᱥᱮᱢᱵᱚᱨ ᱢᱚᱫᱽᱫᱷᱮ ᱱᱚᱛᱩᱱ ᱫᱤᱞᱞᱤ ᱨᱮᱱᱟᱜ ᱡᱟᱦᱟᱸ ᱠᱚᱱᱥᱴᱤᱴᱤᱭᱩᱥᱚᱱ ᱦᱚᱞ, ᱚᱸᱰᱮ ᱚᱱᱩᱥᱴᱷᱤᱛᱚ ᱞᱮᱱᱟ᱾ ᱢᱩᱥᱞᱤᱢ ᱞᱤᱜᱽ ᱥᱚᱫᱚᱥᱥᱚ ᱠᱚ ᱱᱚᱣᱟ ᱚᱫᱷᱤᱵᱮᱥᱚᱱ ᱫᱚ ᱯᱨᱚᱛᱛᱟᱠᱠᱷᱮᱱ ᱞᱮᱫᱟ ᱠᱚ᱾ ᱰᱚᱠᱴᱚᱨ ᱥᱚᱪᱤᱫᱟᱱᱚᱱᱫᱚ ᱥᱤᱱᱦᱟ ᱯᱨᱚᱛᱷᱚᱢ ᱚᱥᱛᱷᱟᱭᱤ ᱥᱚᱵᱷᱟᱯᱚᱛᱤ ᱦᱤᱥᱟᱹᱵ ᱛᱮ ᱛᱟᱦᱮᱸ ᱠᱟᱱᱟᱭ ᱟᱨ ᱰᱚᱠᱴᱚᱨ ᱨᱟᱡᱮᱱᱫᱨᱚ ᱯᱨᱚᱥᱟᱫᱽ ᱥᱛᱷᱟᱭᱤ ᱥᱚᱵᱷᱟᱯᱚᱛᱤ ᱦᱤᱥᱟᱹᱵ ᱛᱮ ᱛᱟᱦᱮᱸ ᱠᱟᱱᱟᱭ᱾ ᱮᱢ ᱢᱩᱱᱥᱤ ᱜᱚᱱᱚᱯᱚᱨᱤᱥᱚᱫᱽ ᱨᱮᱱ ᱠᱟᱨᱡᱚᱱᱤᱨᱵᱟᱦᱤ ᱠᱚᱢᱤᱴᱤ ᱨᱮᱱᱟᱜ ᱯᱨᱚᱛᱤᱵᱮᱫᱚᱱ ᱯᱮᱥ ᱞᱮᱫᱟᱭ᱾ ᱟᱨ ᱡᱚᱦᱚᱨᱞᱟᱞ ᱱᱮᱦᱨᱩ ᱫᱚ ᱩᱫᱽᱫᱮᱥᱥᱚᱢᱩᱞᱚᱠ ᱡᱟᱦᱟᱸ ᱯᱨᱚᱥᱛᱟᱵ ᱛᱟᱦᱮᱸ ᱠᱟᱱᱟ ᱜᱚᱱᱚᱯᱚᱨᱤᱥᱚᱫᱽ ᱨᱮᱱᱟᱜ, ᱚᱱᱟ ᱩᱛᱛᱷᱟᱯᱚᱱ ᱞᱮᱫᱟᱭ᱾ ᱛᱟᱨᱯᱚᱨᱮ ᱛᱟᱦᱮᱸ ᱠᱟᱱᱟ ᱩᱫᱽᱫᱮᱥᱥᱚᱢᱩᱞᱚᱠ ᱯᱨᱚᱥᱛᱟᱵ᱾ 13ᱭ ᱰᱤᱥᱮᱢᱵᱚᱨ 1946 ᱥᱟᱞᱨᱮ ᱜᱚᱱᱚᱯᱚᱨᱤᱥᱚᱫᱽ ᱨᱮ ᱯᱮᱥ ᱞᱮᱱᱟ ᱱᱚᱣᱟ ᱩᱫᱽᱫᱮᱥᱥᱚᱢᱩᱞᱚᱠ ᱯᱨᱚᱥᱛᱟᱵ᱾ 1947 ᱥᱟᱞ ᱨᱮᱱᱟᱜ 22 ᱡᱟᱱᱩᱣᱟᱨᱤ ᱜᱚᱱᱚᱯᱚᱨᱤᱥᱚᱫᱽ ᱨᱮ ᱥᱚᱨᱵᱚᱥᱚᱢᱢᱚᱛᱚ ᱵᱷᱟᱵᱮ, ᱚᱨᱛᱷᱟᱛ ᱡᱷᱚᱛᱚ ᱦᱚᱲ ᱵᱟᱰᱟᱭ ᱦᱚᱪᱚ ᱠᱟᱛᱮ ᱱᱚᱣᱟ ᱜᱨᱤᱦᱤᱛᱚ ᱞᱮᱱᱟ ᱩᱫᱽᱫᱮᱥᱥᱚᱢᱩᱞᱚᱠ ᱯᱨᱚᱥᱛᱟᱵ᱾ ᱱᱚᱰᱮ ᱫᱚ 1946 ᱥᱟᱞ ᱨᱮᱱᱟᱜ 13ᱭ ᱰᱤᱥᱮᱢᱵᱚᱨ ᱫᱚ ᱚᱱᱟ ᱯᱮᱥ ᱦᱩᱭ ᱞᱮᱱᱟ᱾ ᱚᱱᱟ ᱛᱟᱨᱯᱚᱨ ᱯᱚᱨᱡᱟᱞᱳᱪᱚᱱᱟ ᱠᱟᱛᱮ, ᱧᱮᱞ ᱠᱟᱛᱮ ᱥᱚᱨᱵᱚᱥᱚᱢᱢᱚᱛᱚ ᱵᱷᱟᱵᱮ 1947 ᱥᱟᱞ ᱨᱮᱱᱟᱜ 22 ᱡᱟᱱᱩᱣᱟᱨᱤ ᱫᱚ ᱜᱨᱤᱦᱤᱛᱚ ᱞᱮᱱᱟ, ᱚᱨᱛᱷᱟᱛ ᱜᱨᱚᱦᱚᱱ ᱞᱮᱫᱟ ᱠᱚ᱾ ᱛᱟᱨᱯᱚᱨᱮ ᱱᱚᱣᱟ ᱨᱮᱱᱟᱜ ᱯᱨᱚᱫᱷᱟᱱ ᱩᱫᱽᱫᱮᱥᱥᱚ ᱫᱚ ᱛᱟᱦᱮᱸ ᱠᱟᱱᱟ ᱵᱷᱟᱨᱚᱛ ᱨᱮᱱᱟᱜ ᱥᱟᱢᱟᱡᱤᱠ, ᱚᱨᱛᱷᱚᱱᱳᱭᱛᱤᱠ, ᱨᱟᱡᱽᱱᱳᱭᱛᱤᱠ ᱠᱷᱮᱛᱨᱚ ᱨᱮ ᱥᱚᱢᱟᱱ ᱚᱫᱷᱤᱠᱟᱨ ᱯᱨᱚᱛᱤᱥᱴᱷᱟ᱾ ᱚᱨᱛᱷᱟᱛ ᱡᱷᱚᱛᱚ ᱠᱷᱮᱛᱨᱮ ᱜᱮ ᱡᱷᱚᱛᱚ ᱦᱚᱲᱟᱜ ᱥᱚᱢᱟᱱ ᱚᱫᱷᱤᱠᱟᱨ ᱡᱟᱛᱮ ᱛᱟᱦᱮᱱ ᱢᱟ, ᱚᱱᱟ ᱧᱮᱞ ᱨᱮᱱᱟᱜ ᱫᱟᱭᱤᱛᱛᱚ ᱛᱟᱦᱮᱸ ᱠᱟᱱᱟ᱾ ᱛᱟᱨᱯᱚᱨᱮ ᱫᱤᱛᱤᱭᱚ ᱚᱫᱷᱤᱵᱮᱥᱚᱱ᱾ ᱫᱤᱛᱤᱭᱚ ᱚᱫᱷᱤᱵᱮᱥᱚᱱ ᱫᱚ ᱦᱩᱭ ᱞᱮᱱᱟ 20 ᱠᱷᱚᱱ 25 ᱡᱟᱱᱩᱣᱟᱨᱤ 1947 ᱠᱷᱨᱤᱥᱴᱟᱵᱫᱚ ᱨᱮ ᱚᱱᱩᱥᱴᱷᱤᱛᱚ ᱞᱮᱱᱟ᱾ ᱟᱨ ᱱᱚᱣᱟ ᱨᱮ ᱢᱳᱣᱞᱤᱠ ᱚᱫᱷᱤᱠᱟᱨ ᱥᱚᱝᱠᱨᱟᱱᱛᱚ ᱠᱚᱢᱤᱴᱤ, ᱠᱮᱱᱫᱨᱤᱭᱚ ᱠᱷᱚᱢᱚᱛᱟ ᱥᱚᱝᱠᱨᱟᱱᱛᱚ ᱠᱚᱢᱤᱴᱤ, ᱥᱴᱤᱭᱟᱨᱤᱝ ᱠᱚᱢᱤᱴᱤ, ᱥᱚᱝᱠᱷᱟᱞᱚঘᱩ ᱩᱯᱚᱫᱮᱥᱴᱟ ᱠᱚᱢᱤᱴᱤ ᱜᱚᱴᱷᱚᱱ ᱞᱮᱱᱟ᱾ ᱛᱟᱦᱚᱞᱮ ᱡᱩᱫᱤ ᱟᱵᱚ ᱢᱮᱛᱟ ᱵᱚᱱᱟ ᱠᱚ ᱡᱮ ᱜᱚᱱᱚᱯᱚᱨᱤᱥᱚᱫ ᱨᱮᱱᱟᱜ ᱚᱠᱟ ᱚᱫᱷᱤᱵᱮᱥᱚᱱ ᱨᱮ ᱥᱴᱤᱭᱟᱨᱤᱝ ᱠᱚᱢᱤᱴᱤ ᱢᱟᱱᱮ ᱱᱚᱣᱟ ᱜᱚᱴᱷᱚᱱ ᱞᱮᱱᱟ, ᱛᱟᱦᱚᱞᱮ ᱫᱤᱛᱤᱭᱚ ᱚᱫᱷᱤᱵᱮᱥᱚᱱ᱾ ᱛᱟᱨᱯᱚᱨᱮ ᱦᱚᱨᱮᱱᱫᱨᱚ ᱠᱩᱢᱟᱨ ᱢᱩᱠᱷᱟᱨᱡᱤ ᱜᱚᱱᱚᱯᱚᱨᱤᱥᱚᱫ ᱨᱮᱱ ᱥᱚᱦᱚ ᱥᱚᱵᱷᱟᱯᱚᱛᱤ ᱛᱟᱦᱮᱸ ᱠᱟᱱᱟᱭ᱾ ᱢᱩᱥᱞᱤᱢ ᱞᱤᱜᱽ ᱱᱚᱣᱟ ᱚᱫᱷᱤᱵᱮᱥᱚᱱ ᱨᱮ ᱯᱨᱤᱛᱷᱚᱠ ᱯᱟᱠᱤᱥᱛᱷᱟᱱ ᱟᱨ ᱥᱚᱛᱚᱱᱛᱨᱚ ᱯᱚᱨᱤᱥᱚᱫ ᱜᱚᱴᱷᱚᱱ ᱨᱮᱱᱟᱜ ᱫᱟᱹᱵᱤ ᱡᱟᱱᱟᱣ ᱞᱮᱫᱟᱭ᱾ ᱛᱨᱤᱛᱤᱭᱚ ᱚᱫᱷᱤᱵᱮᱥᱚᱱ᱾ ᱱᱚᱣᱟ ᱛᱨᱤᱛᱤᱭᱚ ᱚᱫᱷᱤᱵᱮᱥᱚᱱ ᱫᱚ 24 ᱮᱯᱨᱤᱞ ᱠᱷᱚᱱ 2 ᱢᱮ 1947, ᱱᱚᱣᱟ ᱥᱚᱢᱚᱭᱠᱟᱞ ᱢᱚᱫᱽᱫᱷᱮ ᱦᱩᱭ ᱞᱮᱱᱟ᱾ ᱟᱨ ᱠᱮᱱᱫᱨᱤᱭᱚ ᱠᱷᱚᱢᱚᱛᱟ ᱥᱚᱢᱯᱚᱨᱠᱤᱛᱚ ᱡᱟᱦᱟᱸ ᱠᱚᱢᱤᱴᱤ, ᱢᱳᱣᱞᱤᱠ ᱚᱫᱷᱤᱠᱟᱨ ᱥᱚᱝᱠᱨᱟᱱᱛᱚ ᱠᱚᱢᱤᱴᱤ, ᱥᱚᱝᱠᱷᱟᱞᱚঘᱩ ᱠᱚᱢᱤᱴᱤ, ᱱᱚᱣᱟ ᱨᱤᱯᱳᱨᱴ ᱠᱚ ᱯᱚᱨᱡᱟᱞᱳᱪᱚᱱᱟ ᱠᱟᱛᱮ ᱧᱮᱞ ᱞᱮᱫᱟᱭ ᱱᱚᱣᱟ ᱛᱨᱤᱛᱤᱭᱚ ᱚᱫᱷᱤᱵᱮᱥᱚᱱ ᱨᱮ᱾ ᱛᱟᱨᱯᱚᱨᱮ ᱵᱷᱟᱨᱚᱛᱤᱭᱚ ᱥᱚᱝᱵᱤᱫᱷᱟᱱ ᱤᱝᱨᱟᱡᱤ ᱟᱨ ᱦᱤᱱᱫᱤ ᱱᱚᱣᱟ ᱵᱟᱨᱭᱟ ᱵᱷᱟᱥᱟᱛᱮ ᱨᱚᱪᱤᱛᱚᱜᱼᱟ, ᱱᱚᱣᱟ ᱨᱮᱱᱟᱜ ᱥᱤᱫᱽᱫᱷᱟᱱᱛᱚ ᱦᱟᱛᱟᱣ ᱦᱩᱭ ᱞᱮᱱᱟ ᱱᱚᱣᱟ ᱛᱨᱤᱛᱤᱭᱚ ᱚᱫᱷᱤᱵᱮᱥᱚᱱ ᱨᱮ᱾ ᱛᱟᱨᱯᱚᱨᱮ ᱛᱚᱯᱚᱥᱤᱞᱤ ᱡᱟᱹᱛᱤ ᱯᱨᱚᱛᱤ ᱵᱳᱭᱥᱚᱢᱢᱚᱢᱩᱞᱚᱠ ᱟᱪᱚᱨᱚᱱ ᱟᱭᱤᱱᱚᱛᱚ ᱚᱯᱚᱨᱟᱫᱷ ᱵᱚᱞᱮ ᱵᱤᱵᱮᱪᱤᱛᱚ ᱦᱚᱭ᱾ ᱚᱨᱛᱷᱟᱛ ᱛᱚᱯᱚᱥᱤᱞᱤ ᱡᱟᱹᱛᱤ ᱠᱚ ᱪᱮᱛᱟᱱ ᱨᱮ ᱠᱳᱱᱳ ᱠᱷᱟᱨᱟᱯ ᱟᱪᱚᱨᱚᱱ ᱵᱟᱝ ᱠᱚᱨᱟᱣ ᱜᱟᱱᱚᱜᱼᱟ, ᱡᱩᱫᱤ ᱠᱚᱨᱟᱣ ᱦᱩᱭᱩᱜᱼᱟ ᱛᱟᱦᱚᱞᱮ ᱚᱱᱟ ᱫᱚ ᱟᱭᱤᱱᱚᱛᱚ ᱚᱯᱚᱨᱟᱫᱷ ᱵᱚᱞᱮ ᱜᱚᱱᱱᱚᱜᱼᱟ᱾ ᱛᱟᱨᱯᱚᱨᱮ ᱚᱥᱯᱨᱤᱥᱥᱚᱛᱟ ᱡᱟᱦᱟᱸ ᱱᱚᱣᱟ ᱵᱤᱞᱳᱯ ᱜᱷᱚᱴᱟᱱᱚ, ᱢᱟᱱᱮ ᱱᱚᱣᱟ ᱱᱤᱨᱫᱷᱟᱨᱚᱱ ᱞᱮᱫᱟ ᱠᱚ ᱡᱮ ᱱᱚᱣᱟ ᱚᱥᱯᱨᱤᱥᱥᱚᱛᱟ ᱫᱚ ᱡᱮᱱᱚ ᱟᱞᱚ ᱛᱟᱦᱮᱱ ᱢᱟ, ᱱᱚᱣᱟ ᱪᱟᱵᱟᱭ ᱦᱩᱭᱩᱜᱼᱟ, ᱱᱚᱣᱟ ᱨᱮᱱᱟᱜ ᱱᱚᱣᱟ ᱠᱚ ᱱᱤᱨᱫᱷᱟᱨᱤᱛᱚ ᱞᱮᱫᱟ ᱱᱚᱣᱟ ᱛᱨᱤᱛᱤᱭᱚ ᱚᱫᱷᱤᱵᱮᱥᱚᱱ ᱨᱮ᱾ ᱱᱚᱣᱟ ᱡᱮᱢᱚᱱ ᱡᱩᱫᱤ ᱟᱵᱚ ᱧᱮᱞᱟᱵᱚᱱ, ᱚᱥᱯᱨᱤᱥᱥᱚᱛᱟ ᱡᱟᱦᱟᱸ, ᱱᱚᱣᱟ ᱨᱮᱱᱟᱜ ᱢᱟᱱᱮ ᱵᱚᱲᱚ ᱥᱤᱠᱟᱨ ᱫᱚ ᱛᱟᱦᱮᱸ ᱠᱟᱱᱟᱭ ᱰᱚᱠᱴᱚᱨ ᱵᱤ ᱟᱨ ᱟᱢᱵᱮᱫᱠᱚᱨ᱾ ᱩᱱᱤ ᱡᱮᱢᱚᱱ, ᱚᱨᱛᱷᱟᱛ ᱡᱩᱫᱤ ᱟᱵᱚ ᱧᱮᱞᱟᱵᱚᱱ ᱡᱮ ᱡᱟᱦᱟᱸᱭ ᱪᱮᱛᱟᱱ ᱠᱟᱥᱴ ᱨᱮᱱ ᱡᱟᱦᱟᱸᱭ ᱛᱟᱦᱮᱱ ᱠᱟᱱᱟ ᱠᱚ, ᱩᱱᱠᱩ ᱫᱚ ᱞᱟᱛᱟᱨ ᱠᱟᱥᱴ ᱨᱮᱱ ᱦᱚᱲ ᱠᱚ, ᱩᱱᱠᱩ ᱡᱮᱢᱚᱱ ᱢᱟᱱᱮ ᱩᱱᱠᱩ ᱥᱚᱸᱜᱮ ᱵᱟᱝ ᱠᱚ ᱡᱚᱴᱮᱫᱚᱜᱼᱟ ᱵᱟ ᱩᱱᱠᱩ ᱡᱟᱦᱟᱸ ᱥᱮᱫ ᱠᱚ ᱪᱟᱞᱟᱜᱼᱟ ᱚᱱᱛᱮ ᱟᱠᱚ ᱵᱟᱝ ᱠᱚ ᱪᱟᱞᱟᱜᱼᱟ, ᱚᱨᱛᱷᱟᱛ ᱪᱷᱩᱸᱣᱟᱪᱷᱩᱸᱭᱤ ᱵᱮᱯᱟᱨᱴᱟ ᱡᱟᱦᱟᱸ, ᱚᱱᱟᱜᱮ ᱚᱥᱯᱨᱤᱥᱥᱚᱛᱟ᱾ ᱛᱟᱨᱯᱚᱨᱮ ᱪᱚᱛᱩᱨᱛᱷᱚ ᱚᱫᱷᱤᱵᱮᱥᱚᱱ᱾ ᱪᱚᱛᱩᱨᱛᱷᱚ ᱚᱫᱷᱤᱵᱮᱥᱚᱱ ᱫᱚ ᱦᱩᱭ ᱞᱮᱱᱟ 14 ᱠᱷᱚᱱ 31 ᱡᱩᱞᱟᱭ 1947 ᱠᱷᱨᱤᱥᱴᱟᱵᱫᱚ ᱵᱟ ᱥᱟᱞ, ᱱᱚᱣᱟ ᱥᱚᱢᱚᱭᱠᱟᱞ ᱢᱚধ্যᱮ᱾ 1947 ᱥᱟᱞ ᱨᱮᱱᱟᱜ 22 ᱡᱩᱞᱟᱭ ᱡᱟᱛᱤᱭᱚ ᱯᱚᱛᱟᱠᱟ ᱥᱚᱝᱠᱨᱟᱱᱛᱚ ᱯᱚᱨᱤᱠᱚᱞᱯᱚᱱᱟ ᱜᱨᱚᱦᱚᱱ ᱞᱮᱱᱟ᱾ ᱛᱟᱦᱚᱞᱮ ᱱᱚᱰᱮ ᱡᱮᱢᱚᱱ, ᱱᱚᱣᱟ ᱡᱮᱢᱚᱱ ᱤᱢᱯᱚᱨᱴᱮᱱᱴ ᱜᱮ ᱛᱟᱵᱚᱱᱟ ᱡᱮ ᱡᱟᱛᱤᱭᱚ ᱯᱚᱛᱟᱠᱟ ᱛᱤᱥ ᱜᱨᱚᱦᱚᱱ ᱦᱩᱭ ᱞᱮᱱᱟ? 1947 ᱥᱟᱞ ᱨᱮᱱᱟᱜ 22 ᱡᱩᱞᱟᱭ᱾ ᱟᱨ ᱱᱚᱣᱟ ᱯᱚᱛᱟᱠᱟ ᱨᱮᱱᱟᱜ ᱱᱚᱠᱥᱟ ᱫᱚ ᱠᱚᱨᱟᱣ ᱞᱮᱫᱟᱭ ᱯᱤᱝᱠᱟᱞᱤ ᱵᱷᱮᱝᱠᱟᱭᱭᱟ, ᱡᱟᱦᱟᱸᱭ ᱫᱚ ᱚᱱᱫᱷᱨᱚ ᱯᱨᱚᱫᱮᱥ ᱨᱮᱱ ᱵᱟᱥᱤᱱᱫᱟ ᱠᱟᱱᱟᱭ᱾ ᱛᱟᱦᱚᱞᱮ ᱱᱚᱰᱮ ᱠᱷᱚᱱ ᱡᱮᱢᱚᱱ ᱟᱵᱚᱣᱟᱜ ᱠᱚᱥᱪᱮᱱ ᱦᱮᱡ ᱫᱟᱲᱮᱭᱟᱛᱟᱵᱚᱱᱟ ᱡᱮ ᱡᱟᱛᱤᱭᱚ ᱯᱚᱛᱟᱠᱟ ᱥᱚᱝᱠᱨᱟᱱᱛᱚ ᱯᱚᱨᱤᱠᱚᱞᱯᱚᱱᱟ ᱫᱚ ᱛᱤᱥ ᱜᱨᱚᱦᱚᱱ ᱞᱮᱱᱟ? 1947 ᱥᱟᱞ ᱨᱮᱱᱟᱜ 22 ᱡᱩᱞᱟᱭ, ᱡᱟᱦᱟᱸ ᱫᱚ ᱪᱚᱛᱩᱨᱛᱷᱚ ᱚᱫᱷᱤᱵᱮᱥᱚᱱ ᱨᱮ ᱦᱩᱭ ᱞᱮᱱᱟ᱾ ᱟᱨ ᱱᱚᱣᱟ ᱯᱚᱛᱟᱠᱟ ᱨᱮᱱᱟᱜ ᱱᱚᱠᱥᱟ ᱫᱚ ᱠᱚᱨᱟᱣ ᱞᱮᱫᱟᱭ ᱯᱤᱝᱠᱟᱞᱤ ᱵᱷᱮᱝᱠᱟᱭᱭᱟ, ᱡᱟᱦᱟᱸᱭ ᱫᱚ ᱚᱱᱫᱷᱨᱚ ᱯᱨᱚᱫᱮᱥ ᱨᱮᱱ ᱵᱟᱥᱤᱱᱫᱟ ᱠᱟᱱᱟᱭ᱾ ᱛᱟᱨᱯᱚᱨ ᱯᱚᱧᱪᱚᱢ ᱚᱫᱷᱤᱵᱮᱥᱚᱱ, ᱱᱚᱣᱟ ᱫᱚ ᱦᱩᱭ ᱞᱮᱱ ᱛᱟᱵᱚᱱᱟ 14 ᱠᱷᱚᱱ 30 ᱟᱜᱚᱥᱴ 1947 ᱥᱟᱞ, ᱱᱚᱣᱟ ᱥᱚᱢᱚᱭ ᱢᱚধ্যᱮ᱾ ᱞᱚᱨᱰ ᱢᱟᱣᱩᱱᱴᱵᱮᱴᱮᱱ ᱥᱟᱫᱷᱤᱱ ᱵᱷᱟᱨᱚᱛ ᱨᱮᱱ ᱯᱨᱚᱛᱷᱚᱢ ᱜᱚᱵᱷᱚᱨᱱᱚᱨ ᱡᱮᱱᱟᱨᱮᱞ ᱦᱤᱥᱟᱹᱵ ᱛᱮ ᱱᱤᱡᱩᱠᱛᱚ ᱞᱮᱱᱟᱭ᱾ ᱚᱨᱛᱷᱟᱛ ᱟᱵᱚᱣᱟᱜ ᱵᱷᱟᱨᱚᱛ ᱢᱟ ᱥᱟᱫᱷᱤᱱ ᱞᱮᱱᱟ 1947 ᱥᱟᱞ ᱨᱮᱱᱟᱜ 15ᱭ ᱟᱜᱚᱥᱴ, ᱚᱱᱟ ᱯᱚᱨ ᱥᱟᱫᱷᱤᱱ ᱵᱷᱟᱨᱚᱛ ᱨᱮᱱ ᱯᱨᱚᱛᱷᱚᱢ ᱜᱚᱵᱷᱚᱨᱱᱚᱨ ᱡᱮᱱᱟᱨᱮᱞ ᱦᱤᱥᱟᱹᱵ ᱛᱮ ᱱᱤᱡᱩᱠᱛᱚ ᱞᱮᱱᱟᱭ ᱞᱚᱨᱰ ᱢᱟᱣᱩᱱᱴᱵᱮᱴᱮᱱ᱾ ᱠᱷᱚᱥᱲᱟ ᱠᱚᱢᱤᱴᱤ ᱜᱚᱴᱷᱚᱱ ᱞᱮᱱᱟ᱾ ᱠᱷᱚᱥᱲᱟ ᱠᱚᱢᱤᱴᱤ ᱨᱮᱱ ᱥᱚᱵᱷᱟᱯᱚᱛᱤ ᱫᱚ ᱛᱟᱦᱮᱸ ᱠᱟᱱᱟᱭ ᱰᱚᱠᱴᱚᱨ ᱵᱤ ᱟᱨ ᱟᱢᱵᱮᱫᱠᱚᱨ᱾ ᱛᱟᱨᱯᱚᱨᱮ ᱥᱟᱫᱷᱤᱱ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ ᱫᱚ ᱛᱟᱦᱮᱸ ᱠᱟᱱᱟᱭ ᱡᱚᱣᱟᱦᱚᱨᱞᱟᱞ ᱱᱮᱦᱨᱩ᱾ ষষ্ঠ ᱠᱷᱚᱱ ᱱᱚᱵᱚᱢ ᱚᱫᱷᱤᱵᱮᱥᱚᱱ, ᱱᱚᱰᱮ ᱫᱚ ᱠᱷᱚᱥᱲᱟ ᱥᱚᱝᱵᱤᱫᱷᱟᱱ ᱨᱮᱱᱟᱜ ᱵᱤᱵᱷᱤᱱᱱᱚ ᱫᱷᱟᱨᱟ ᱵᱟ ᱡᱟᱦᱟᱸ ᱠᱚ ᱟᱨᱴᱤᱠᱮᱞ ᱵᱟ ᱩᱯᱚᱫᱷᱟᱨᱟ, ᱚᱱᱟ ᱟᱨᱴᱤᱠᱮᱞ ᱨᱮᱱᱟᱜ ᱜᱮ ᱟᱨᱚ ᱵᱤᱵᱷᱟᱜᱽ, ᱱᱚᱣᱟ ᱠᱚ ᱯᱚᱨᱡᱟᱞᱳᱪᱚᱱᱟ, ᱡᱟᱦᱟᱸ ᱚᱱᱟ ᱠᱚ ᱥᱚᱝᱜᱚᱴᱷᱚᱱ ᱵᱟ ᱥᱚᱝᱜᱚᱴᱷᱤᱛᱚ ᱦᱩᱭ ᱞᱮᱱᱟ᱾ ᱟᱨ ᱡᱟᱦᱟᱸ ᱥᱮᱥ ᱚᱫᱷᱤᱵᱮᱥᱚᱱ, ᱱᱚᱣᱟ ᱫᱚ ᱦᱩᱭ ᱞᱮᱱᱟ 24 ᱡᱟᱱᱩᱣᱟᱨᱤ 1950 ᱥᱟᱞ ᱨᱮ᱾ ᱟᱨ ᱱᱚᱣᱟ ᱫᱤᱱ ᱨᱮᱜᱮ ᱡᱟᱛᱤᱭᱚ ᱥᱚᱝᱜᱤᱛ ᱜᱨᱤᱦᱤᱛᱚ ᱞᱮᱱᱟ᱾ ᱛᱟᱦᱞᱮ ᱡᱟᱛᱤᱭᱚ ᱥᱚᱝᱜᱤᱛ ᱫᱚ 1950 ᱥᱟᱞ ᱨᱮᱱᱟᱜ 24 ᱡᱟᱱᱩᱣᱟᱨᱤ ᱨᱮ ᱜᱨᱤᱦᱤᱛᱚ ᱞᱮᱱᱟ᱾ ᱵᱷᱟᱨᱚᱛ ᱨᱮᱱ ᱯᱨᱚᱛᱷᱚᱢ ᱨᱟᱥᱴᱨᱚᱯᱚᱛᱤ ᱫᱚ ᱛᱟᱦᱮᱸ ᱠᱟᱱᱟᱭ, ᱚᱨᱛᱷᱟᱛ ᱥᱟᱫᱷᱤᱱ ᱵᱷᱟᱨᱚᱛ ᱨᱮᱱ ᱯᱨᱚᱛᱷᱚᱢ ᱨᱟᱥᱴᱨᱚᱯᱚᱛᱤ ᱛᱟᱦᱮᱸ ᱠᱟᱱᱟᱭ ᱰᱚᱠᱴᱚᱨ ᱨᱟᱡᱮᱱᱫᱨᱚ ᱯᱨᱚᱥᱟᱫᱽ᱾ ᱟᱨ ᱵᱷᱟᱨᱚᱛ ᱨᱮ ᱠᱚᱢᱚᱱᱳᱭᱮᱞᱛᱷ ᱡᱟᱦᱟᱸ, ᱚᱱᱟᱨᱮ ᱥᱚᱫᱚᱥᱥᱚ ᱯᱚᱫ ᱜᱨᱚᱦᱚᱱ ᱥᱚᱝᱠᱨᱟᱱᱛᱚ ᱜᱩᱨᱩᱛᱛᱚᱯᱩᱨᱱᱚ ᱥᱤᱫᱽᱫᱷᱟᱱᱛᱚ ᱜᱨᱚᱦᱚᱱ, ᱚᱨᱛᱷᱟᱛ ᱜᱩᱨᱩᱛᱛᱚᱯᱩᱨᱱᱚ ᱥᱤᱫᱽᱫᱷᱟᱱᱛᱚ ᱦᱟᱛᱟᱣ ᱞᱮᱫᱟᱭ ᱵᱷᱟᱨᱚᱛ ᱱᱚᱣᱟ ᱥᱮᱥ ᱚᱫᱷᱤᱵᱮᱥᱚᱱ ᱨᱮ, ᱡᱟᱦᱟᱸ ᱫᱚ 1950 ᱥᱟᱞ ᱨᱮᱱᱟᱜ 24ᱥᱮ ᱡᱟᱱᱩᱣᱟᱨᱤ ᱥᱚᱝᱜᱚᱴᱷᱤᱛᱚ ᱞᱮᱱᱟ᱾ ᱛᱟᱨᱯᱚᱨᱮ ᱱᱚᱣᱟ ᱜᱚᱱᱚ ᱯᱚᱨᱤᱥᱚᱫᱽ ᱨᱮ ᱠᱤᱪᱷᱩ ᱜᱩᱨᱩᱛᱛᱚᱯᱩᱨᱱᱚ ᱠᱚᱢᱤᱴᱤ ᱡᱟᱦᱟᱸ ᱠᱚ, ᱚᱱᱟ ᱥᱚᱢᱯᱚᱨᱠᱮ ᱵᱟᱲᱟᱭᱟᱵᱚᱱ᱾ ᱱᱚᱰᱮ ᱠᱷᱚᱱ ᱡᱮᱢᱚᱱ ᱟᱹᱰᱤᱵᱟᱨ ᱮᱠᱡᱟᱢ ᱠᱚᱨᱮ ᱠᱚᱥᱪᱮᱱ ᱦᱤᱡᱩᱜ ᱜᱮᱭᱟ᱾ ᱱᱚᱰᱮ ᱡᱮᱢᱚᱱ ᱯᱨᱚᱛᱷᱚᱢ ᱨᱮ ᱢᱮᱱᱟᱜ ᱛᱟᱵᱚᱱᱟ ᱰᱨᱟᱯᱷᱴᱤᱝ ᱠᱚᱢᱤᱴᱤ ᱵᱟ ᱠᱷᱚᱥᱲᱟ ᱠᱚᱢᱤᱴᱤ, ᱚᱱᱟ ᱨᱮᱱ ᱡᱚᱱᱚᱠ ᱫᱚ ᱚᱠᱚᱭ ᱵᱚᱱ ᱢᱮᱛᱟᱭ ᱠᱟᱱᱟ? ᱛᱟᱦᱞᱮ ᱵᱤ ᱟᱨ ᱟᱢᱵᱮᱫᱠᱚᱨ᱾ ᱤᱭᱩᱱᱤᱭᱚᱱ ᱯᱟᱣᱟᱨ ᱠᱚᱢᱤᱴᱤ ᱨᱮᱱ ᱫᱚ ᱡᱚᱦᱚᱨᱞᱟᱞ ᱱᱮᱦᱨᱩ᱾ ᱥᱴᱮᱴ ᱯᱟᱣᱟᱨ ᱠᱚᱢᱤᱴᱤ ᱫᱚ ᱡᱚᱦᱚᱨᱞᱟᱞ ᱱᱮᱦᱨᱩ ᱜᱮ᱾ ᱛᱟᱨᱯᱚᱨᱮ ᱤᱭᱩᱱᱤᱭᱚᱱ ᱠᱚᱱᱥᱴᱤᱴᱤᱭᱩᱥᱚᱱ ᱠᱚᱢᱤᱴᱤ ᱡᱚᱦᱚᱨᱞᱟᱞ ᱱᱮᱦᱨᱩ, ᱥᱴᱤᱭᱟᱨᱤᱝ ᱠᱚᱢᱤᱴᱤ ᱰᱚᱠᱴᱚᱨ ᱨᱟᱡᱮᱱᱫᱨᱚ ᱯᱨᱚᱥᱟᱫᱽ, ᱯᱨᱚᱵᱷᱤᱱᱥᱤᱭᱟᱞ ᱠᱚᱱᱥᱴᱤᱴᱤᱭᱩᱥᱚᱱ ᱠᱚᱢᱤᱴᱤ ᱥᱚᱨᱫᱟᱨ ᱵᱚᱞᱞᱚᱵᱷ ᱵᱷᱟᱭ ᱯᱮᱴᱮᱞ, সংখ্যালঘু ও উপজাতি অধ্যুষিত এলাকার জন্য এবং মৌলিক অধিকারের জন্য উপদেষ্টামূলক কমিটি ᱫᱚ ᱥᱚᱨᱫᱟᱨ ᱵᱚᱞᱞᱚᱵᱷ ᱵᱷᱟᱭ ᱯᱮᱴᱮᱞ ᱜᱚᱴᱷᱚᱱ ᱞᱮᱫᱟᱭ᱾ ᱟᱨ ᱦᱟᱣᱩᱥ ᱠᱚᱢᱤᱴᱤ ᱱᱚᱣᱟ ᱫᱚ ᱯᱚᱴᱴᱚᱵᱷᱤ ᱥᱤᱛᱟᱨᱟᱢᱟᱭᱭᱟ᱾ ᱜᱚᱱᱚ ᱯᱚᱨᱤᱥᱚᱫᱽ ᱨᱮᱱᱟᱜ ᱠᱟᱨᱡᱟᱵᱚᱞᱤ ᱥᱚᱝᱠᱨᱟᱱᱛᱚ ᱠᱚᱢᱤᱴᱤ ᱱᱚᱣᱟ ᱫᱚ ᱡᱤ ᱵᱷᱤ ᱢᱟᱵᱷᱚᱞᱚᱝᱠᱟᱨ᱾ ᱛᱟᱨᱯᱚᱨᱮ ᱚᱥᱚᱢ ᱮᱞᱟᱠᱟ ᱵᱟ ᱩᱛᱛᱚᱨ ᱯᱩᱨᱵᱚ ᱥᱤᱢᱟᱱᱛᱚ ᱩᱯᱚᱡᱟᱛᱤ ᱮᱞᱟᱠᱟ ᱩᱯᱚᱠᱚᱢᱤᱴᱤ ᱱᱚᱣᱟ ᱫᱚ ᱜᱳᱯᱤᱱᱟᱛᱷ ᱵᱚᱨᱫᱚᱞᱤ᱾ ᱟᱨ ᱠᱨᱤᱰᱮᱱᱥᱤᱭᱟᱞ ᱠᱚᱢᱤᱴᱤ ᱱᱚᱣᱟ ᱫᱚ ᱟᱞᱞᱟᱫᱤ ᱠᱨᱤᱥᱱᱚᱥᱟᱢᱤ ᱟᱭᱟᱨ᱾ ᱛᱟᱨᱯᱚᱨᱮ ᱠᱷᱚᱥᱲᱟ ᱠᱚᱢᱤᱴᱤ᱾ ᱠᱷᱚᱥᱲᱟ ᱠᱚᱢᱤᱴᱤ ᱥᱟᱛᱡᱚᱱ ᱥᱚᱫᱚᱥᱥᱚ ᱱᱤᱭᱮ ᱜᱚᱴᱷᱚᱱ ᱞᱮᱱᱟ 1947 ᱥᱟᱞ ᱨᱮᱱᱟᱜ 29 ᱟᱜᱚᱥᱴ᱾ ᱛᱟᱦᱞᱮ ᱠᱷᱚᱥᱲᱟ ᱠᱚᱢᱤᱴᱤ ᱛᱤᱥ ᱜᱚᱴᱷᱚᱱ ᱞᱮᱱ ᱛᱟᱵᱚᱱᱟ? 1947 ᱥᱟᱞ ᱨᱮᱱᱟᱜ 29ᱥᱮ ᱟᱜᱚᱥᱴ, ᱥᱟᱛᱡᱚᱱ ᱥᱚᱫᱚᱥᱥᱚ ᱟᱛᱮ᱾ ᱟᱨ ᱱᱚᱣᱟ ᱨᱮᱱ ᱪᱮᱭᱟᱨᱢᱮᱱ ᱫᱚ ᱛᱟᱦᱮᱸ ᱠᱟᱱᱟᱭ ᱰᱚᱠᱴᱚᱨ ᱵᱤ ᱟᱨ ᱟᱢᱵᱮᱫᱠᱚᱨ᱾ ᱟᱨ ᱱᱚᱣᱟ ᱠᱷᱚᱥᱲᱟ ᱠᱚᱢᱤᱴᱤ, ᱱᱚᱣᱟ ᱨᱮ ᱡᱟᱦᱟᱸᱭ ᱥᱚᱫᱚᱥᱥᱚ ᱠᱚᱠᱚ ᱛᱟᱦᱮᱸ ᱠᱟᱱᱟ, ᱩᱱᱠᱩᱣᱟᱜ ᱧᱩᱛᱩᱢ ᱠᱚ ᱟᱵᱚ ᱢᱚᱱᱮ ᱫᱚᱦᱚᱭ ᱦᱩᱭᱩᱜ ᱛᱟᱵᱚᱱᱟ᱾ ᱵᱤ ᱟᱨ ᱟᱢᱵᱮᱫᱠᱚᱨ, ᱮᱱ ᱜᱳᱯᱟᱞ ᱥᱟᱢᱤ ᱟᱭᱮᱝᱜᱟᱨ, ᱟᱞᱞᱟᱫᱤ ᱠᱨᱤᱥᱱᱚ ᱥᱟᱢᱤ ᱟᱭᱟᱨ, ᱠᱮ ᱮᱢ ᱢᱩᱱᱥᱤ, ᱥᱳᱭᱭᱚᱫ ᱟᱦᱚᱢᱮᱫ, ᱥᱟᱦᱮᱫᱩᱞᱞᱟᱦ, ᱛᱟᱨᱯᱚᱨᱮ ᱰᱤ ᱯᱤ ᱠᱷᱳᱭᱛᱟᱱ, ᱱᱩᱭ ᱥᱚᱫᱚᱥᱥᱚ ᱛᱟᱦᱮᱸ ᱠᱟᱱᱟᱭ, ᱠᱤᱱᱛᱩ ᱱᱩᱭ ᱡᱚᱠᱷᱚᱱ ᱜᱚᱡ ᱱᱟᱭ, ᱩᱱᱤᱭᱟᱜ ᱯᱚᱨᱤᱵᱚᱨᱛᱮ ᱛᱮ ᱦᱮᱡ ᱱᱟᱭ ᱴᱤ ᱴᱤ ᱠᱨᱤᱥᱱᱚᱢᱟᱪᱟᱨᱤ, ᱛᱟᱨᱯᱚᱨ ᱵᱤ ᱮᱞ ᱢᱤᱛᱨᱚ ᱥᱚᱫᱚᱥᱥᱚ ᱯᱚᱫ, ᱚᱨᱛᱷᱟᱛ ᱵᱤ ᱮᱞ ᱢᱤᱛᱨᱚᱣᱟᱜ ᱱᱚᱰᱮ ᱡᱟᱦᱟᱸ ᱠᱷᱚᱥᱲᱟ ᱠᱚᱢᱤᱴᱤ ᱡᱟᱦᱟᱸ ᱵᱚᱱ ᱢᱮᱱᱫᱟ, ᱱᱚᱣᱟ ᱨᱮ ᱥᱚᱫᱚᱥᱥᱚ ᱯᱚᱫ ᱵᱟᱹᱛᱤᱞᱮᱱ ᱛᱟᱭᱛᱮ ᱩᱱᱤᱭᱟᱜ ᱯᱚᱨᱤᱵᱚᱨᱛᱮ ᱫᱚ ᱮᱱ ᱢᱟᱫᱷᱚᱵ ᱨᱟᱭ ᱦᱮᱡ ᱞᱮᱱᱟᱭ᱾ ᱱᱩᱠᱩᱣᱟᱜ ᱧᱩᱛᱩᱢ ᱠᱚ ᱛᱟᱦᱚᱞᱮ ᱟᱵᱚ ᱢᱚᱱᱮ ᱫᱚᱦᱚᱭ ᱦᱩᱭᱩᱜ ᱛᱟᱵᱚᱱᱟ᱾ 1949 ᱥᱟᱞ ᱨᱮᱱᱟᱜ 26ᱥᱮ ᱱᱚᱵᱷᱮᱢᱵᱚᱨ ᱠᱷᱚᱥᱲᱟ ᱛᱳᱭᱨᱤ ᱨᱮᱱᱟᱜ ᱠᱟᱹᱢᱤ ᱢᱩᱪᱟᱹᱫ ᱞᱮᱱᱟ᱾ ᱱᱚᱣᱟ ᱠᱷᱚᱥᱲᱟ ᱥᱚᱝᱵᱤᱫᱷᱟᱱ ᱪᱮᱛᱟᱱ ᱨᱮ ᱯᱨᱚᱛᱷᱚᱢ ᱨᱮᱫᱚ ᱢᱮᱱᱫᱟᱭ 7365ᱴᱤ ᱥᱟᱝᱵᱤᱫᱷᱟᱱᱤᱠ ᱯᱨᱚᱥᱛᱟᱵ ᱦᱮᱡ ᱞᱮᱱᱟ, ᱠᱤᱱᱛᱩ ᱚᱱᱟ ᱢᱚᱫᱽᱫᱷᱮ 2473ᱴᱤ ᱥᱚᱝᱥᱳᱫᱷᱚᱱᱤ ᱯᱨᱚᱥᱛᱟᱵ ᱪᱮᱛᱟᱱ ᱨᱮ ᱜᱚᱱᱚᱯᱚᱨᱤᱥᱚᱫ ᱠᱟᱹᱢᱤ ᱟᱨᱚᱢᱵᱷᱚ ᱞᱮᱫᱟᱭ᱾ ᱛᱟᱨᱯᱚᱨᱮ ᱱᱤᱛᱚᱜ ᱫᱚ ᱱᱚᱣᱟ ᱜᱚᱱᱚᱯᱚᱨᱤᱥᱚᱫ ᱨᱮᱱᱟᱜ ᱠᱤᱪᱷᱩ ᱜᱩᱨᱩᱛᱛᱚᱯᱩᱨᱱᱚ ᱛᱚᱛᱛᱷᱚ ᱠᱚ ᱧᱮᱞᱟᱵᱚᱱ᱾ 1949 ᱥᱟᱞ ᱨᱮ 26ᱥᱮ ᱱᱚᱵᱷᱮᱢᱵᱚᱨ ᱥᱚᱝᱵᱤᱫᱷᱟᱱ ᱜᱤᱦᱤᱛᱚ ᱞᱮᱱᱟ ᱟᱨ 26ᱥᱮ ᱡᱟᱱᱩᱣᱟᱨᱤ 1950 ᱥᱟᱞ ᱨᱮ ᱥᱚᱝᱵᱤᱫᱷᱟᱱ ᱠᱟᱨᱡᱚᱠᱚᱨ ᱞᱮᱱᱟ᱾ ᱱᱚᱰᱮ ᱡᱮᱢᱚᱱ ᱱᱚᱣᱟ ᱦᱚᱸ ᱡᱮᱢᱚᱱ ᱟᱵᱚᱣᱟᱜ ᱤᱢᱯᱚᱨᱴᱮᱱᱴ ᱜᱮᱛᱟᱵᱚᱱᱟ ᱡᱮ ᱚᱠᱟ ᱫᱤᱱ ᱵᱷᱟᱨᱚᱛ ᱨᱮᱱᱟᱜ ᱥᱚᱝᱵᱤᱫᱷᱟᱱ ᱜᱤᱦᱤᱛᱚ ᱞᱮᱱᱟ, ᱛᱟᱦᱚᱞᱮ ᱜᱤᱦᱤᱛᱚ ᱞᱮᱱ ᱛᱟᱵᱚᱱᱟ 1949 ᱥᱟᱞ ᱨᱮᱱᱟᱜ 26 ᱱᱚᱵᱷᱮᱢᱵᱚᱨ ᱟᱨ ᱠᱟᱨᱡᱚᱠᱚᱨ ᱞᱮᱱ ᱛᱟᱵᱚᱱᱟ 1950 ᱥᱟᱞ ᱨᱮᱱᱟᱜ 26 ᱡᱟᱱᱩᱣᱟᱨᱤ᱾ 1950 ᱥᱟᱞ ᱨᱮᱱᱟᱜ 26 ᱡᱟᱱᱩᱣᱟᱨᱤ ᱫᱤᱱ ᱫᱚ ᱯᱨᱚᱡᱟᱛᱚᱱᱛᱨᱚ ᱫᱤᱵᱚᱥ ᱦᱤᱥᱟᱹᱵ ᱛᱮ ᱱᱤᱨᱵᱟᱪᱚᱱ ᱮᱱᱟ, ᱚᱨᱛᱷᱟᱛ ᱥᱛᱷᱟᱭᱤ ᱮᱱᱟ ᱡᱮ ᱱᱚᱣᱟ ᱫᱤᱱ ᱫᱚ ᱯᱨᱚᱡᱟᱛᱚᱱᱛᱨᱚ ᱫᱤᱵᱚᱥ ᱦᱤᱥᱟᱹᱵ ᱛᱮᱵᱚᱱ ᱢᱟᱱᱟᱣᱟ᱾ ᱪᱮᱫᱟᱜ ᱱᱚᱣᱟ ᱯᱨᱚᱡᱟᱛᱚᱱᱛᱨᱚ ᱫᱤᱵᱚᱥ ᱦᱤᱥᱟᱹᱵ ᱛᱮᱠᱚ ᱢᱟᱱᱟᱣ ᱮᱫᱟ, ᱚᱱᱟ ᱥᱚᱢᱯᱚᱨᱠᱮ ᱵᱟᱰᱟᱭ ᱞᱮᱜᱮ ᱵᱚᱱ᱾ 1929 ᱥᱟᱞ ᱨᱮ ᱞᱟᱦᱳᱨ ᱨᱮ ᱡᱟᱦᱟᱸ ᱡᱚᱦᱚᱨᱞᱟᱞ ᱱᱮᱦᱨᱩᱣᱟᱜ ᱱᱮᱛᱨᱤᱛᱛᱚ ᱛᱮ ᱵᱟ ᱥᱚᱵᱷᱟᱯᱚᱛᱤᱛᱛᱚ ᱛᱮ ᱠᱚᱝᱜᱨᱮᱥ ᱵᱟᱨᱥᱤᱠ ᱚᱫᱷᱤᱵᱮᱥᱚᱱ ᱨᱮ ᱢᱮᱱᱫᱟᱭ ᱵᱷᱟᱨᱚᱛᱤᱭᱚ ᱥᱟᱫᱷᱤᱱᱚᱛᱟ ᱥᱚᱝᱜᱨᱟᱢ ᱨᱮᱱᱟᱜ ᱞᱚᱠᱠᱷᱚ ᱨᱩᱯ ᱛᱮ ᱥᱟᱭᱚᱛᱛᱚ ᱥᱟᱥᱚᱱ ᱨᱮᱱᱟᱜ ᱯᱚᱨᱤᱵᱚᱨᱛᱮ ᱯᱩᱨᱱᱚ ᱥᱚᱨᱟᱡᱽ ᱨᱮᱱᱟᱜ ᱫᱟᱹᱵᱤ ᱜᱨᱤᱦᱤᱛᱚ ᱞᱮᱱᱟ᱾ ᱚᱱᱟ ᱡᱚᱱᱱᱮ ᱞᱟᱦᱳᱨ ᱠᱚᱝᱜᱨᱮᱥ ᱱᱚᱣᱟ ᱥᱤᱫᱽᱫᱷᱟᱱᱛᱚ ᱦᱟᱛᱟᱣ ᱠᱮᱫᱟᱭ ᱡᱮ ᱤᱝᱨᱮᱡᱽ ᱥᱚᱨᱠᱟᱨ ᱠᱚ ᱥᱟᱫᱷᱤᱱᱚᱛᱟ ᱟᱵᱚ ᱠᱚ ᱮᱢᱟᱵᱚᱱ ᱟᱨ ᱵᱟᱝ ᱠᱚ ᱮᱢᱟᱵᱚᱱ, ᱠᱤᱱᱛᱩ ᱟᱵᱚ ᱯᱚᱨᱮᱨ ᱵᱚᱪᱷᱚᱨ ᱠᱷᱚᱱ ᱯᱨᱚᱛᱛᱮᱠ ᱵᱚᱪᱷᱚᱨ ᱨᱮᱱᱟᱜ 26 ᱡᱟᱱᱩᱣᱟᱨᱤ ᱫᱤᱱ ᱫᱚ ᱠᱚᱝᱜᱨᱮᱥᱟᱜ ᱱᱮᱛᱨᱤᱛᱛᱚ ᱛᱮ ᱢᱮᱱᱫᱟᱭ ᱥᱟᱨᱟ ᱵᱷᱟᱨᱚᱛ ᱡᱩᱲᱮ ᱥᱟᱫᱷᱤᱱᱚᱛᱟ ᱫᱤᱵᱚᱥ ᱦᱤᱥᱟᱹᱵ ᱛᱮᱵᱚᱱ ᱯᱟᱞᱚᱱᱟ᱾ 1930 ᱠᱷᱚᱱ 1947 ᱥᱟᱞ, ᱱᱚᱣᱟ ᱫᱤᱨᱜᱷᱚ ᱥᱚᱢᱚᱭ ᱯᱨᱚᱛᱛᱮᱠ ᱵᱚᱪᱷᱚᱨ 26ᱮ ᱡᱟᱱᱩᱣᱟᱨᱤ ᱫᱤᱱ ᱫᱚ ᱵᱷᱟᱨᱚᱛ ᱨᱮᱱᱟᱜ ᱥᱟᱫᱷᱤᱱᱚᱛᱟ ᱫᱤᱵᱚᱥ ᱦᱤᱥᱟᱹᱵ ᱛᱮᱠᱚ ᱯᱟᱞᱚᱱ ᱟᱹᱜᱩ ᱞᱮᱫᱟ ᱵᱷᱟᱨᱚᱛᱤᱭᱚ ᱡᱟᱛᱤᱭᱚ ᱠᱚᱝᱜᱨᱮᱥ᱾ ᱚᱱᱟ ᱠᱟᱨᱚᱱ ᱛᱮᱜᱮ 26ᱮ ᱡᱟᱱᱩᱣᱟᱨᱤ ᱱᱚᱣᱟ ᱳᱭᱛᱤᱦᱟᱥᱤᱠ ᱜᱩᱨᱩᱛᱛᱚ ᱨᱮᱱᱟᱜ ᱠᱟᱛᱷᱟ, ᱚᱨᱛᱷᱟᱛ ᱱᱚᱣᱟ ᱡᱮ ᱟᱠᱚ ᱡᱮ ᱥᱟᱫᱷᱤᱱᱚᱛᱟ ᱫᱤᱵᱚᱥ ᱦᱤᱥᱟᱹᱵ ᱛᱮᱠᱚ ᱢᱟᱱᱟᱣ ᱟᱹᱜᱩ ᱟᱠᱟᱫᱟ, ᱠᱤᱱᱛᱩ ᱵᱷᱟᱨᱚᱛ ᱢᱟ ᱥᱟᱫᱷᱤᱱᱚᱛᱟ ᱫᱤᱵᱚᱥ ᱦᱤᱥᱟᱹᱵ ᱛᱮᱵᱚᱱ ᱯᱟᱞᱚᱱ ᱮᱫᱟ ᱡᱮ 1947 ᱥᱟᱞ ᱨᱮᱱᱟᱜ 15ᱭ ᱟᱜᱚᱥᱴ᱾ ᱛᱟᱦᱚᱞᱮ ᱟᱠᱚ ᱡᱮ ᱩᱱᱟᱹᱜ ᱫᱤᱱ ᱫᱷᱚᱨᱮ ᱱᱚᱣᱟ ᱥᱟᱫᱷᱤᱱᱚᱛᱟ ᱫᱤᱵᱚᱥ ᱦᱤᱥᱟᱹᱵ ᱛᱮᱠᱚ ᱯᱟᱞᱚᱱ ᱟᱹᱜᱩ ᱠᱮᱫᱟ, ᱚᱱᱟ ᱡᱚᱱᱱᱮ ᱱᱚᱣᱟ 1950 ᱥᱟᱞ ᱨᱮᱱᱟᱜ 26ᱮ ᱡᱟᱱᱩᱣᱟᱨᱤ ᱫᱤᱱ ᱫᱚ ᱯᱨᱚᱡᱟᱛᱚᱱᱛᱨᱚ ᱫᱤᱵᱚᱥ ᱦᱤᱥᱟᱹᱵ ᱛᱮᱠᱚ, ᱚᱨᱛᱷᱟᱛ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱠᱟᱨᱡᱚᱠᱚᱨ ᱫᱤᱱ ᱦᱤᱥᱟᱹᱵ ᱛᱮ ᱯᱨᱚᱡᱟᱛᱚᱱᱛᱨᱚ ᱫᱤᱵᱚᱥ ᱦᱤᱥᱟᱹᱵ ᱛᱮ ᱟᱠᱚ ᱢᱟᱱᱟᱣ ᱨᱮᱱᱟᱜ ᱥᱤᱫᱽᱫᱷᱟᱱᱛᱚ ᱠᱚ ᱦᱟᱛᱟᱣ ᱠᱮᱫᱟ᱾ ᱵᱷᱟᱨᱚᱛᱤᱭᱚ ᱥᱚᱝᱵᱤᱫᱷᱟᱱ ᱨᱚᱪᱚᱱᱟ ᱡᱚᱱᱱᱮ ᱡᱟᱦᱟᱸ ᱜᱚᱱᱚᱯᱚᱨᱤᱥᱚᱫ ᱜᱚᱴᱷᱚᱱ ᱞᱮᱱᱟ, ᱱᱚᱰᱮ ᱢᱳᱴ 13ᱴᱤ ᱠᱚᱢᱤᱴᱤ ᱛᱟᱦᱮᱸ ᱠᱟᱱᱟ᱾ ᱥᱚᱝᱵᱤᱫᱷᱟᱱ ᱜᱤᱦᱤᱛᱚ ᱡᱚᱠᱷᱚᱱ ᱦᱩᱭ ᱞᱮᱱᱟ, ᱩᱱ ᱥᱚᱢᱚᱭ ᱥᱚᱝᱵᱤᱫᱷᱟᱱ ᱨᱮ ᱯᱨᱚᱥᱛᱟᱵᱚᱱᱟ ᱛᱟᱦᱮᱸ ᱠᱟᱱᱟ ᱢᱤᱫᱴᱮᱱ ᱯᱨᱚᱥᱛᱟᱵᱚᱱᱟ, 395ᱴᱤ ᱫᱷᱟᱨᱟ, ᱟᱴᱴᱤ ᱛᱚᱯᱚᱥᱤᱞ ᱟᱨ 22ᱴᱤ ᱚᱫᱽᱫᱷᱟᱭ ᱛᱟᱦᱮᱸ ᱠᱟᱱᱟ᱾ ᱰᱚᱠᱴᱚᱨ ᱵᱤ ᱟᱨ ᱟᱢᱵᱮᱫᱠᱚᱨ ᱫᱚ ᱵᱷᱟᱨᱚᱛᱤᱭᱚ ᱥᱚᱝᱵᱤᱫᱷᱟᱱ ᱨᱮᱱ ᱡᱚᱱᱚᱠ ᱠᱚ ᱢᱮᱛᱟᱭᱟ᱾ ᱛᱟᱦᱚᱞᱮ ᱱᱚᱰᱮ ᱡᱮᱢᱚᱱ ᱵᱷᱟᱨᱚᱛᱤᱭᱚ ᱥᱚᱝᱵᱤᱫᱷᱟᱱ ᱨᱮᱱ ᱡᱚᱱᱚᱠ ᱫᱚ ᱚᱠᱚᱭ ᱠᱟᱱᱟᱭ? ᱛᱟᱦᱚᱞᱮ ᱰᱚᱠᱴᱚᱨ ᱵᱤ ᱟᱨ ᱟᱢᱵᱮᱫᱠᱚᱨ᱾ ᱛᱟᱨᱯᱚᱨᱮ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱛᱟᱵᱚᱱ ᱟᱵᱚᱣᱟᱜ, ᱱᱚᱣᱟ ᱥᱚᱝᱵᱤᱫᱷᱟᱱ ᱨᱚᱪᱚᱱᱟ ᱛᱮ ᱛᱤᱱᱟᱹᱜ ᱥᱚᱢᱚᱭ ᱞᱟᱜᱟᱣ ᱞᱮᱱᱟ? 2 ᱵᱚᱪᱷᱚᱨ 11 ᱢᱟᱥ 18 ᱫᱤᱱ ᱵᱟ 17 ᱫᱤᱱ᱾ ᱱᱚᱰᱮ ᱡᱮᱦᱮᱛᱩ ᱵᱟᱱᱟᱨ ᱫᱤᱱ ᱥᱚᱝᱠᱷᱟ ᱜᱮ ᱮᱢ ᱦᱩᱭ ᱠᱟᱱᱟ, ᱟᱹᱰᱤ ᱵᱳᱭ ᱨᱮ ᱧᱮᱞᱚᱜ ᱠᱟᱱᱟ ᱡᱮ 18 ᱫᱤᱱ ᱠᱚ ᱮᱢ ᱮᱫᱟ, ᱟᱵᱟᱨ ᱚᱠᱟ ᱠᱚ ᱵᱳᱭ ᱠᱚᱨᱮ ᱫᱚ 17 ᱫᱤᱱ᱾ ᱚᱱᱟ ᱡᱚᱱᱱᱮ 2 ᱵᱚᱪᱷᱚᱨ 11 ᱢᱟᱥ 18 ᱫᱤᱱ ᱦᱚᱸ ᱦᱩᱭ ᱫᱟᱲᱮᱭᱟᱜᱼᱟ ᱵᱟ 2 ᱵᱚᱪᱷᱚᱨ 11 ᱢᱟᱥ 17 ᱫᱤᱱ, ᱵᱟᱱᱟᱨ ᱚᱯᱥᱚᱱ ᱜᱮ ᱮᱢ ᱦᱩᱭ ᱠᱟᱱᱟ᱾ ᱱᱚᱣᱟ ᱥᱚᱝᱵᱤᱫᱷᱟᱱ ᱨᱚᱪᱚᱱᱟ ᱛᱮ 64 ᱞᱚᱠᱠᱷᱚ ᱴᱟᱠᱟ ᱠᱷᱚᱨᱚᱪ ᱦᱩᱭ ᱞᱮᱱ ᱛᱟᱠᱚᱣᱟ᱾ ᱵᱷᱟᱨᱚᱛᱤᱭᱚ ᱥᱚᱝᱵᱤᱫᱷᱟᱱ ᱫᱚ ᱦᱩᱭᱩᱜ ᱠᱟᱱᱟ ᱱᱚᱣᱟ ᱵᱤᱥᱥᱚ ᱨᱮᱱᱟᱜ ᱵᱨᱤᱦᱚᱛᱛᱚᱢᱚ ᱞᱤᱠᱷᱤᱛᱚ ᱥᱚᱝᱵᱤᱫᱷᱟᱱ᱾ ᱟᱵᱚ ᱵᱷᱟᱨᱚᱛ ᱨᱮᱱᱟᱜ ᱥᱚᱝᱵᱤᱫᱷᱟᱱ ᱫᱚ ᱛᱟᱦᱚᱞᱮ ᱵᱤᱥᱥᱚ ᱚᱨᱛᱷᱟᱛ ᱯᱨᱤᱛᱷᱤᱵᱤ ᱨᱮᱱᱟᱜ ᱵᱨᱤᱦᱚᱛᱛᱚᱢᱚ ᱞᱤᱠᱷᱤᱛᱚ ᱥᱚᱝᱵᱤᱫᱷᱟᱱ᱾ ᱥᱚᱝᱵᱤᱫᱷᱟᱱ ᱡᱮᱫᱤᱱ ᱠᱟᱨᱡᱚᱠᱚᱨ ᱞᱮᱱᱟ, ᱩᱱ ᱥᱚᱢᱚᱭ ᱥᱚᱵᱫᱚ ᱥᱚᱝᱠᱷᱟ ᱫᱚ ᱛᱟᱦᱮᱸ ᱠᱟᱱᱟ 1,45,000᱾ ᱜᱚᱱᱚᱯᱚᱨᱤᱥᱚᱫᱽ ᱨᱮ ᱯᱨᱚᱫᱷᱟᱱ ᱠᱷᱚᱥᱲᱟᱵᱤᱫ ᱫᱚ ᱛᱟᱦᱮᱸ ᱠᱟᱱᱟᱭ ᱥᱩᱨᱮᱱᱫᱨᱚᱱᱟᱛᱷ ᱢᱩᱠᱷᱟᱨᱡᱤ᱾ ᱟᱨ ᱢᱩᱞ ᱥᱚᱝᱵᱤᱫᱷᱟᱱ ᱡᱟᱦᱟᱸᱭ ᱟᱭᱟᱜ ᱱᱤᱡᱮᱨᱟᱜ ᱛᱤ ᱛᱮ ᱚᱱᱟ ᱚᱞ ᱞᱮᱫᱟᱭ, ᱩᱱᱤ ᱫᱚ ᱦᱩᱭᱩᱜ ᱠᱟᱱᱟᱭ ᱯᱨᱮᱢ ᱵᱤᱦᱟᱨᱤ ᱱᱟᱨᱟᱭᱚᱱ ᱨᱟᱭᱡᱟᱫᱟ᱾ ᱚᱨᱛᱷᱟᱛ ᱡᱩᱫᱤ ᱱᱚᱰᱮ ᱫᱚ ᱡᱮᱢᱚᱱ ᱮᱢ ᱠᱟᱜ ᱛᱟᱵᱚᱱᱟ ᱠᱚ ᱡᱮ ᱚᱠᱚᱭ ᱚᱞ ᱞᱮᱫᱟᱭ, ᱡᱮ ᱩᱱᱤ ᱟᱭᱟᱜ ᱱᱤᱡᱮᱨᱟᱜ ᱛᱤ ᱛᱮ ᱚᱞ ᱞᱮᱫᱟᱭ ᱯᱨᱮᱢ ᱵᱤᱦᱟᱨᱤ ᱱᱟᱨᱟᱭᱚᱱ ᱨᱟᱭᱡᱟᱫᱟ, ᱠᱤᱝᱵᱟ ᱡᱩᱫᱤ ᱠᱚ ᱢᱮᱛᱟ ᱵᱚᱱᱟ ᱱᱚᱰᱮ ᱡᱮ ᱢᱩᱞ ᱥᱚᱝᱵᱤᱫᱷᱟᱱ ᱨᱮᱱᱟᱜ ᱱᱚᱠᱥᱟ ᱚᱠᱚᱭ ᱠᱚᱨᱟᱣ ᱞᱮᱫᱟᱭ, ᱛᱟᱦᱚᱞᱮ ᱦᱚᱸ ᱱᱩᱭ ᱜᱮ ᱦᱩᱭᱩᱜᱼᱟᱭ, ᱡᱮ ᱯᱨᱮᱢ ᱵᱤᱦᱟᱨᱤ ᱱᱟᱨᱟᱭᱚᱱ ᱨᱟᱭᱡᱟᱫᱟ ᱜᱮ᱾ ᱪᱚᱞᱚ ᱛᱟᱦᱚᱞᱮ ᱱᱤᱛᱚᱜ ᱫᱚ ᱠᱤᱪᱷᱩ ᱯᱨᱚᱥᱱᱚ ᱠᱚ ᱢᱮᱱᱟᱜ ᱛᱟᱵᱚᱱᱟ, ᱚᱱᱟ ᱠᱚ ᱟᱵᱚ ᱵᱚᱱ ᱧᱮᱞ ᱞᱮᱜᱮ᱾ ᱱᱚᱰᱮ ᱡᱮᱢᱚᱱ ᱯᱨᱚᱛᱷᱚᱢ ᱯᱨᱚᱥᱱᱚ ᱢᱮᱱᱟᱜ ᱛᱟᱵᱚᱱᱟ, 1946 ᱥᱟᱞᱨᱮ ᱜᱚᱱᱚᱯᱚᱨᱤᱥᱚᱫᱽ ᱨᱮᱱᱟᱜ ᱡᱚᱠᱷᱚᱱ ᱯᱨᱚᱛᱷᱚᱢ ᱥᱚᱵᱷᱟ ᱨᱮ ᱥᱚᱵᱷᱟᱯᱚᱛᱤᱛᱛᱚ ᱞᱮᱫᱟᱭ ᱚᱠᱚᱭ? ᱚᱯᱥᱚᱱ ᱠᱚ ᱦᱩᱭᱩᱜ ᱠᱟᱱ ᱛᱟᱵᱚᱱᱟ ᱡᱚᱣᱟᱦᱚᱨᱞᱟᱞ ᱱᱮᱦᱨᱩ, ᱰᱚᱠᱴᱚᱨ ᱨᱟᱡᱮᱱᱫᱨᱚ ᱯᱨᱚᱥᱟᱫᱽ, ᱰᱚᱠᱴᱚᱨ ᱵᱤ ᱟᱨ ᱟᱢᱵᱮᱫᱠᱚᱨ, ᱰᱚᱠᱴᱚᱨ ᱥᱚᱪᱤᱫᱟᱱᱚᱱᱫᱚ ᱥᱤᱱᱦᱟ᱾ ᱱᱚᱰᱮ ᱫᱚ ᱛᱟᱦᱚᱞᱮ ᱚᱠᱚᱭ ᱦᱩᱭᱩᱜ ᱛᱟᱵᱚᱱᱟᱭ? ᱰᱚᱠᱴᱚᱨ ᱥᱚᱪᱤᱫ᱾ ᱦᱳᱭ, ᱱᱚᱰᱮ ᱫᱚ ᱛᱟᱦᱚᱞᱮ, ᱦᱳᱭ, ᱰᱚᱠᱴᱚᱨ ᱥᱚᱪᱤᱫᱟᱱᱚᱱᱫᱚ ᱥᱤᱱᱦᱟ᱾ ᱛᱟᱨᱯᱚᱨ ᱱᱚᱰᱮ ᱥᱮᱠᱮᱱᱰ ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱵᱷᱟᱨᱚᱛᱤᱭᱚ ᱥᱚᱝᱵᱤᱫᱷᱟᱱ ᱨᱚᱪᱚᱱᱟ ᱨᱮᱱᱟᱜ ᱩᱫᱽᱫᱮᱥᱥᱚ ᱛᱮ ᱡᱟᱦᱟᱸ ᱜᱚᱱᱚᱯᱚᱨᱤᱥᱚᱫᱽ ᱜᱚᱴᱷᱚᱱ ᱞᱮᱱᱟ, ᱚᱱᱟᱨᱮ ᱯᱨᱟᱛᱷᱚᱢᱤᱠ ᱥᱚᱫᱚᱥᱥᱚ ᱥᱚᱝᱠᱷᱟ ᱫᱚ ᱛᱤᱱᱟᱹᱜ ᱡᱚᱱ ᱠᱚ ᱛᱟᱦᱮᱸ ᱠᱟᱱᱟ? 300 ᱡᱚᱱ, 305 ᱡᱚᱱ, 289 ᱡᱚᱱ ᱥᱮ 389 ᱡᱚᱱ? 389᱾ ᱦᱳᱭ, ᱱᱚᱰᱮ ᱫᱚ ᱛᱟᱦᱚᱞᱮ 389 ᱡᱚᱱ᱾ ᱛᱟᱨᱯᱚᱨ ᱱᱚᱰᱮ 3 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱵᱷᱟᱨᱚᱛᱤᱭᱚ ᱥᱚᱝᱵᱤᱫᱷᱟᱱ ᱜᱨᱤᱦᱤᱛᱚ ᱞᱮᱱᱟ ᱚᱠᱟ ᱛᱟᱹᱨᱤᱠᱷ ᱨᱮ? 1950 ᱥᱟᱞ ᱨᱮᱱᱟᱜ 26 ᱡᱟᱱᱩᱣᱟᱨᱤ, 1949 ᱥᱟᱞ ᱨᱮᱱᱟᱜ 26 ᱡᱟᱱᱩᱣᱟᱨᱤ, ᱥᱮ 1949 ᱥᱟᱞ ᱨᱮᱱᱟᱜ 26 ᱱᱚᱵᱷᱮᱢᱵᱚᱨ, ᱥᱮ 1949 ᱥᱟᱞ ᱨᱮᱱᱟᱜ 31 ᱰᱤᱥᱮᱢᱵᱚᱨ, ᱚᱠᱟᱴᱟᱜ ᱦᱩᱭᱩᱜ ᱛᱟᱵᱚᱱᱟ? 1949 ᱥᱟᱞᱮ 26 ᱱᱚᱵᱷᱮᱢᱵᱚᱨ᱾ ᱱᱚᱰᱮ ᱫᱚ ᱛᱟᱦᱚᱞᱮ ᱥᱚᱝᱵᱤᱫᱷᱟᱱ ᱜᱨᱤᱦᱤᱛᱚ ᱞᱮᱱ ᱛᱟᱵᱚᱱᱟ 1949 ᱥᱟᱞ ᱨᱮᱱᱟᱜ 26 ᱱᱚᱵᱷᱮᱢᱵᱚᱨ᱾ ᱟᱨ ᱠᱟᱨᱡᱚᱠᱚᱨ ᱫᱚ ᱛᱟᱦᱚᱞᱮ ᱛᱤᱥ ᱦᱩᱭ ᱞᱮᱱ ᱛᱟᱵᱚᱱᱟ? 1950 ᱥᱟᱞ 26 ᱡᱟᱱᱩᱣᱟᱨᱤ᱾ 26 ᱡᱟᱱᱩᱣᱟᱨᱤ᱾ ᱛᱟᱵᱚᱱᱟ 1950 ᱥᱟᱞ ᱨᱮᱱᱟᱜ 26 ᱡᱟᱱᱩᱣᱟᱨᱤ᱾ ᱛᱟᱨᱯᱚᱨ ᱱᱚᱰᱮ 4 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতীয় সংবিধানের গণপরিষদ দ্বারা গঠিত খসড়া রচনা কমিটির প্রধান কে ছিলেন? অপশন ক ᱦᱩᱭᱩᱜ ᱠᱟᱱᱟ ᱡᱚᱣᱟᱦᱚᱨᱞᱟᱞ ᱱᱮᱦᱨᱩ, ᱰᱚᱠᱴᱚᱨ ᱨᱟᱡᱮᱱᱫᱨᱚ ᱯᱨᱚᱥᱟᱫᱽ, ᱰᱚᱠᱴᱚᱨ ᱵᱤ ᱟᱨ ᱟᱢᱵᱮᱫᱠᱚᱨ, ᱩᱯᱚᱨᱮᱨ ᱠᱳনোটিই নয়। ᱱᱚᱰᱮ ᱫᱚ ᱛᱟᱦᱚᱞᱮ ᱚᱠᱟᱴᱟᱜ ᱦᱩᱭᱩᱜ ᱠᱟᱱᱟ? ᱰᱚᱠᱴᱚᱨ ᱵᱤ ᱟᱨ ᱟᱢᱵᱮᱫᱠᱚᱨ᱾ ᱰᱚᱠᱴᱚᱨ ᱵᱤ ᱟᱨ ᱟᱢᱵᱮᱫᱠᱚᱨ᱾ ᱱᱚᱰᱮ ᱫᱚ ᱛᱟᱦᱚᱞᱮ ᱰᱚᱠᱴᱚᱨ ᱵᱤ ᱟᱨ ᱟᱢᱵᱮᱫᱠᱚᱨ ᱦᱩᱭᱮᱱ ᱛᱟᱵᱚᱱᱟ᱾ ᱛᱟᱨᱯᱚᱨ 5 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, গণপরিষদের সভাপতি কে ছিলেন? ᱚᱯᱥᱚᱱ ᱠᱚ ᱦᱩᱭᱩᱜ ᱠᱟᱱᱟ ᱡᱚᱣᱟᱦᱚᱨᱞᱟᱞ ᱱᱮᱦᱨᱩ, ᱵᱚᱞᱞᱚᱵ ᱵᱷᱟᱭ ᱯᱮᱴᱮᱞ, ᱢᱚᱣᱞᱟᱱᱟ ᱟᱵᱩᱞ ᱠᱟᱞᱟᱢ ᱟᱡᱟᱫ, ᱰᱚᱠᱴᱚᱨ ᱨᱟᱡᱮᱱᱫᱨᱚ ᱯᱨᱚᱥᱟᱫᱽ᱾ গণপরিষদের সভাপতি কে ছিলেন? ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱢᱮᱢ, ᱡᱚᱣᱟᱦᱚᱨᱞᱟᱞ ᱱᱮᱦᱨᱩ᱾ ᱵᱟᱝ, ᱱᱚᱰᱮ ᱫᱚ ᱰᱚᱠᱴᱚᱨ ᱨᱟᱡᱮᱱᱫᱨᱚ ᱯᱨᱚᱥᱟᱫᱽ ᱦᱩᱭᱩᱜ ᱛᱟᱵᱚᱱᱟ᱾ ᱱᱩᱭ ᱥᱛᱷᱟᱭᱤ ᱥᱚᱵᱷᱟᱯᱚᱛᱤ ᱦᱤᱥᱟᱹᱵ ᱛᱮ ᱱᱤᱨᱵᱟᱪᱚᱱ ᱞᱮᱱᱟᱭ ᱜᱚᱱᱚᱯᱚᱨᱤᱥᱚᱫᱽ ᱨᱮᱱ ᱰᱚᱠᱴᱚᱨ ᱨᱟᱡᱮᱱᱫᱨᱚ ᱯᱨᱚᱥᱟᱫᱽ᱾ তারপর ᱱᱚᱰᱮ, ভারতের গণপরিষদে কত সময় লেগেছিল ভারতীয় সংবিধান রচনার জন্য? ᱛᱟᱦᱞᱮ ᱚᱯᱥᱚᱱ ᱠᱚ ᱦᱩᱭᱩᱜ ᱠᱟᱱᱟ ᱯᱨᱟᱭ 2 ᱵᱚᱪᱷᱚᱨ, ᱯᱨᱟᱭ 3 ᱵᱚᱪᱷᱚᱨ᱾ ᱛᱟᱦᱞᱮ ᱱᱚᱰᱮ ᱫᱚ ᱦᱩᱭᱮᱱ ᱛᱟᱵᱚᱱᱟ ᱯᱨᱟᱭ 3 ᱵᱚᱪᱷᱚᱨ᱾ ᱟᱨ ᱡᱩᱫᱤ ᱟᱵᱚ ᱮᱠᱪᱩᱭᱟᱞ ᱥᱚᱢᱚᱭᱴᱟ ᱧᱮᱞᱟᱵᱚᱱ, ᱛᱟᱦᱞᱮ ᱚᱱᱟ ᱫᱚ ᱛᱤᱱᱟᱹᱜ ᱦᱩᱭᱩᱜ ᱛᱟᱵᱚᱱᱟ? 2 ᱵᱚᱪᱷᱚᱨ 11 ᱢᱟᱥ᱾ ᱛᱟᱦᱞᱮ ᱮᱠᱪᱩᱭᱟᱞ ᱡᱩᱫᱤ ᱟᱵᱚ ᱧᱮᱞᱟᱵᱚᱱ, ᱛᱟᱦᱞᱮ ᱩᱱ ᱫᱚ ᱦᱩᱭᱩᱜ ᱛᱟᱵᱚᱱᱟ 2 ᱵᱚᱪᱷᱚᱨ 11 ᱢᱟᱥ 17 ᱫᱤᱱ ᱵᱟ 18 ᱫᱤᱱ᱾ ᱡᱩᱫᱤ ᱮᱠᱡᱟᱢ ᱠᱚᱨᱮ ᱦᱤᱡᱩᱜ ᱛᱟᱵᱚᱱᱟ, 17 ᱫᱤᱱ ᱡᱩᱫᱤ ᱛᱟᱦᱮᱱᱟ, ᱛᱟᱦᱞᱮ ᱚᱱᱟ ᱨᱮᱵᱚᱱ ᱮᱢᱟ, ᱵᱟ 18 ᱫᱤᱱ ᱛᱟᱦᱮᱸ ᱞᱮᱱᱠᱷᱟᱱ ᱚᱱᱟᱨᱮ᱾ ᱛᱟᱨᱯᱚᱨ 7 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, গণপরিষদের প্রথম সভায় ডক্টর সচ্চিদানন্দ সিনহার নাম গণপরিষদের কার্যনির্বাহী সভাপতি রূপে ঘোষিত হয়েছিল, কারণ তিনি ছিলেন মহাত্মা গান্ধীর সমর্থিত, কংগ্রেসের সমর্থিত, সে কংগ্রেস এবং মুসলিম লীগের সমর্থিত, সে গণপরিষদের প্রবীণতম সদস্য। গণপরিষদের প্রবীণতম সদস্য। ᱦᱳᱭ, ᱱᱚᱰᱮ ᱫᱚ ᱛᱟᱦᱚᱞᱮ ᱱᱚᱣᱟᱴᱟᱜ ᱦᱩᱭᱮᱱ ᱛᱟᱵᱚᱱᱟ ᱜᱚᱱᱚᱯᱚᱨᱤᱥᱚᱫ ᱨᱮᱱ ᱯᱨᱚᱵᱤᱱᱚᱛᱚᱢᱚ ᱥᱚᱫᱚᱥᱥᱚ, ᱚᱨᱛᱷᱟᱛ ᱚᱸᱰᱮ ᱡᱟᱦᱟᱸᱭ ᱥᱚᱫᱚᱥᱥᱚ ᱠᱚ ᱛᱟᱦᱮᱸ ᱠᱟᱱᱟ, ᱚᱸᱰᱮ ᱢᱚᱫᱽᱫᱷᱮ ᱱᱩᱭ ᱜᱮ ᱛᱟᱦᱮᱸ ᱠᱟᱱ ᱛᱟᱠᱚᱣᱟᱭ ᱡᱷᱚᱛᱚ ᱠᱷᱚᱱ ᱵᱮᱥᱤ ᱵᱚᱭᱚᱥᱠᱚ, ᱚᱨᱛᱷᱟᱛ ᱯᱨᱚᱵᱤᱱᱚᱛᱚᱢᱚ ᱥᱚᱫᱚᱥᱥᱚ᱾ ᱛᱟᱨᱯᱚᱨᱮ ᱱᱚᱰᱮ ভারতবর্ষের সংবিধান হলো পৃথিবীর বৃহত্তম সংবিধান, পৃথিবীর বৃহত্তম অলিখিত সংবিধান, পৃথিবীর বৃহত্তম লিখিত সংবিধান, ᱥᱮ ᱯᱨᱤᱛᱷᱤᱵᱤᱨ ᱫᱤᱛᱤᱭᱚ ᱵᱨᱤᱦᱚᱛᱛᱚᱢᱚ ᱞᱤᱠᱷᱤᱛᱚ ᱥᱚᱝᱵᱤᱫᱷᱟᱱ, ᱚᱠᱟᱴᱟᱜ ᱦᱩᱭᱩᱜ ᱛᱟᱵᱚᱱᱟ? পৃথিবীর বৃহত্তম লিখিত সংবিধান। পৃথিবীর বৃহত্তম লিখিত সংবিধান। ᱦᱳᱭ, ᱱᱚᱰᱮ ᱫᱚ ᱛᱟᱦᱚᱞᱮ ᱯᱨᱤᱛᱷᱤᱵᱤᱨ ᱵᱨᱤᱦᱚᱛᱛᱚᱢᱚ ᱞᱤᱠᱷᱤᱛᱚ ᱥᱚᱝᱵᱤᱫᱷᱟᱱ, ᱱᱚᱣᱟᱴᱟᱜ ᱦᱩᱭᱮᱱ ᱛᱟᱵᱚᱱᱟ᱾ ᱛᱟᱨᱯᱚᱨ ᱱᱚᱰᱮ ᱪᱮᱭᱟᱨᱢᱮᱱ ᱥᱚᱦᱚ ᱰᱨᱟফᱴᱤᱝ ᱠᱚᱢᱤᱴᱤᱛᱮ ᱢᱳᱴ ᱠᱚᱛᱚᱡᱚᱱ ᱥᱚᱫᱚᱥᱥᱚ ছিলেন? ᱚᱯᱥᱮᱱ ᱠᱚ ᱦᱩᱭᱩᱜ ᱠᱟᱱᱟ ᱥᱟᱛ ᱡᱚᱱ, ᱯᱟᱸᱪ ᱡᱚᱱ, ᱱᱚ ᱡᱚᱱ, 11 ᱡᱚᱱ᱾ ᱚᱠᱟᱴᱟᱜ ᱦᱩᱭᱩᱜ ᱛᱟᱵᱚᱱᱟ? ᱥᱟᱛ ᱡᱚᱱ᱾ ᱦᱳᱭ, ᱱᱚᱰᱮ ᱫᱚ ᱛᱟᱦᱚᱞᱮ ᱥᱟᱛ ᱡᱚᱱ ᱠᱚ ᱦᱩᱭᱮᱱ ᱛᱟᱵᱚᱱᱟ᱾ তারপর গণপরিষদের প্রথম অধিবেশন অনুষ্ঠিত হয়েছিল কোন শহরে? বোম্বাই, কলকাতা, লাহোর, নতুন দিল্লি। ᱱᱚᱰᱮ ᱫᱚ ᱛᱟᱦᱚᱞᱮ ᱱᱚᱛᱩᱱ ᱫᱤᱞᱞᱤ᱾ ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾